ᱨᱟᱡᱮᱥ ᱟᱡ ᱜᱚ᱾ ᱨᱟᱡᱮᱥ ᱟᱡ ᱜᱚ ᱢᱟ ᱯᱩᱨᱟᱹᱭ ᱢᱮᱛᱟᱫᱤᱧ ᱡᱮ ᱟᱢ ᱜᱚᱜᱚᱭ ᱰᱟᱹᱱ ᱜᱮᱭᱟ᱾ ᱟᱫᱚ ᱤᱧ ᱦᱚᱸᱧ ᱢᱮᱛᱟᱭ ᱠᱟᱱᱟ, ᱡᱩᱫᱤ ᱤᱧ ᱜᱚᱜᱚᱭ ᱰᱟᱹᱱ ᱜᱮᱭᱟ, ᱛᱚ ᱯᱟᱸᱡᱟ ᱜᱚᱴᱟᱣᱟᱹᱧ ᱯᱮ, ᱤᱧ ᱦᱚᱸ ᱢᱮᱫ ᱛᱤᱧ ᱧᱮᱞᱟ, ᱛᱚᱵᱮ ᱛᱚᱧ ᱵᱩᱡᱷᱟᱹᱣᱟ ᱡᱮ ᱤᱧ ᱜᱚᱜᱚᱭ ᱰᱟᱹᱱ ᱜᱮᱭᱟ, ᱛᱚᱵᱮ ᱛᱚᱯᱮ ᱜᱚᱡᱮᱭᱟ᱾ ᱢᱤᱫᱴᱮᱱ ᱠᱟᱛᱷᱟ ᱵᱟᱝ ᱠᱚ ᱟᱸᱡᱚᱢ ᱞᱮᱫᱟ, ᱮᱠᱫᱚᱢ ᱚᱨ ᱤᱫᱤ ᱠᱮᱫᱮ ᱠᱚ ᱛᱟᱞᱟ ᱨᱟᱪᱟᱨᱮ ᱥᱤᱢ ᱞᱮᱠᱟ ᱠᱚ ᱥᱟᱢᱟᱜ ᱠᱟᱫᱮᱭᱟ, ᱮᱠᱫᱚᱢ ᱤᱧ ᱢᱮᱫ ᱛᱤᱧ ᱧᱮᱞ ᱠᱟᱫᱮᱭᱟ᱾ ᱟᱢᱮᱢ ᱪᱟᱹᱭᱟ? ᱤᱧ ᱫᱚ ᱪᱮᱫ, ᱩᱱᱠᱩᱣᱟᱜ ᱯᱷᱟᱹᱥᱤ ᱵᱟᱠᱷᱟᱱ ᱥᱟᱥᱛᱤ᱾ ᱟᱞᱮ ᱡᱮᱢᱚᱱ ᱢᱤᱫᱴᱮᱱ ᱟᱞᱮᱨᱮᱱ ᱴᱟᱴᱠᱟ ᱦᱚᱲ ᱠᱚ ᱠᱷᱚᱛᱤ ᱠᱟᱫᱮᱭᱟ, ᱠᱳᱱᱳ ᱫᱳᱥ ᱵᱟᱹᱱᱩᱜ ᱛᱟᱭ, ᱫᱟᱭ ᱫᱳᱥ ᱨᱮ ᱵᱟᱭ ᱛᱟᱦᱮᱱ ᱠᱟᱱ ᱛᱟᱦᱮᱱᱟ᱾ ᱵᱟᱨ ᱱᱚᱣᱟ ᱠᱟᱛᱷᱟ ᱫᱟᱹᱵᱤ ᱨᱟᱠᱟᱵ ᱟᱠᱟᱱᱟ ᱡᱮ ᱟᱹᱫᱤᱵᱟᱹᱥᱤ ᱥᱚᱢᱟᱡᱽ ᱨᱮᱫᱚ ᱰᱟᱹᱱ ᱫᱚ ᱵᱟᱹᱱᱩᱜ ᱠᱚᱣᱟ, ᱰᱟᱹᱱ ᱵᱮᱱᱟᱣ ᱠᱚ ᱢᱮᱱᱟᱜ ᱠᱚᱣᱟ᱾ ᱰᱟᱠᱛᱟᱨ ᱚᱲᱟᱜ ᱫᱚ ᱵᱟᱠᱚ ᱤᱫᱤᱭᱮᱫ ᱠᱚᱣᱟ᱾ ᱨᱳᱜᱽ ᱫᱚᱭ ᱵᱤᱥᱟ ᱨᱟᱱ, ᱨᱳᱜᱽ ᱫᱚᱭ ᱵᱤᱥᱟ ᱨᱟᱱ, ᱨᱟᱱ ᱵᱮᱜᱚᱨ ᱚᱠᱚᱭ ᱦᱚᱸ ᱟᱵᱚ ᱚᱠᱚᱭᱟᱜ ᱨᱳᱜᱽ ᱦᱚᱸ ᱵᱟᱝ ᱵᱮᱥᱚᱜᱼᱟ᱾ ᱟᱫᱚ ᱚᱱᱟ ᱦᱚᱛᱮᱡ ᱛᱮ ᱱᱩᱠᱩ ᱫᱚ ᱱᱚᱣᱟ ᱡᱟᱭᱜᱟ ᱨᱮ ᱵᱟᱝ ᱪᱟᱞᱟᱣ ᱠᱟᱛᱮ ᱪᱮᱫ ᱠᱚ ᱪᱤᱠᱟᱹᱭᱟ? ᱡᱚᱠᱷᱚᱱ ᱡᱟᱦᱟᱸᱭ ᱜᱮ ᱨᱩᱣᱟᱹᱜ ᱟᱭ, ᱨᱩᱣᱟᱹᱜ ᱠᱷᱟᱡ ᱫᱤᱨᱜᱷᱚ ᱫᱤᱱ ᱠᱚ ᱪᱮᱥᱟ ᱴᱷᱤᱠᱟ, ᱵᱟᱠᱚ ᱤᱭᱟᱹᱭᱟ, ᱛᱚᱠᱷᱚᱱ ᱫᱚ ᱚᱠᱟ ᱨᱮᱠᱚ ᱪᱟᱞᱟᱜᱼᱟ? ᱚᱡᱷᱟ ᱚᱲᱟᱜ ᱠᱚ ᱪᱟᱞᱟᱜᱼᱟ᱾ ᱚᱡᱷᱟ ᱚᱲᱟᱜ ᱠᱚ ᱪᱟᱞᱟᱜᱼᱟ᱾ ᱥᱟᱱᱟᱢ ᱠᱚ ᱡᱚᱦᱟᱨ᱾ ᱱᱚᱣᱟ ᱜᱷᱟᱨᱚᱸᱡᱽ ᱨᱮᱱ ᱡᱟᱦᱟᱸ ᱛᱤᱱᱟᱹᱜ ᱱᱚᱰᱮ ᱯᱮ ᱢᱮᱱᱟᱜ ᱯᱮᱭᱟ, ᱥᱟᱱᱟᱢ ᱠᱚᱧ ᱵᱟᱰᱟᱭ ᱥᱟᱱᱟᱢ ᱠᱚ ᱡᱚᱦᱟᱨ᱾ ᱟᱹᱰᱤ ᱫᱩᱠ ᱥᱟᱞᱟᱜ ᱱᱚᱜᱼᱚᱭ ᱛᱮᱦᱮᱧ ᱱᱚᱰᱮ ᱦᱮᱡ ᱠᱟᱱᱟ, ᱱᱚᱣᱟ ᱠᱷᱚᱵᱚᱨ ᱟᱸᱡᱚᱢ ᱠᱟᱛᱮ ᱟᱹᱰᱤ ᱫᱩᱠ ᱞᱮ ᱵᱩᱡᱷᱟᱹᱣ ᱠᱟᱫᱟ᱾ ᱟᱞᱮ ᱫᱚᱞᱮ ᱦᱩᱭᱩᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ᱾ ᱫᱤᱥᱚᱢ ᱜᱚᱢᱠᱮ ᱥᱟᱞᱠᱷᱟᱱ ᱢᱩᱨᱢᱩ ᱵᱷᱟᱨᱚᱛ ᱫᱤᱥᱚᱢ ᱨᱮ ᱥᱟᱶᱛᱮ ᱵᱤᱫᱮᱥ ᱨᱮᱦᱚᱸ ᱟᱵᱚ ᱟᱹᱫᱤᱵᱟᱹᱥᱤ ᱠᱚ ᱵᱟᱧᱪᱟᱣ ᱞᱟᱹᱜᱤᱫ ᱟᱵᱚ ᱥᱚᱢᱟᱡᱽ ᱠᱷᱚᱱᱟᱜ ᱠᱩᱥᱚᱝᱥᱠᱟᱨ ᱠᱚ, ᱰᱟᱹᱱ, ᱨᱩᱢᱩᱜ, ᱵᱩᱞᱩᱜ, ᱱᱚᱣᱟ ᱠᱚ ᱪᱟᱵᱟᱭ ᱞᱟᱹᱜᱤᱫ ᱞᱮ ᱞᱟᱹᱲᱦᱟᱹᱭ ᱠᱟᱱᱟ᱾ ᱟᱫᱚ ᱱᱚᱜᱼᱚ ᱱᱚᱣᱟ ᱟᱞᱮ ᱞᱮ ᱟᱸᱡᱚᱢ ᱠᱮᱫᱟ ᱡᱮ ᱰᱟᱹᱱ ᱧᱩᱛᱩᱢ ᱛᱮ ᱢᱤᱫ ᱦᱚᱲ ᱠᱚ ᱜᱚᱡ ᱠᱮᱫᱮᱭᱟ, ᱟᱹᱰᱤ ᱫᱩᱠ ᱵᱩᱡᱷᱟᱹᱜ ᱠᱟᱱᱟ᱾ ᱱᱚᱣᱟ ᱛᱮᱞᱮ ᱦᱮᱡ ᱠᱟᱱᱟ ᱟᱯᱮ ᱴᱷᱮᱱ, ᱡᱟᱦᱟᱸ ᱛᱤᱱᱟᱹᱜ ᱥᱚᱢᱵᱷᱚᱵ ᱟᱞᱮ ᱟᱯᱮᱭᱟᱜ ᱠᱟᱛᱷᱟ ᱟᱸᱡᱚᱢ ᱠᱟᱛᱮ ᱟᱞᱮ ᱦᱚᱸᱞᱮ ᱪᱟᱹᱭ ᱠᱟᱱᱟ ᱡᱮ ᱱᱚᱣᱟ ᱥᱚᱢᱟᱡᱽ ᱨᱮ ᱰᱟᱹᱱ ᱫᱚ ᱵᱟᱹᱱᱩᱜ ᱠᱚᱣᱟ, ᱰᱟᱹᱱ ᱵᱮᱱᱟᱣ ᱠᱚ ᱢᱮᱱᱟᱜ ᱠᱚᱣᱟ᱾ ᱛᱚ ᱩᱱᱠᱩ ᱡᱟᱦᱟᱸᱭ ᱰᱟᱹᱱ ᱵᱮᱱᱟᱣ ᱠᱚ, ᱩᱱᱠᱩ ᱥᱟᱥᱛᱤ ᱠᱚ ᱧᱟᱢ ᱠᱚ, ᱯᱷᱟᱹᱥᱤ ᱠᱚ ᱧᱟᱢ ᱢᱟ᱾ ᱵᱟᱥ, ᱤᱱᱟᱹᱜᱮ᱾ ᱯᱷᱟᱹᱥᱤ ᱪᱟᱹᱭ᱾ ᱮᱠᱫᱚᱢ ᱯᱷᱟᱹᱥᱤ ᱪᱟᱹᱭ᱾ ᱵᱚᱫᱢᱟᱥ ᱩᱱᱠᱩ ᱜᱚᱴᱟ ᱯᱩᱨᱟᱹ ᱯᱷᱟᱹᱥᱤ ᱪᱟᱹᱭ᱾ ᱫᱩᱱᱤᱭᱟᱹ ᱨᱮ ᱜᱩᱱᱰᱟᱹ ᱜᱟᱨᱫᱤ ᱢᱮᱱᱟᱜ ᱠᱚᱣᱟ, ᱩᱱᱠᱩ ᱚᱡᱷᱟ ᱟᱨ ᱩᱱᱠᱩ ᱡᱟᱦᱟᱸᱭ ᱟᱛᱳ ᱨᱮᱱ ᱢᱟᱹᱡᱷᱤ ᱢᱩᱞ ᱦᱚᱲ ᱦᱚᱸ, ᱩᱱᱠᱩ ᱦᱚᱸ ᱩᱱᱠᱩ ᱯᱨᱚᱥᱨᱚᱭ ᱠᱚ ᱮᱢᱟ ᱠᱚ ᱠᱟᱱᱟ᱾ ᱚᱱᱟ ᱠᱷᱟᱹᱛᱤᱨ ᱛᱮ ᱟᱞᱮ ᱞᱮ ᱪᱟᱹᱭ ᱠᱟᱱᱟ ᱡᱮ ᱡᱟᱦᱟᱸᱭ ᱠᱚ ᱰᱟᱹᱱ ᱠᱚ ᱵᱮᱱᱟᱣᱮᱫ ᱠᱚ, ᱩᱱᱠᱩ ᱯᱷᱟᱹᱥᱤ ᱦᱩᱭᱩᱜ ᱢᱟ᱾ ᱛᱤᱦᱤᱧ ᱡᱟᱦᱟᱸ ᱛᱤᱱᱟᱹᱜ ᱱᱚᱜᱼᱚᱭ ᱢᱮᱱᱟᱜ ᱠᱚᱣᱟ ᱫᱳᱥᱤ ᱠᱚ, ᱟᱞᱮ ᱞᱮ ᱪᱟᱹᱭ ᱠᱟᱱᱟ ᱩᱱᱠᱩᱣᱟᱜ ᱯᱷᱟᱹᱥᱤ ᱦᱩᱭᱩᱜ ᱢᱟ᱾ ᱟᱫᱚ ᱟᱯᱮ ᱥᱟᱛᱮ ᱱᱚᱜᱼᱚᱭ ᱨᱚᱯᱚᱲ ᱠᱟᱛᱮ ᱯᱳᱭᱞᱳ ᱟᱞᱮᱭᱟᱜ ᱩᱯᱨᱩᱢ, ᱤᱧ ᱫᱚ ᱠᱟᱹᱱᱟᱹᱧ ᱥᱩᱱᱤᱞ ᱦᱟᱸᱥᱫᱟ, ᱟᱨ ᱤᱧ ᱫᱚ ᱠᱟᱹᱱᱟᱹᱧ ᱱᱚᱣᱟ ᱳᱭᱮᱥᱴ ᱵᱮᱝᱜᱚᱞ ᱨᱮᱱ ᱪᱷᱟᱛᱨᱚ ᱡᱩᱵᱚ ᱢᱳᱨᱪᱟ ᱨᱮᱱ ᱥᱚᱵᱷᱟᱯᱚᱛᱤ᱾ ᱟᱫᱚ ᱢᱤᱫ ᱢᱤᱫ ᱛᱮ ᱮᱠᱴᱩ ᱩᱯᱨᱩᱢ ᱵᱚᱱ ᱟᱸᱡᱚᱢ ᱞᱮᱜᱮ, ᱛᱟᱨᱯᱚᱨ ᱦᱟᱸᱜ ᱟᱯᱮᱭᱟᱜ᱾ ᱢᱟᱱᱮ ᱡᱟᱦᱟᱸ ᱛᱤᱱᱟᱹᱜ ᱞᱮ ᱥᱮᱴᱮᱨ ᱠᱟᱱᱟ, ᱢᱟ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱜᱚᱱᱮᱥ ᱪᱚᱱᱫᱨᱚ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱯᱩᱨᱩᱞᱤᱭᱟᱹ ᱡᱳᱱᱟᱞ ᱯᱨᱮᱥᱤᱰᱮᱱᱴ ᱥᱟᱶᱛᱮ ᱠᱮᱱᱫᱨᱤᱭᱚ ᱥᱚᱵᱷᱟᱯᱚᱛᱤ ᱥᱮᱸᱜᱮᱞ ᱥᱟᱨᱱᱟ ᱫᱷᱚᱨᱚᱢ ᱢᱟᱱᱰᱣᱟ᱾ ᱟᱨ ᱚᱲᱟᱜ ᱞᱮᱠᱟ ᱛᱮᱫᱚ ᱤᱧᱟᱹᱜ ᱯᱩᱨᱩᱞᱤᱭᱟᱹ ᱡᱮᱞᱟ ᱠᱟᱥᱤᱯᱩᱨ ᱵᱞᱚᱠ ᱥᱤᱢᱞᱟᱹᱫᱷᱟᱲᱟ ᱚᱧᱪᱚᱞ ᱨᱮᱭᱟᱜ ᱟᱹᱛᱩ ᱧᱩᱛᱩᱢ ᱫᱚ ᱛᱟᱨᱚᱯᱜᱚᱲᱟ᱾ ᱟᱨ ᱛᱟᱨᱚᱯᱜᱚᱲᱟ ᱠᱷᱚᱱᱟᱜ ᱤᱧ ᱥᱮᱴᱮᱨ ᱟᱠᱟᱱᱟ᱾ ᱡᱚᱠᱷᱚᱱ ᱜᱮ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮ ᱟᱯᱮᱭᱟᱜ ᱠᱟᱛᱷᱟ ᱠᱚᱧ ᱟᱸᱡᱚᱢ ᱠᱮᱜᱼᱟ, ᱤᱧ ᱵᱟᱰᱟᱭ ᱠᱮᱜᱼᱟ, ᱯᱨᱚᱛᱷᱚᱢ ᱨᱮ ᱩᱱᱤ ᱨᱟᱡᱮᱱ ᱢᱟᱱᱰᱤ ᱤᱧ ᱵᱷᱮᱡᱟ ᱞᱮᱫᱮᱭᱟ᱾ ᱤᱧ ᱛᱷᱚᱲᱟ ᱵᱮᱥᱛᱚᱛᱟ ᱨᱤᱧ ᱛᱟᱦᱮᱸ ᱠᱟᱱ ᱠᱟᱨᱚᱱ ᱛᱮ ᱥᱟᱝᱜᱚᱴᱷᱚᱱᱤᱠ ᱨᱮᱭᱟᱜ ᱠᱟᱹᱢᱤ ᱠᱚᱨᱮ᱾ ᱟᱫᱚ ᱱᱩᱭ ᱜᱤᱧ ᱢᱮᱛᱟᱫᱮ ᱛᱟᱦᱮᱱᱟ, ᱟᱢ ᱯᱨᱚᱛᱷᱚᱢ ᱧᱟᱯᱟᱢ ᱦᱤᱡᱩᱜ ᱛᱟᱵᱚᱱ ᱢᱮ, ᱟᱨ ᱢᱤᱫ ᱫᱤᱱ ᱞᱟᱹᱭ ᱟᱠᱚ ᱢᱮ ᱡᱮ ᱟᱨ ᱢᱤᱫ ᱫᱤᱱ ᱦᱟᱸᱜ ᱟᱞᱮ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ ᱟᱯᱮ ᱴᱷᱮᱱ ᱞᱮ ᱧᱟᱯᱟᱢ ᱦᱤᱡᱩᱜᱼᱟ, ᱟᱯᱮᱭᱟᱜ ᱫᱩᱠ ᱥᱟᱞᱟᱜ ᱟᱞᱮ ᱫᱩᱠ ᱦᱚᱸᱞᱮ ᱥᱮᱭᱟᱨᱟ᱾ ᱟᱨ ᱱᱚᱝᱠᱟᱱᱟᱜ ᱫᱩᱠ ᱨᱮ ᱛᱤᱸᱜᱩ ᱫᱟᱨᱟᱢ ᱠᱟᱛᱮ ᱫᱟᱨᱟᱭ ᱠᱟᱱ ᱫᱤᱱ ᱨᱮ ᱪᱮᱫ ᱞᱮᱠᱟ ᱠᱟᱛᱮ ᱱᱚᱜᱼᱚ ᱱᱚᱝᱠᱟᱱᱟᱜ ᱵᱟᱹᱲᱤᱡᱟᱜ ᱠᱟᱹᱢᱤ ᱵᱚ ᱥᱟᱦᱟ ᱫᱟᱲᱮᱭᱟᱜᱼᱟ, ᱡᱟᱦᱟᱸᱭ ᱵᱟᱹᱲᱤᱡ ᱦᱚᱲ ᱠᱚ ᱠᱚᱴᱷᱳᱨ ᱠᱷᱚᱱ ᱠᱚᱴᱷᱳᱨ ᱥᱟᱹᱥᱛᱤ ᱠᱚ ᱧᱟᱢ ᱢᱟ, ᱱᱚᱣᱟ ᱨᱮᱭᱟᱜ ᱡᱚᱛᱚ ᱦᱚᱲᱟᱜ ᱠᱩᱨᱩᱢᱩᱴᱩ ᱛᱮ ᱚᱱᱠᱟᱱ ᱦᱚᱲ ᱫᱚᱵᱚ, ᱢᱟᱱᱮ, ᱯᱨᱚᱥᱟᱥᱚᱱᱤᱠ ᱢᱟᱫᱽᱫᱷᱚᱢ ᱛᱮ ᱡᱟᱛᱮ ᱥᱟᱹᱥᱛᱤ ᱠᱚ ᱧᱟᱢ ᱢᱟ, ᱚᱱᱟ ᱵᱚ ᱠᱟᱹᱢᱤᱭᱟ᱾ ᱟᱨ ᱢᱤᱫᱴᱮᱱ ᱢᱟᱨᱟᱝ ᱡᱚᱱᱚ ᱟᱱᱫᱳᱞᱚᱱ ᱵᱮᱱᱟᱣ ᱨᱟᱠᱟᱵ ᱞᱟᱜᱟᱜᱼᱟ᱾ ᱵᱤᱱᱟᱹ ᱡᱚᱱᱚ ᱟᱱᱫᱳᱞᱚᱱ ᱛᱮᱫᱚ ᱱᱚᱣᱟ ᱵᱟᱭ ᱦᱩᱭᱩᱜᱼᱟ᱾ ᱚᱱᱟ ᱦᱚᱛᱮᱡ ᱛᱮ ᱛᱮᱦᱮᱧ ᱟᱯᱮ ᱥᱟᱞᱟᱜ ᱞᱮ ᱧᱟᱯᱟᱢ ᱟᱠᱟᱱᱟ᱾ ᱟᱫᱚ ᱛᱮᱦᱮᱧ ᱫᱚ ᱯᱨᱚᱛᱷᱚᱢ ᱫᱚ ᱟᱯᱮ ᱛᱟᱞᱟᱨᱮ ᱪᱮᱫ ᱫᱩᱠ ᱦᱩᱭ ᱠᱟᱱᱟ, ᱪᱮᱫ ᱞᱮᱠᱟ ᱠᱟᱛᱮ ᱱᱚᱣᱟ ᱜᱷᱚᱴᱚᱱᱟ ᱜᱷᱚᱴᱟᱣ ᱮᱱᱟ, ᱱᱚᱣᱟ ᱡᱩᱫᱤ ᱟᱯᱮ ᱛᱷᱚᱲᱟ ᱯᱮ ᱵᱟᱰᱟᱭ ᱦᱚᱪᱚ ᱞᱮᱭᱟ, ᱛᱟᱦᱚᱞᱮ ᱠᱷᱟᱱ ᱱᱚᱣᱟ ᱯᱩᱨᱟᱹ ᱵᱷᱟᱨᱚᱛ ᱫᱤᱥᱚᱢ ᱨᱮᱱ ᱦᱚᱲ ᱠᱚᱴᱷᱮᱱ ᱱᱚᱣᱟ ᱞᱮ ᱥᱮᱭᱟᱨ ᱫᱟᱲᱮᱭᱟᱜᱼᱟ ᱟᱯᱮᱭᱟᱜ ᱠᱟᱛᱷᱟ᱾ ᱴᱷᱤᱠ ᱜᱮᱭᱟ? ᱟᱫᱚ ᱢᱟ ᱠᱷᱟᱴᱚ ᱛᱮ ᱱᱤᱛ ᱫᱚ ᱱᱤᱱᱟᱹᱜ ᱜᱮ ᱦᱟᱸᱜ, ᱛᱟᱭᱚᱢ ᱢᱩᱪᱟᱹᱫ ᱥᱮᱫ ᱦᱟᱸᱜ ᱟᱨᱚ ᱛᱷᱚᱲᱟ ᱠᱚᱢ ᱟᱠᱟᱨ ᱛᱮ ᱦᱟᱸᱜ ᱠᱟᱛᱷᱟ ᱠᱚ ᱞᱟᱹᱭ ᱦᱩᱭᱩᱜᱼᱟ, ᱟᱯᱮᱭᱟᱜ ᱠᱟᱛᱷᱟ ᱟᱸᱡᱚᱢ ᱠᱟᱛᱮ᱾ ᱴᱷᱤᱠ ᱜᱮᱭᱟ, ᱤᱧ ᱠᱩᱞᱮᱫ ᱠᱚᱣᱟᱧ ᱦᱟᱸᱜ᱾ ᱟᱫᱚ ᱤᱧ ᱟᱯᱮᱧ ᱠᱩᱞᱤᱭᱮᱫ ᱯᱮᱭᱟ, ᱱᱚᱣᱟ ᱡᱮ ᱜᱷᱚᱴᱚᱱᱟ ᱛᱤᱱ ᱠᱷᱚᱱᱟᱜ, ᱛᱤᱥ ᱠᱷᱚᱱᱟᱜ ᱦᱩᱭᱩᱜ ᱠᱟᱱ ᱛᱟᱦᱮᱱᱟ? ᱥᱮ ᱱᱚᱣᱟ ᱫᱚ ᱴᱟᱴᱠᱟ ᱜᱮ ᱦᱩᱭ ᱮᱱᱟ? ᱤᱧ ᱛᱷᱚᱲᱟ ᱠᱟᱹᱴᱤᱡ ᱦᱚᱸ, ᱢᱮ᱾ ᱱᱚᱣᱟ ᱫᱚ ᱜᱷᱚᱴᱚᱱᱟ ᱯᱚᱨᱤᱪᱚᱭ ᱫᱚ, ᱞᱟᱦᱟᱛᱮ᱾ ᱦᱮᱸ? ᱯᱚᱨᱤᱪᱚᱭ ᱢᱮ᱾ ᱱᱚᱣᱟ ᱫᱚ ᱜᱷᱚᱴᱚᱱᱟ ᱫᱚ ᱦᱩᱭᱩᱜ ᱠᱟᱱᱟ ᱢᱚᱴᱟᱢᱩᱴᱤ 5 ᱵᱚᱪᱷᱚᱨ ᱞᱟᱦᱟ ᱠᱷᱚᱱᱟᱜ ᱜᱮ᱾ ᱢᱟᱱᱮ ᱠᱟᱹᱴᱤᱡ ᱵᱚᱭᱦᱟ ᱛᱟᱦᱮᱸ ᱠᱟᱱᱟ, ᱤᱧ ᱫᱚ ᱠᱟᱹᱴᱤᱡ ᱥᱮᱸᱜᱮᱞ ᱞᱟᱹᱜᱤᱫ᱾ ᱩᱱᱤ ᱡᱚᱠᱷᱚᱱ ᱚᱥᱩᱠ ᱦᱩᱭᱮᱱ ᱛᱟᱭᱟ, ᱯᱮᱨᱟᱞᱤᱥ ᱦᱩᱭᱮᱱ ᱛᱟᱭᱟ, ᱯᱮᱨᱟᱞᱤᱥ ᱚᱥᱩᱠ ᱦᱩᱭᱮᱱ ᱛᱟᱭᱟ, ᱤᱫᱤ ᱠᱮᱫᱮᱭᱟᱞᱮ ᱵᱟᱸᱠᱩᱲᱟ ᱞᱮ ᱤᱫᱤ ᱠᱮᱫᱮᱭᱟ᱾ ᱵᱟᱸᱠᱩᱲᱟ ᱤᱫᱤ ᱠᱟᱛᱮ ᱠᱷᱚᱱ ᱞᱮ, ᱵᱟᱸᱠᱩᱲᱟ ᱠᱷᱚᱱ ᱞᱮ ᱵᱟᱧᱪᱟᱣ ᱟᱹᱜᱩ ᱠᱮᱫᱮᱭᱟ᱾ ᱵᱟᱧᱪᱟᱣ ᱟᱹᱜᱩ ᱠᱟᱛᱮ ᱚᱲᱟᱜ ᱨᱮ ᱠᱤᱪᱷᱩ ᱫᱤᱱ ᱛᱟᱦᱮᱸᱭᱮᱱᱟᱭ, ᱮᱠᱫᱚᱢ ᱥᱩᱥᱛᱷᱚᱭᱮᱱᱟᱭ᱾ ᱥᱩᱥᱛᱷᱚ ᱠᱟᱛᱮ ᱯᱷᱤᱨ ᱟᱨᱚ ᱚᱱᱟ ᱨᱳᱜᱽ ᱟᱨᱚ ᱥᱴᱟᱨᱴ ᱮᱱ ᱛᱟᱭᱟ᱾ ᱥᱴᱟᱨᱴ ᱮᱱ ᱛᱟᱭ ᱠᱷᱟᱱ ᱫᱚ ᱤᱫᱤ ᱠᱮᱫᱮᱭᱟᱞᱮ ᱨᱚᱜᱷᱩᱱᱟᱛᱷᱯᱩᱨ ᱞᱮ ᱤᱫᱤ ᱠᱮᱫᱮᱭᱟ᱾ ᱨᱚᱜᱷᱩᱱᱟᱛᱷᱯᱩᱨ ᱨᱮᱜᱮ ᱢᱟᱱᱮ ᱰᱮᱰ ᱮᱱᱟᱭ᱾ ᱪᱮᱫ ᱛᱟᱭ ᱧᱩᱛᱩᱢ ᱩᱱᱤ ᱫᱚ? ᱵᱤᱱᱳᱫ ᱴᱩᱰᱩ᱾ ᱵᱤᱱᱳᱫ ᱴᱩᱰᱩ᱾ ᱰᱮᱰ ᱮᱱ ᱠᱷᱟᱡ ᱫᱚ ᱟᱫᱚ ᱩᱱ ᱠᱷᱚᱡ ᱜᱮ ᱟᱫᱚ ᱩᱱᱠᱩ ᱫᱚᱠᱚ ᱢᱮᱱᱫᱟ, "ᱟᱯᱮ ᱯᱮ ᱡᱚᱢ ᱠᱮᱫᱮᱭᱟ᱾" ᱟᱪᱪᱷᱟ, ᱱᱚᱰᱮ ᱟᱯᱮ ᱛᱤᱱᱟᱹᱜ ᱵᱚᱭᱦᱟᱜ ᱟᱯᱮ? ᱟᱨ ᱢᱚᱬᱮ ᱵᱚᱭᱦᱟ ᱞᱮ ᱛᱟᱦᱮᱸ ᱠᱟᱱᱟ᱾ ᱢᱚᱬᱮ ᱵᱚᱭᱦᱟ ᱨᱮ ᱢᱤᱫᱴᱮᱱ ᱫᱚ ᱩᱱᱤ ᱵᱟᱹᱱᱩᱭᱟ, ᱵᱤᱱᱳᱫ ᱴᱩᱰᱩ ᱫᱚ᱾ ᱟᱨ ᱩᱱᱠᱩ ᱯᱮ ᱵᱚᱭᱦᱟ ᱢᱟᱠᱚ ᱡᱮᱞ ᱵᱟᱹᱠᱤ ᱫᱚ ᱡᱚᱛᱚ ᱢᱮᱱᱟᱜ ᱠᱚᱜᱮᱭᱟ? ᱡᱚᱛᱚ ᱢᱮᱱᱟᱜ ᱠᱚᱜᱮᱭᱟ, ᱩᱱᱠᱩ ᱡᱮᱞ ᱠᱚ ᱤᱫᱤ ᱠᱟᱜ ᱠᱚᱣᱟ᱾ ᱟᱪᱪᱷᱟ᱾ ᱵᱟᱹᱦᱩ ᱠᱩᱲᱤ ᱠᱚᱫᱚ ᱱᱤᱛᱚᱜ ᱵᱟᱨᱭᱟ ᱥᱮ ᱯᱮᱭᱟ ᱟᱹᱣᱨᱤ ᱠᱚ ᱥᱟᱵ ᱠᱚᱣᱟ ᱦᱟᱸᱜ᱾ ᱩᱱᱠᱩ ᱫᱚ ᱟᱥᱟᱢᱤ ᱠᱚ ᱟᱹᱣᱨᱤ ᱠᱚ ᱥᱟᱵ ᱪᱟᱵᱟ ᱠᱚᱣᱟ ᱱᱤᱛ ᱯᱚᱨᱡᱚᱱᱛᱚ᱾ ᱟᱪᱪᱷᱟ, ᱟᱪᱪᱷᱟ᱾ ᱦᱳᱭ ᱱᱟ᱾ ᱩᱱ ᱠᱷᱚᱱ ᱜᱮ ᱫᱤᱨᱜᱷᱚ ᱫᱤᱱ ᱫᱷᱚᱨᱮ ᱟᱞᱮ ᱫᱚ ᱞᱟᱹᱲᱦᱟᱹᱭ ᱫᱚ ᱢᱟᱱᱮ ᱱᱚᱝᱠᱟ ᱪᱟᱹᱞᱩᱜ ᱜᱮᱭᱟ᱾ ᱮᱜᱮᱨ ᱠᱷᱟᱹᱯᱟᱹᱨᱤ ᱫᱚ ᱦᱩᱭᱩᱜ ᱜᱮᱭᱟ, ᱮᱜᱮᱨ ᱠᱷᱟᱹᱯᱟᱹᱨᱤ ᱵᱚᱭᱦᱟ ᱵᱚᱭᱦᱟ᱾ ᱟᱢ ᱰᱟᱹᱱ, ᱩᱱᱤ ᱰᱟᱹᱱ, ᱟᱨ ᱩᱱᱠᱩ ᱫᱚ ᱚᱠᱟ ᱠᱚᱨᱮ ᱵᱷᱤᱛᱤᱨ ᱵᱷᱤᱛᱤᱨ ᱛᱮᱜᱮ ᱠᱚ ᱚᱡᱷᱟ ᱚᱲᱟᱜ ᱡᱟᱦᱟᱱ ᱚᱲᱟᱜ ᱠᱚ ᱪᱟᱞᱟᱜᱼᱟ, ᱤᱧ ᱫᱚ ᱵᱟᱠᱚ ᱞᱟᱹᱭᱟᱹᱧᱟ᱾ ᱟᱪᱪᱷᱟ, ᱚᱡᱷᱟ ᱚᱲᱟᱜ ᱚᱠᱟ ᱠᱚᱨᱮ ᱠᱚ ᱪᱟᱞᱟᱣ ᱵᱟᱲᱟᱜᱼᱟ? ᱚᱱᱟ ᱫᱚ ᱤᱧ ᱫᱚ ᱵᱟᱹᱧ ᱢᱮᱱ᱾ ᱩᱱᱠᱩ ᱥᱚᱸᱜᱮ ᱫᱚ ᱛᱚᱠᱷᱚᱱ ᱛᱷᱮᱠᱮ ᱢᱟᱱᱮ ᱩᱱᱠᱩᱣᱟᱜ ᱫᱚ ᱴᱟᱪᱤᱝ ᱜᱮ ᱵᱟᱹᱱᱩᱜᱼᱟ ᱱᱤᱭᱟᱹ ᱫᱚ᱾ ᱟᱞᱮ ᱫᱚ ᱨᱚᱲ ᱥᱩᱫᱽᱫᱷᱟᱹ ᱵᱟᱹᱱᱩᱜᱼᱟ᱾ ᱱᱚᱣᱟ ᱠᱚ ᱟᱯᱮᱭᱟᱜ ᱵᱟᱰᱟᱭ ᱵᱟᱹᱱᱩᱜᱼᱟ ᱡᱮ ᱚᱡᱷᱟ ᱚᱲᱟᱜ ᱠᱚ ᱥᱩᱨ ᱥᱩᱯᱩᱨ ᱠᱚᱨᱮ ᱱᱚᱝᱠᱟ ᱟᱯᱮᱭᱟᱜ ᱡᱟᱱᱠᱟᱨᱤ ᱡᱮ ᱩᱱᱤ ᱴᱷᱮᱡ ᱜᱮ ᱪᱟᱞᱟᱣ ᱠᱟᱱᱟ, ᱚᱱᱠᱟ ᱫᱚ ᱵᱟᱝᱟ? ᱢᱮᱱᱟᱜ ᱜᱮᱭᱟ ᱚᱡᱷᱟ ᱚᱲᱟᱜ ᱫᱚ, ᱢᱮᱱᱠᱷᱟᱱ ᱚᱠᱟ ᱠᱚ ᱪᱟᱞᱟᱜ ᱪᱤᱠᱟᱹᱛᱮᱢ ᱵᱩᱡᱟ ᱟᱢ ᱫᱚ? ᱞᱟᱹᱭ ᱦᱚᱴᱚ ᱟᱢᱟ ᱠᱚ? ᱦᱮᱸ᱾ ᱚᱱᱠᱟ ᱜᱮ ᱩᱱᱠᱩ ᱫᱚ ᱢᱟᱱᱮ ᱢᱟᱱᱮ ᱛᱮᱠᱚ ᱪᱟᱞᱟᱜ ᱟᱠᱚ, ᱚᱠᱟ ᱠᱚᱨᱮ ᱠᱚ ᱪᱟᱞᱟᱜᱼᱟ, ᱟᱫᱚ ᱵᱟᱠᱚ ᱞᱟᱹᱭᱟ, ᱢᱟᱱᱮ ᱢᱟᱱᱮ ᱛᱮ ᱡᱷᱩᱠ ᱠᱚᱜᱼᱟ ᱠᱚ᱾ ᱢᱟᱱᱮ ᱢᱟᱡᱷᱮ ᱱᱚᱜᱼᱚᱭ 5 ᱵᱚᱪᱷᱚᱨ ᱫᱷᱚᱨᱮ ᱚᱱᱠᱟ ᱚᱡᱷᱟ ᱠᱚᱴᱷᱮᱡ ᱠᱚ ᱫᱟᱬᱟ ᱵᱟᱲᱟᱭᱟ᱾ ᱦᱮᱸ, ᱚᱡᱷᱟ ᱠᱚᱴᱷᱮᱡ ᱚᱠᱟ ᱠᱚᱨᱮ ᱠᱚ ᱪᱟᱞᱟᱜᱼᱟ, ᱟᱫᱚ ᱟᱞᱮ ᱪᱤᱠᱟᱹ, ᱟᱞᱮ ᱢᱟ ᱵᱟᱠᱚ ᱨᱚᱲ ᱞᱮ᱾ ᱜᱚᱜᱚ ᱵᱟᱵᱟ ᱠᱚ ᱨᱚᱲ ᱠᱟᱱᱟ, ᱤᱧ ᱢᱟ ᱵᱟᱝᱜᱮ ᱠᱚ ᱨᱚᱲᱤᱧ᱾ ᱵᱟᱹᱦᱩ ᱢᱮᱱᱟᱭᱟ, ᱡᱟᱦᱟᱸᱭ ᱥᱮᱸᱡᱞᱮ ᱵᱟᱹᱦᱩ ᱱᱚᱥᱴᱚ, ᱩᱱᱤ ᱥᱩᱫᱽᱫᱷᱟᱹ, ᱩᱱᱤ ᱴᱷᱮᱡ ᱠᱷᱚᱡ ᱜᱮ ᱟᱞᱮ ᱫᱚ ᱢᱟᱱᱮ ᱴᱮᱱᱥᱮᱱ ᱛᱟᱦᱮᱸᱭᱮᱱᱟ ᱚᱱᱟᱜᱮ᱾ ᱟᱪᱪᱷᱟ, ᱟᱪᱪᱷᱟ᱾ ᱩᱱ ᱠᱷᱚᱡ ᱜᱮ ᱚᱱᱟ ᱟᱫᱚ ᱚᱱᱠᱟ ᱜᱮ ᱞᱟᱹᱲᱦᱟᱹᱭ ᱠᱷᱟᱹᱯᱟᱹᱨᱤ ᱦᱩᱭ ᱫᱚ ᱦᱩᱭᱩᱜ ᱜᱮᱭᱟ᱾ ᱛᱚ ᱟᱞᱮ ᱫᱚ ᱢᱟᱱᱮ ᱪᱤᱠᱟᱹᱛᱮᱢ ᱵᱟᱲᱟᱭᱟ ᱱᱩᱱᱟᱹᱜ ᱥᱟᱺᱜᱤᱧ ᱦᱩᱭᱩᱜᱼᱟ ᱢᱮᱱᱛᱮ ᱫᱚ? ᱟᱞᱮ ᱫᱚ ᱟᱛᱳ ᱦᱚᱲ ᱠᱚᱞᱮ ᱡᱟᱨᱣᱟ ᱵᱟᱲᱟ ᱞᱮᱫ ᱠᱚᱣᱟ ᱢᱤᱫ ᱵᱟᱨ ᱱᱚᱣᱟ ᱛᱤᱱ ᱫᱷᱟᱣ ᱟᱛᱳ ᱯᱮ ᱡᱟᱣᱨᱟ ᱞᱮᱱᱟ ᱱᱚᱝᱠᱟ ᱱᱚᱣᱟ ᱵᱤᱥᱚᱭ ᱤᱫᱤ ᱠᱟᱛᱮ? ᱵᱟᱨ ᱫᱷᱟᱣ ᱢᱤᱴᱤᱝ ᱦᱩᱭ ᱞᱮᱱᱟ ᱱᱟᱥᱮ ᱱᱟᱥᱮ᱾ ᱟᱛᱳ ᱨᱮᱱ ᱢᱟᱹᱡᱷᱤ ᱦᱚᱲ ᱟᱛᱮ? ᱢᱟᱹᱡᱷᱤ ᱦᱚᱲ ᱢᱮᱱᱫᱟ ᱠᱚ, ᱩᱱᱠᱩ ᱢᱟᱹᱡᱷᱤ ᱦᱚᱲ ᱠᱚ ᱢᱮᱱᱫᱟ, ᱟᱞᱮ ᱫᱚ ᱱᱩᱠᱩ ᱫᱚ ᱵᱟᱞᱮ ᱵᱩᱡᱷᱟᱹᱣ ᱫᱟᱲᱮᱭᱟᱠᱚᱣᱟ ᱟᱞᱮ ᱫᱚ᱾ ᱱᱩᱠᱩ ᱫᱚ ᱰᱟᱹᱝᱨᱤ ᱠᱟᱱᱟ ᱠᱚ, ᱱᱩᱠᱩ ᱫᱚ ᱵᱟᱞᱮ ᱵᱩᱡᱷᱟᱹᱣ ᱛᱮ ᱵᱟᱠᱚ ᱪᱟᱞᱟᱜ ᱠᱟᱱᱟ ᱠᱚ, ᱪᱮᱫ ᱮᱢ ᱢᱮᱛᱟ ᱠᱚᱣᱟ? ᱟᱫᱚ ᱱᱤᱭᱟᱹ ᱢᱟᱲᱟᱝ ᱨᱮ ᱡᱟᱦᱟᱸ ᱱᱚᱜᱼᱚᱭ ᱡᱮ ᱱᱚᱝᱠᱟ ᱦᱩᱭ ᱤᱫᱤᱜ ᱠᱟᱱ ᱛᱟᱦᱮᱱᱟ, ᱡᱮᱦᱮᱛᱩ ᱵᱟᱨ ᱵᱟᱨ ᱠᱚ ᱰᱟᱹᱱᱮᱫ ᱯᱮᱭᱟ, ᱱᱚᱣᱟ ᱠᱟᱛᱷᱟ ᱨᱟᱠᱟᱵ ᱦᱤᱡᱩᱜ ᱠᱟᱱᱟ, ᱛᱟᱦᱞᱮ ᱩᱱ ᱡᱚᱦᱚᱜ ᱱᱚᱣᱟ ᱯᱨᱚᱥᱟᱥᱚᱱ ᱴᱷᱮᱡ ᱯᱮ ᱥᱮᱱ ᱵᱟᱲᱟ ᱞᱮᱱᱟ ᱪᱮ ᱵᱟᱝ? ᱡᱮ ᱟᱞᱮ ᱠᱚ ᱰᱟᱹᱱᱮᱫ ᱞᱮᱭᱟ ᱯᱮ? ᱚᱱᱟ ᱴᱷᱮᱡ ᱫᱚ ᱚᱱᱟ ᱟᱛᱳ ᱦᱚᱲ ᱜᱮᱞᱮ ᱢᱮᱱ ᱵᱟᱲᱟ ᱟᱠᱟᱫ ᱠᱚᱣᱟ, ᱯᱮᱲᱟ ᱦᱚᱲ ᱠᱚ, ᱡᱚᱛᱚ ᱦᱚᱲ ᱯᱮᱲᱟ ᱦᱚᱲ ᱞᱮ ᱞᱟᱹᱭ ᱟᱠᱟᱫ ᱠᱚᱣᱟ, ᱯᱮᱲᱟ ᱦᱚᱲ ᱠᱚ᱾ ᱦᱮᱸ᱾ ᱢᱤᱴᱤᱝ ᱵᱟᱲᱟ ᱦᱩᱭ ᱠᱟᱱᱟ᱾ ᱟᱪᱪᱷᱟ, ᱱᱚᱰᱮ ᱟᱹᱛᱩ ᱨᱮᱱ ᱡᱟᱦᱟᱸᱭ ᱦᱚᱲ, ᱟᱹᱛᱩ ᱦᱚᱲ ᱠᱷᱚᱡ ᱦᱚᱸ ᱱᱚᱝᱠᱟ ᱛᱷᱟᱱᱟ ᱥᱮᱫ ᱵᱟᱠᱚ ᱥᱮᱱ, ᱟᱞᱮ ᱞᱮ ᱵᱟᱞᱮ ᱫᱟᱲᱮᱭᱟᱜ ᱠᱟᱱᱟ᱾ ᱵᱟᱠᱚ ᱥᱮᱱ ᱟᱠᱟᱱᱟ ᱛᱷᱟᱱᱟ ᱥᱮᱫ᱾ ᱩᱱᱠᱩ ᱦᱚᱸ ᱛᱷᱟᱱᱟ ᱵᱟᱠᱚ ᱥᱮᱱ ᱩᱱᱠᱩ ᱦᱚᱸ ᱠᱳᱱᱳ ᱤᱭᱟᱹ ᱡᱩᱠᱛᱤ ᱦᱚᱸ ᱵᱟᱠᱚ ᱮᱢ ᱠᱟᱫᱤᱧᱟ ᱡᱮ ᱟᱞᱮ ᱵᱟᱞᱮ ᱫᱟᱲᱮᱭᱟᱜ, ᱛᱷᱟᱱᱟ ᱥᱮᱫ ᱪᱟᱞᱟᱜ ᱢᱮ᱾ ᱚᱱᱠᱟᱱᱟᱜ ᱡᱩᱠᱛᱤ ᱪᱮᱫ ᱜᱮ ᱵᱟᱠᱚ ᱞᱟᱹᱭ ᱮᱢ ᱠᱟᱫᱤᱧᱟ᱾ ᱟᱪᱪᱷᱟ, ᱟᱪᱪᱷᱟ᱾ ᱟᱨ ᱱᱤᱛ ᱯᱚᱨᱡᱚᱱᱛᱚ ᱟᱹᱣᱨᱤ ᱠᱚ ᱦᱤᱡᱩᱜᱼᱟ, ᱮᱱ ᱦᱤᱞᱳᱜ ᱚᱠᱚᱭ ᱦᱚᱸ ᱟᱹᱣᱨᱤ ᱠᱚ ᱦᱤᱡᱩᱜᱼᱟ᱾ ᱟᱛᱳ ᱦᱚᱲ ᱦᱚᱸ ᱟᱢ ᱥᱟᱞᱟᱜ ᱟᱹᱣᱨᱤ ᱠᱚ ᱧᱟᱯᱟᱢᱟ? ᱧᱟᱯᱟᱢ ᱫᱚ ᱱᱚᱝᱠᱟ ᱠᱚ ᱧᱟᱯᱟᱢᱟ, ᱜᱷᱟᱴ ᱥᱮᱫ ᱫᱚ ᱡᱚᱛᱚ ᱯᱟᱨᱚᱢ ᱮᱱᱟ᱾ ᱵᱟᱝᱟ, ᱡᱮ ᱠᱩᱞᱤ ᱵᱩᱡᱷᱟᱹᱣ ᱫᱚ ᱟᱹᱣᱨᱤ ᱠᱚ ᱦᱤᱡᱩᱜᱼᱟ ᱤᱧ ᱴᱷᱮᱡ ᱫᱚ, ᱡᱮ ᱚᱥᱩᱵᱤᱫᱷᱟ ᱥᱩᱵᱤᱫᱷᱟ ᱪᱮᱫ, ᱟᱢ ᱛᱚ ᱜᱚᱲᱚ ᱥᱚᱯᱚᱦᱚᱫ ᱞᱮ ᱮᱢᱟᱢᱟ ᱢᱮᱱᱛᱮ ᱫᱚ, ᱚᱱᱠᱟ ᱠᱩᱞᱤ ᱯᱚᱨᱡᱚᱱᱛᱚ ᱱᱤᱛ ᱫᱚ ᱟᱹᱣᱨᱤ ᱠᱚ ᱦᱤᱡᱩᱜᱼᱟ᱾ ᱟᱛᱳ ᱦᱚᱲᱟᱜ ᱠᱳᱱᱳ ᱵᱷᱩᱢᱤᱠᱟ ᱵᱟᱹᱱᱩᱜ ᱟᱠᱟᱫᱼᱟ? ᱵᱟᱹᱱᱩᱜᱼᱟ, ᱟᱹᱣᱨᱤ ᱠᱚ ᱦᱤᱡᱩᱜᱼᱟ᱾ ᱟᱪᱪᱷᱟ᱾ ᱟᱨ ᱤᱧ ᱫᱚ ᱟᱛᱳ ᱨᱮᱱ ᱤᱭᱟᱹ ᱠᱟᱱ ᱜᱤᱭᱟᱹᱧ, 16 ᱟᱱᱟ ᱥᱮᱫ ᱠᱳᱱᱳ ᱵᱟᱲ ᱫᱚ ᱵᱟᱝ ᱠᱟᱹᱱᱟᱹᱧ, 16 ᱟᱱᱟ ᱠᱟᱱ ᱜᱤᱭᱟᱹᱧ ᱤᱧ ᱦᱚᱸ᱾ ᱛᱚ 16 ᱟᱱᱟ᱾ ᱠᱩᱞᱤ ᱫᱚ ᱫᱚᱨᱠᱟᱨ, ᱢᱮᱢᱵᱟᱨ ᱦᱚᱸ, ᱢᱮᱢᱵᱟᱨ ᱞᱟᱹᱭ ᱦᱩᱭ ᱞᱮᱱᱟ᱾ ᱟᱪᱪᱷᱟ᱾ ᱢᱮᱢᱵᱟᱨ ᱥᱩᱫᱽᱫᱷᱚ ᱱᱤᱛ ᱯᱚᱨᱡᱚᱱᱛᱚ ᱟᱹᱣᱨᱤ ᱠᱩᱞᱤᱧᱟ ᱡᱮ ᱟᱞᱮ ᱥᱚᱦᱚᱡᱳᱜᱤᱛᱟ ᱞᱮ ᱮᱢᱟᱢᱟ, ᱡᱮ ᱤᱭᱟᱹ ᱮᱢᱟᱞᱮ ᱡᱟᱦᱟᱱᱟᱜ ᱠᱚ, ᱵᱟᱝ, ᱱᱤᱛ ᱯᱚᱨᱡᱚᱱᱛᱚ ᱟᱹᱣᱨᱤ ᱦᱤᱡᱩᱜᱼᱟ ᱤᱧ ᱴᱷᱮᱱ᱾ ᱢᱮᱢᱵᱟᱨ ᱦᱚᱸ ᱱᱚᱣᱟ ᱨᱮᱭᱟᱜ ᱠᱷᱚᱡᱽ ᱠᱷᱚᱵᱚᱨ ᱵᱟᱭ ᱦᱟᱛᱟᱣ ᱠᱟᱫᱟ ᱤᱧ ᱴᱷᱮᱱ᱾ ᱦᱮᱡ ᱞᱮᱱᱟᱭ, ᱚᱱᱟ ᱰᱮᱴ ᱴᱷᱤᱠ ᱠᱟᱛᱮ, ᱢᱟᱱᱮ ᱯᱷᱤᱱᱤᱥ ᱠᱟᱱᱟ, ᱛᱟᱨᱯᱚᱨᱮ ᱦᱮᱡ ᱞᱮᱱᱟ ᱦᱚᱸ᱾ ᱞᱟᱦᱟ ᱫᱚ ᱵᱟᱭ ᱦᱮᱡ ᱠᱟᱱᱟ᱾ ᱵᱟᱭ ᱦᱮᱡ ᱠᱤᱱᱛᱩ ᱞᱟᱹᱭ ᱦᱩᱭ ᱠᱟᱱᱟ ᱞᱟᱦᱟ ᱨᱮᱜᱮ᱾ ᱟᱫᱚ ᱤᱧ ᱜᱚᱭ ᱞᱟᱹᱭ ᱦᱚᱴᱚ ᱠᱟᱫᱮᱭᱟ ᱱᱚᱣᱟ ᱫᱚ᱾ ᱡᱚᱠᱷᱚᱱ ᱱᱚᱰᱮ ᱯᱩᱨᱟᱹ ᱢᱟᱨᱯᱤᱴ ᱪᱟᱹᱞᱩᱜ ᱠᱟᱱᱟ, ᱱᱚᱰᱮ ᱮᱜᱮᱨ, ᱩᱱ ᱡᱚᱠᱷᱟᱡ ᱫᱚ ᱩᱱᱤ ᱫᱚ ᱢᱮᱱᱫᱟ, "ᱛᱟᱦᱞᱮ ᱤᱧ ᱫᱚ ᱚᱠᱚᱭ ᱦᱚᱦᱚᱣᱟᱭᱟ? ᱛᱟᱦᱞᱮ ᱩᱱᱤ ᱫᱚ ᱯᱷᱟᱹᱲᱤ ᱧᱤᱨ ᱪᱟᱞᱟᱜᱼᱟ, ᱯᱷᱟᱹᱲᱤ ᱧᱤᱨ ᱪᱟᱞᱟᱜ ᱠᱟᱱᱟ ᱤᱧ ᱜᱚᱜᱚ᱾" ᱟᱫᱚ ᱩᱱᱤ ᱫᱚ ᱯᱷᱟᱹᱲᱤ ᱛᱚ ᱵᱩᱲᱦᱤ ᱦᱚᱲ ᱥᱮᱱ ᱫᱚ ᱛᱚ ᱥᱚᱢᱚᱭ ᱦᱟᱛᱟᱣ ᱛᱟᱭᱟ ᱛᱚ᱾ ᱟᱢ ᱜᱚᱜᱚ ᱯᱷᱟᱹᱲᱤ ᱫᱚ ᱢᱤᱫ ᱫᱤᱱᱮ ᱥᱮᱱ ᱞᱮᱱᱟ? ᱵᱟ, ᱯᱷᱟᱹᱲᱤ ᱫᱚ ᱞᱟᱦᱟᱛᱮ ᱢᱤᱫ ᱫᱷᱟᱣ ᱥᱮᱱ ᱞᱮᱱᱟ ᱠᱤᱱ ᱦᱟᱲᱟᱢ ᱵᱩᱲᱦᱤ, ᱵᱟᱱᱟᱨ ᱞᱟᱦᱟᱛᱮ ᱢᱤᱫ ᱫᱷᱟᱣ ᱠᱤᱱ ᱞᱟᱹᱭ ᱦᱚᱴᱚ ᱟᱠᱟᱫ ᱠᱚᱣᱟ᱾ ᱟᱪᱪᱷᱟ᱾ ᱞᱟᱹᱭ ᱦᱚᱴᱚ ᱠᱟᱛᱮ ᱱᱩᱠᱤᱱ ᱫᱚ ᱚᱞ ᱯᱷᱚᱞ ᱫᱚ ᱵᱟᱹᱠᱤᱱ ᱚᱞ ᱠᱟᱫᱟ, ᱵᱩᱲᱦᱤ ᱦᱚᱲ ᱫᱚ ᱱᱩᱠᱩ ᱠᱚᱫᱚ ᱢᱚᱠᱷᱤᱠ ᱵᱟᱠᱚ ᱦᱟᱛᱟᱣ ᱠᱟᱫᱟ, ᱢᱩᱠᱷᱤ ᱢᱩᱠᱷᱤ᱾ ᱢᱚᱠᱷᱤᱠ ᱠᱤᱱ ᱦᱟᱛᱟᱣ ᱢᱩᱠᱷᱤ ᱢᱩᱠᱷᱤ᱾ ᱛᱤᱱᱟᱹᱜ ᱫᱤᱱ ᱢᱟᱲᱟᱝ ᱱᱚᱣᱟ ᱫᱚ ᱦᱩᱭᱩᱜᱼᱟ? ᱚᱱᱟ ᱫᱚ ᱦᱩᱭᱩᱜᱼᱟ ᱡᱟᱹᱱᱤᱡ 2 ᱪᱟᱸᱫᱚ 3 ᱪᱟᱸᱫᱚ ᱞᱟᱦᱟ᱾ 2 ᱪᱟᱸᱫᱚ 3 ᱪᱟᱸᱫᱚ ᱢᱟᱲᱟᱝ᱾ ᱦᱮᱸ᱾ ᱟᱪᱪᱷᱟ, ᱟᱪᱪᱷᱟ᱾ ᱡᱮ ᱦᱤᱞᱳᱜ ᱠᱷᱟᱹᱯᱟᱹᱨᱤ ᱦᱤᱞᱳᱜ ᱫᱚ ᱮᱱ ᱦᱤᱞᱳᱜ ᱦᱚᱸ ᱥᱮᱱ ᱞᱮᱱᱟ, ᱠᱷᱟᱹᱯᱟᱹᱨᱤ ᱫᱚ ᱱᱚᱰᱮ ᱫᱚ ᱵᱟᱭ ᱪᱷᱟᱲ, ᱤᱧ ᱫᱚ ᱵᱟᱹᱧ ᱛᱟᱦᱮᱸ ᱠᱟᱱᱟ, ᱵᱟᱡᱟᱨᱤᱧ ᱪᱟᱞᱟᱣ ᱞᱮᱱᱟ᱾ ᱠᱷᱟᱹᱯᱟᱹᱨᱤ ᱫᱚ ᱛᱤᱥ ᱦᱩᱭᱱᱟ ᱱᱚᱣᱟ ᱫᱚ? ᱱᱚᱣᱟ ᱫᱚ ᱥᱳᱢᱵᱟᱨ ᱦᱤᱞᱳᱜ ᱜᱮ᱾ ᱥᱳᱢᱵᱟᱨ ᱦᱤᱞᱳᱜ᱾ ᱦᱮᱸ, ᱥᱳᱢᱵᱟᱨ ᱦᱤᱞᱳᱜ ᱟᱹᱭᱩᱵ ᱜᱷᱟᱹᱲᱤᱡ 7ᱴᱟ 7:30᱾ ᱠᱟᱹᱞᱤ ᱯᱩᱡᱟᱹ ᱦᱤᱞᱳᱜ᱾ ᱠᱟᱹᱞᱤ ᱯᱩᱡᱟᱹ᱾ ᱟᱞᱮ ᱫᱚ ᱢᱚᱥᱛᱚᱨ ᱪᱟᱞᱟᱜ, ᱟᱞᱮ ᱫᱚ ᱚᱸᱰᱮ ᱥᱤᱢᱟᱹ ᱢᱟᱹᱱᱥᱤᱠ ᱛᱟᱦᱮᱸ ᱠᱟᱱᱟ᱾ ᱟᱪᱪᱷᱟ᱾ ᱟᱫᱚ ᱩᱱᱠᱩ ᱯᱟᱴᱷᱟ ᱠᱚᱠᱚ ᱟᱹᱜᱩ ᱞᱮᱫᱮᱭᱟ ᱠᱚ, ᱢᱟᱹᱱᱥᱤᱠ ᱠᱚ ᱪᱟᱞᱟᱣ ᱮᱱᱟ, ᱢᱮᱱ ᱫᱟᱠᱚ ᱯᱚᱭᱥᱟᱭ ᱮᱢᱟᱫᱤᱧᱟ᱾ ᱩᱱᱤ ᱟᱡ ᱢᱩᱥᱤ ᱢᱮᱱᱫᱟ, "ᱫᱩ ᱛᱚᱵᱮ ᱥᱟᱢᱟᱱ ᱠᱚ ᱛᱮᱭᱟᱝ ᱠᱤᱨᱤᱧ ᱟᱹᱜᱩᱭ ᱢᱮ᱾" ᱟᱫᱚ ᱫᱮᱱ ᱛᱚᱵᱮ ᱥᱟᱢᱟᱱ ᱠᱤᱨᱤᱧ ᱟᱹᱜᱩᱭ ᱫᱟ, ᱚᱱᱟ ᱵᱷᱤᱲ ᱨᱮ ᱛᱤᱱᱟᱹᱜ ᱵᱚᱱ ᱦᱟᱛᱟᱣᱟ ᱵᱚᱱ? ᱦᱮᱸ᱾ ᱟᱨ ᱱᱚᱰᱮ ᱠᱷᱚᱱ ᱥᱟᱢᱟᱱ ᱫᱚᱵᱚᱱ ᱠᱤᱨᱤᱧᱟ, ᱯᱩᱡᱟᱹ ᱨᱮ ᱥᱟᱢᱟᱱ ᱫᱚ᱾ ᱦᱮᱸ᱾ ᱵᱟᱡᱟᱨᱤᱧ ᱪᱟᱞᱟᱣ ᱮᱱᱟ᱾ ᱟᱫᱚ ᱱᱩᱠᱩ ᱜᱮᱠᱚ ᱛᱟᱦᱮᱸ ᱠᱟᱱᱟ, ᱛᱟᱛᱮ ᱦᱚᱲ ᱞᱚᱜᱚᱱ ᱫᱚ ᱯᱩᱨᱟᱹ ᱦᱩᱭ ᱠᱟᱱᱟ᱾ ᱟᱫᱚ ᱤᱧ ᱜᱚ ᱫᱚ ᱚᱱᱮ ᱯᱷᱟᱹᱲᱤᱧ ᱪᱟᱞᱟᱜ ᱠᱟᱱ ᱛᱟᱦᱮᱱᱟ, ᱢᱮᱢᱵᱟᱨ ᱮ ᱞᱟᱹᱭ ᱦᱚᱴᱚ ᱟᱫᱮᱭᱟ, ᱢᱮᱱᱫᱟ, "ᱟᱞᱮ ᱴᱷᱮᱱ ᱫᱚᱢᱮ ᱜᱚᱱᱰᱚᱜᱳᱞ ᱪᱟᱹᱞᱩᱜ ᱠᱟᱱᱟ, ᱪᱟᱞᱟᱜ ᱟᱫᱚᱢ ᱪᱟᱲ ᱛᱮ᱾" ᱟᱪᱪᱷᱟ, ᱢᱮᱢᱵᱟᱨ ᱫᱚᱭ ᱞᱟᱹᱭ ᱦᱚᱴᱚ ᱟᱠᱟᱫ? ᱢᱮᱢᱵᱟᱨ ᱪᱟᱞᱟᱜ ᱥᱚᱢᱚᱭ ᱜᱮ ᱞᱟᱹᱭ ᱦᱚᱴᱚ ᱵᱚᱞᱚ ᱛᱚᱨᱟ ᱠᱟᱱᱟ ᱤᱧ ᱜᱚ ᱫᱚ, ᱡᱮ, "ᱟᱞᱮ ᱴᱷᱮᱱ ᱫᱚᱢᱮ ᱜᱚᱱᱰᱚᱜᱳᱞ ᱦᱩᱭᱩᱜ ᱠᱟᱱᱟ, ᱪᱟᱞᱟᱜ ᱢᱮ ᱫᱩ, ᱢᱮᱢᱵᱟᱨ ᱵᱟᱭ ᱦᱮᱡ ᱠᱟᱱᱟ᱾" ᱱᱩᱭ ᱯᱷᱟᱹᱲᱤ ᱪᱟᱞᱟᱣ ᱮᱱᱟ, ᱯᱷᱟᱹᱲᱤ ᱠᱷᱚᱱ ᱨᱩᱣᱟᱹᱲ ᱦᱤᱡᱩᱜ ᱠᱟᱱᱟ, ᱛᱟᱨᱯᱚᱨᱮ ᱡᱟᱹᱱᱤᱡ ᱠᱷᱚᱵᱚᱨᱮ ᱧᱟᱢ ᱮᱫᱟ ᱡᱮ ᱱᱚᱝᱠᱟ ᱱᱚᱝᱠᱟ ᱛᱚ ᱟᱨ ᱵᱟᱹᱱᱩᱭᱟ, ᱛᱟ ᱛᱷᱮᱠᱮ ᱩᱱᱟᱹᱜ ᱦᱚᱲ ᱴᱷᱮᱱ ᱫᱟᱞ ᱮᱱᱟ, 15-20 ᱡᱚᱱ ᱦᱚᱲ ᱢᱮᱱᱟᱜ ᱠᱚᱣᱟ, ᱯᱩᱱ ᱦᱚᱲ ᱩᱱᱠᱩ ᱢᱮᱱᱟᱜ ᱠᱚᱣᱟ, ᱪᱤᱠᱟᱹ ᱛᱮᱠᱚ ᱫᱟᱞ ᱮᱱᱟ? ᱟᱪᱪᱷᱟ᱾ ᱩᱱᱠᱩ ᱡᱚᱛᱚ ᱦᱚᱲᱟᱜ ᱚᱥᱛᱨᱚ, ᱡᱚᱛᱚ ᱦᱚᱲᱟᱜ ᱚᱥᱛᱨᱚ ᱛᱮ ᱢᱮᱱᱟᱜ ᱠᱚᱣᱟ ᱩᱱᱠᱩ ᱫᱚ᱾ ᱡᱚᱛᱚ ᱦᱚᱲ ᱠᱚ ᱥᱟᱵ ᱟᱠᱟᱫᱟ? ᱡᱚᱛᱚ ᱦᱚᱲ ᱠᱚ ᱥᱟᱵ ᱠᱟᱫᱟ, ᱵᱤᱱᱴᱷᱤ, ᱴᱮᱸᱜᱚᱡ, ᱠᱩᱰᱤ ᱠᱚ, ᱡᱟᱦᱟᱸᱭ ᱡᱟᱦᱟᱸᱭ ᱡᱷᱩᱠ ᱛᱮ ᱡᱟᱦᱟᱸ ᱜᱮᱢ ᱧᱟᱢ ᱥᱚᱢᱚᱭ ᱨᱮᱢ ᱥᱟᱵ ᱠᱮᱭᱟ ᱟᱢ ᱦᱚᱸ᱾ ᱟᱪᱪᱷᱟ, ᱩᱱᱠᱩ ᱩᱱᱟᱹᱜ ᱚᱠᱛᱚ ᱨᱮ ᱵᱩᱞ ᱠᱟᱛᱮ ᱠᱚ ᱛᱟᱦᱮᱸ ᱠᱟᱱᱟ? ᱵᱩᱞ ᱫᱚᱠᱚ ᱚᱵᱚᱥᱥᱳᱭ ᱛᱷᱚᱲᱟ ᱛᱷᱚᱲᱟ ᱠᱚ ᱧᱩ ᱞᱮᱫ ᱜᱮᱭᱟ ᱠᱚ, ᱧᱩ ᱞᱮᱫ ᱜᱮᱭᱟ ᱠᱚ᱾ ᱪᱤᱠᱟᱹᱛᱮᱢ ᱵᱟᱲᱟᱭᱟ? ᱟᱞᱮ ᱫᱚ ᱟᱞᱮ ᱢᱟ ᱱᱚᱰᱮ ᱞᱮ ᱛᱟᱦᱮᱱᱟ᱾ ᱵᱟᱝ, ᱚᱱᱛᱮ ᱨᱮᱠᱚ ᱛᱟᱦᱮᱱᱟ ᱵᱷᱤᱛᱟᱹᱨ ᱥᱮᱫ᱾ ᱠᱤᱪᱷᱩ ᱫᱚᱠᱚ ᱧᱩ ᱞᱮᱜᱼᱟ? ᱵᱟᱨ ᱦᱚᱲ ᱠᱤᱱ ᱧᱩ ᱞᱮᱜᱼᱟ᱾ ᱥᱮ ᱵᱟᱠᱚ ᱧᱩ ᱞᱮᱫᱟ? ᱵᱟᱨ ᱦᱚᱲ ᱠᱤᱱ ᱧᱩ ᱞᱮᱫᱟ᱾ ᱧᱩ ᱠᱟᱫᱟ ᱠᱚ ᱥᱮ ᱵᱟᱝ ᱧᱩ ᱠᱟᱫᱟ, ᱟᱫᱚ ᱚᱱᱟ ᱫᱚ ᱟᱞᱮ ᱫᱚᱠᱚ ᱧᱮᱞ ᱟᱠᱟᱫ ᱠᱚᱣᱟ, ᱧᱮᱞ ᱛᱚ ᱵᱟᱞᱮ ᱧᱮᱞ ᱟᱠᱟᱫ ᱠᱚᱣᱟ ᱥᱮ᱾ ᱵᱟᱝ, ᱟᱫᱚ ᱚᱱᱩᱢᱟᱱᱤᱠ ᱠᱤᱪᱷᱩ ᱵᱩᱡᱩᱜ ᱠᱟᱱ᱾ ᱟᱨ ᱚᱸᱰᱮ ᱫᱚ ᱯᱚᱨᱤᱥᱛᱷᱤᱛᱤ ᱯᱮ ᱧᱮᱞ ᱟᱹᱜᱩ ᱠᱮᱫᱟ, ᱡᱟᱦᱟᱸ ᱴᱷᱮᱱ ᱦᱩᱭ ᱠᱟᱱᱟ, ᱚᱱᱟ ᱯᱮ ᱧᱮᱞ ᱠᱮᱫᱟ, ᱪᱮᱫ ᱞᱮᱠᱟ ᱚᱵᱚᱥᱛᱷᱟ ᱧᱮᱞ ᱠᱷᱟᱡ ᱫᱚ᱾ ᱟᱹᱣᱨᱤ ᱞᱮ ᱪᱟᱞᱟᱜᱼᱟ᱾ ᱚᱱᱟ ᱧᱮᱞ ᱞᱮᱠᱷᱟᱡ ᱫᱚ ᱤᱭᱟᱹᱜ ᱛᱟᱢᱟ, ᱢᱟᱛᱷᱟ ᱠᱷᱟᱨᱟᱯᱚᱜ ᱛᱟᱢᱟ᱾ ᱱᱚᱸᱰᱮ ᱠᱷᱚᱱ ᱡᱩᱫᱤ ᱚᱨ ᱤᱫᱤ, ᱢᱟᱱᱮ 20 ᱯᱷᱩᱴ, ᱢᱟᱱᱮ 100 ᱯᱷᱩᱴ ᱡᱟᱹᱱᱤᱡ ᱦᱩᱭᱩᱜᱼᱟ, 100 ᱯᱷᱩᱴ ᱤᱫᱤ ᱠᱟᱛᱮ ᱡᱩᱫᱤᱢ ᱜᱚᱡᱮᱭᱟ, ᱱᱚᱸᱰᱮ ᱜᱮ ᱡᱩᱫᱤᱢ ᱜᱚᱡ ᱞᱮᱠᱷᱟᱱ ᱤᱧᱟᱹᱜ ᱚᱲᱟᱜ ᱨᱮᱜᱮ᱾ ᱱᱚᱸᱰᱮ ᱠᱷᱚᱱᱟᱜ ᱠᱚ ᱚᱨ ᱤᱫᱤ ᱠᱮᱫᱮᱭᱟ? ᱚᱸᱰᱮ ᱠᱚ ᱤᱫᱤ ᱠᱮᱫᱮᱭᱟ᱾ ᱟᱪᱪᱷᱟ, ᱩᱱ ᱚᱠᱛᱚ ᱨᱮ ᱚᱠᱚᱭ ᱠᱚᱠᱚ ᱛᱟᱦᱮᱸ ᱠᱟᱱᱟ? ᱵᱤᱴᱤ ᱛᱟᱦᱮᱸ ᱠᱟᱱᱟ, ᱟᱡ ᱢᱟᱢᱤ ᱛᱟᱦᱮᱸ ᱠᱟᱱᱟ, ᱤᱧ ᱜᱚ ᱢᱟ ᱵᱟᱱᱟ ᱦᱚᱲ ᱠᱤᱱ ᱛᱟᱦᱮᱸ ᱠᱟᱱᱟ ᱠᱤᱱ᱾ ᱟᱨ ᱩᱱᱤ ᱫᱚ ᱚᱱᱟ ᱞᱟᱹᱲᱦᱟᱹᱭ ᱞᱟᱹᱲᱦᱟᱹᱭ ᱛᱩᱞᱩᱡ ᱜᱮ ᱧᱤᱨ ᱪᱟᱞᱟᱣ ᱠᱟᱱᱟᱭ ᱤᱭᱟᱹ᱾ ᱢᱟᱥᱮ ᱵᱤᱴᱤ, ᱪᱮᱫ ᱞᱮᱠᱟ ᱠᱟᱛᱮ ᱚᱱᱟ ᱦᱩᱭᱱᱟ? ᱦᱮᱸ᱾ ᱛᱤᱱ ᱥᱚᱢᱚᱭ ᱠᱷᱚᱱᱟᱜ ᱮᱦᱚᱵ ᱮᱱᱟ? ᱜᱷᱚᱴᱚᱱᱟ ᱫᱚ 7:30ᱴᱟ ᱠᱷᱚᱱ ᱜᱮ ᱥᱩᱨᱩ ᱞᱮᱱᱟ, ᱢᱟᱱᱮ 7ᱴᱟ ᱠᱷᱚᱱ ᱜᱮ ᱡᱷᱚᱜᱽᱲᱟ ᱡᱷᱟᱹᱴᱤ ᱫᱚ ᱯᱩᱨᱟᱹ ᱪᱟᱹᱞᱩᱜ ᱠᱟᱱ ᱛᱟᱦᱮᱱᱟ᱾ ᱟᱪᱪᱷᱟ, 7ᱴᱟ ᱠᱷᱚᱱᱟᱜ? ᱟᱫᱚ ᱟᱪᱠᱟ ᱜᱮᱠᱚ ᱚᱨ ᱤᱫᱤ ᱠᱮᱫᱮᱭᱟ? ᱥᱮ ᱡᱟᱦᱟᱱ ᱪᱮᱫ ᱟᱨᱚ ᱚᱱᱟ ᱱᱟᱝᱥᱟ ᱢᱤᱫᱴᱮᱡ ᱦᱮᱡ ᱞᱮᱱᱟ? ᱢᱤᱫᱴᱮᱱ ᱱᱟᱝᱥᱟ ᱦᱮᱡ ᱞᱮᱱᱟ᱾ ᱪᱮᱫ ᱱᱟᱝᱥᱟ? ᱦᱤᱴᱞᱟᱞ ᱨᱮᱱ ᱠᱩᱲᱤ ᱢᱤᱱᱚᱛᱤ ᱴᱩᱰᱩ ᱟᱹᱭᱩᱵ ᱵᱮᱞᱟ ᱵᱟᱲᱜᱮ ᱥᱮᱫ ᱩᱰᱩᱠ ᱞᱮᱱᱟ᱾ ᱟᱪᱪᱷᱟ᱾ ᱟᱫᱚ ᱛᱚᱠᱷᱚᱱ ᱫᱚ ᱵᱟᱲᱜᱮ ᱥᱮᱫ ᱩᱰᱩᱠ ᱞᱮᱱᱟ, ᱛᱚ ᱪᱤᱞᱤ ᱪᱚᱭ ᱧᱮᱞ ᱠᱮᱫᱮᱭᱟ, ᱛᱚ ᱵᱚᱛᱚᱨ ᱞᱟᱜᱟᱣ ᱫᱮᱭᱟ᱾ ᱦᱮᱸ᱾ ᱵᱚᱛᱚᱨ ᱞᱟᱜᱟᱣ ᱫᱮ ᱠᱷᱟᱱ ᱚᱲᱟᱜ ᱦᱮᱡ ᱮᱱᱟ᱾ ᱛᱚᱠᱷᱚᱱ ᱠᱚ ᱠᱩᱞᱤᱭᱮ ᱠᱟᱱᱟ, ᱢᱮᱛᱟᱭ ᱠᱟᱱᱟ ᱠᱚ, "ᱪᱤᱞᱤᱢ ᱧᱮᱞ ᱠᱮᱫᱮ ᱛᱮ ᱵᱚᱛᱚᱨ ᱞᱟᱜᱟᱣ ᱢᱮᱭᱟ?" ᱥᱮ ᱛᱚᱠᱷᱚᱱ ᱫᱚ ᱩᱱᱤ ᱫᱚᱭ ᱧᱩᱢ ᱠᱮᱫ ᱛᱟᱭᱟ ᱜᱚᱜᱚᱣᱟᱜ ᱧᱩᱛᱩᱢ, ᱡᱮ ᱯᱚᱫᱚᱵᱤ ᱴᱩᱰᱩᱧ ᱧᱮᱞ ᱠᱮᱫᱮᱭᱟ, ᱩᱱᱤ ᱛᱮ ᱵᱚᱛᱚᱨ ᱞᱟᱜᱟᱣ ᱫᱤᱧᱟ᱾ ᱛᱚᱠᱷᱚᱱ ᱡᱚᱛᱚ ᱦᱚᱲ ᱠᱚ ᱢᱚᱱᱮ ᱠᱮᱫᱟ ᱡᱮ ᱤᱧ ᱜᱚᱜᱚ ᱫᱚᱭ ᱰᱟᱹᱱ ᱜᱮᱭᱟ᱾ ᱛᱚᱠᱷᱚᱱ ᱡᱚᱛᱚ ᱦᱚᱲ ᱫᱚ ᱯᱩᱨᱟᱹ, ᱢᱟᱱᱮ, ᱯᱩᱨᱟᱹ ᱠᱚ ᱜᱩᱞ ᱠᱚ ᱫᱷᱩᱨᱟᱹᱣ ᱮᱱᱟ ᱡᱮ ᱱᱩᱭ ᱫᱚᱭ ᱰᱟᱹᱱ ᱜᱮᱭᱟ, ᱤᱭᱟᱹ ᱜᱮᱭᱟ, ᱜᱚᱡᱮᱭᱟᱵᱚᱱ, ᱤᱭᱟᱹᱭᱟᱵᱚᱱ᱾ ᱛᱚ ᱥᱮ ᱛᱚᱠᱷᱚᱱ ᱫᱚ ᱜᱩᱞ ᱠᱚ ᱫᱷᱩᱨᱟᱹᱣ ᱮᱱᱟ᱾ ᱛᱚᱠᱷᱚᱱ ᱫᱚ ᱜᱚᱲᱚᱢ ᱛᱟᱹᱠᱤᱱ ᱫᱚ ᱵᱟᱹᱠᱤᱱ ᱛᱟᱦᱮᱸ ᱠᱟᱱᱟ, ᱩᱱᱠᱤᱱ ᱢᱟ ᱯᱷᱟᱹᱲᱤ ᱠᱤᱱ ᱪᱟᱞᱟᱣᱮᱱ, ᱯᱩᱨᱟᱹ ᱡᱷᱚᱜᱽᱲᱟ ᱦᱩᱭᱩᱜ ᱠᱟᱱ ᱛᱟᱦᱮᱱᱟ᱾ ᱥᱮ ᱛᱚᱠᱷᱚᱱ ᱫᱚ ᱡᱚᱛᱚ ᱦᱚᱲ ᱠᱚ ᱦᱮᱡ ᱞᱮᱱᱟ, ᱱᱚᱰᱮ ᱦᱟᱹᱵᱤᱡ ᱠᱚ ᱦᱮᱡ ᱞᱮᱱᱟ, ᱢᱮᱱ ᱫᱟᱠᱚ ᱟᱢ ᱜᱚᱜᱚ ᱟᱨ ᱩᱱᱤ ᱜᱚᱲᱚᱢ ᱠᱚ ᱢᱮᱛᱟᱭ ᱠᱟᱱᱟ, ᱩᱱᱤ ᱟᱹᱜᱩᱭᱮᱢ, ᱵᱟᱝᱠᱷᱟᱱ ᱟᱞᱮ ᱜᱮᱞᱮ ᱚᱨ ᱩᱰᱩᱠᱮᱭᱟ ᱟᱨ ᱞᱮ ᱜᱚᱡᱮᱭᱟ᱾ ᱛᱚᱠᱷᱚᱱ ᱫᱚ ᱦᱮᱡ ᱮᱱᱟᱭ ᱜᱚᱲᱚᱢ ᱫᱚ, ᱢᱮᱱᱫᱟᱭ, "ᱪᱚ ᱪᱟᱞᱟᱜ ᱵᱮᱱ᱾" ᱟᱫᱚ ᱤᱧ ᱜᱚᱜᱚ ᱫᱚ ᱢᱮᱱᱫᱟᱭ, ᱜᱚᱜᱚ ᱫᱚ ᱢᱮᱱᱫᱟᱭ, "ᱤᱧ ᱫᱚ ᱵᱟᱝᱜᱤᱧ ᱪᱟᱞᱟᱜᱼᱟ, ᱡᱚᱠᱷᱚᱱ ᱤᱧ ᱰᱟᱹᱱ ᱠᱟᱱ ᱜᱤᱭᱟᱹᱧ ᱛᱚ ᱵᱤᱪᱟᱹᱨ ᱞᱤᱛᱤᱧ ᱯᱮ, ᱜᱟᱯᱟ 16 ᱨᱮᱵᱚᱱ ᱡᱟᱨᱣᱟ ᱠᱚᱣᱟ, ᱛᱚᱵᱮ ᱛᱚ ᱤᱧᱤᱧ ᱤᱭᱟᱹᱭᱟ, ᱛᱚᱵᱮ ᱛᱚ ᱤᱧ ᱦᱚᱸᱧ ᱵᱩᱡᱟ ᱡᱮ ᱰᱟᱹᱱ ᱠᱟᱹᱱᱟᱹᱧ ᱥᱮ ᱵᱟᱝ᱾" ᱵᱟᱵᱟ ᱦᱚᱸᱭ ᱢᱮᱛᱟᱜ ᱠᱚᱣᱟ ᱡᱮ, ᱵᱟᱵᱟ ᱦᱚᱸᱭ ᱢᱮᱱ ᱠᱮᱫᱟ, ᱡᱩᱫᱤ ᱤᱧ ᱵᱟᱹᱦᱩᱭ ᱰᱟᱹᱱ ᱜᱮᱭᱟ ᱛᱚ ᱤᱧ ᱜᱤᱧ ᱥᱟᱢᱟᱜ ᱜᱚᱡᱮᱭᱟ, ᱟᱯᱮ ᱫᱚ ᱦᱟᱛ ᱫᱚ ᱟᱞᱚᱯᱮ ᱞᱟᱜᱟᱣᱟ᱾ ᱵᱟᱴ ᱩᱱᱠᱩ ᱢᱤᱫᱴᱟᱝ ᱠᱟᱛᱷᱟ ᱦᱚᱸ ᱵᱟᱝ ᱠᱚ ᱟᱸᱡᱚᱢ ᱞᱮᱫᱟ, ᱡᱚᱛᱚ ᱦᱚᱲ ᱟᱠᱚᱣᱟᱜ ᱚᱥᱛᱨᱚ ᱠᱚᱠᱚ ᱩᱰᱩᱠ ᱞᱮᱫᱟ, ᱦᱮᱡ ᱱᱟᱠᱚ, ᱱᱤᱭᱟᱹ ᱪᱟᱹᱲᱤ ᱠᱷᱚᱱ ᱠᱚ ᱚᱨ ᱤᱫᱤ ᱠᱟᱫᱮᱭᱟ ᱟᱨ ᱠᱚ ᱥᱟᱢᱟᱜ ᱠᱮᱫᱮᱭᱟ᱾ ᱤᱫᱤ ᱠᱟᱛᱮ ᱦᱟᱸᱰᱮ ᱠᱚ ᱥᱟᱢᱟᱜ ᱠᱮᱫᱮᱭᱟ᱾ ᱮᱠᱫᱚᱢ ᱱᱚᱰᱮ ᱪᱟᱹᱲᱤ ᱠᱷᱚᱱ ᱠᱚ ᱚᱨ ᱤᱫᱤ ᱠᱮᱫᱮᱭᱟ, ᱡᱚᱛᱚ ᱩᱱᱠᱩ ᱟᱠᱚᱨᱮᱱ ᱵᱟᱹᱦᱩ ᱡᱚᱛᱚ ᱦᱚᱲ ᱠᱚ ᱦᱮᱡ ᱞᱮᱱᱟ, ᱡᱚᱛᱚ ᱦᱚᱲ ᱛᱮᱠᱚ ᱚᱨ ᱤᱫᱤ ᱠᱟᱫᱮᱭᱟ᱾ ᱟᱫᱚ ᱛᱟᱭᱚᱢ ᱛᱮ ᱟᱯᱮ ᱚᱸᱰᱮ ᱯᱮ ᱥᱮᱱ ᱞᱮᱱᱟ ᱪᱮ ᱟᱫᱚ ᱵᱟᱯᱮ ᱥᱮᱱ ᱠᱟᱱᱟ? ᱥᱮᱱ ᱞᱮᱱᱟᱞᱮ, ᱢᱟᱱᱮ ᱚᱸᱰᱮ ᱦᱟᱹᱵᱤᱡ ᱞᱮ ᱥᱮᱱ ᱞᱮᱱᱟ, ᱵᱟᱴ ᱚᱸᱰᱮ ᱠᱷᱚᱱ ᱵᱟᱝ ᱠᱚ ᱞᱟᱦᱟ ᱦᱚᱪᱚᱣᱟᱜ ᱠᱟᱱ ᱛᱟᱦᱮᱱᱟ᱾ ᱡᱟᱦᱟᱸᱭ ᱩᱱᱠᱩᱣᱟᱜ ᱛᱤᱨᱮ ᱚᱥᱛᱨᱚ ᱠᱚ ᱛᱟᱦᱮᱸ ᱠᱟᱱᱟ, ᱤᱧ ᱠᱚ ᱢᱤᱛᱟᱹᱧ ᱠᱟᱱᱟ, "ᱟᱢ ᱦᱚᱸ ᱡᱩᱫᱤᱢ ᱪᱟᱞᱟᱜᱼᱟ ᱛᱚ ᱟᱢ ᱦᱚᱸ ᱟᱢ ᱜᱚᱜᱚ ᱥᱟᱞᱟᱜ ᱜᱮᱞᱮ ᱥᱟᱢᱟᱜ ᱢᱮᱭᱟ", ᱚᱱᱠᱟ ᱠᱚ ᱢᱮᱛᱟᱫᱤᱧ ᱛᱟᱦᱮᱱᱟ᱾ ᱟᱨ ᱢᱤᱫᱴᱮᱱ ᱦᱚᱲᱮ ᱛᱟᱦᱮᱸ ᱠᱟᱱᱟ ᱯᱨᱚᱠᱟᱥ ᱴᱩᱰᱩ, ᱩᱱᱤᱭᱟᱜ ᱛᱤ ᱨᱮᱢᱟ ᱛᱟᱹᱲᱤ ᱪᱷᱩᱨᱤ ᱛᱟᱦᱮᱸ ᱠᱟᱱᱟ, ᱢᱤᱛᱟᱹᱧ ᱠᱟᱱᱟ, "ᱟᱢ ᱦᱚᱸ ᱡᱩᱫᱤᱢ ᱞᱟᱦᱟᱜᱼᱟ", ᱩᱱᱤ ᱛᱤ ᱥᱟᱵ ᱞᱮᱫ ᱛᱤᱧᱟᱹ, ᱢᱤᱛᱟᱹᱧ ᱠᱟᱱᱟ, "ᱞᱟᱦᱟᱜ ᱟᱢ ᱛᱚ ᱧᱮᱞ ᱢᱮ, ᱵᱷᱟᱹᱞᱤ ᱫᱚ ᱵᱟᱝ ᱦᱩᱭᱩᱜᱼᱟ᱾" ᱱᱚᱣᱟ ᱨᱮ ᱟᱢᱟᱜ ᱢᱚᱱᱮᱛᱮ ᱚᱠᱚᱭ ᱚᱠᱚᱭ ᱫᱳᱥᱤᱭᱟᱹᱢ ᱮᱠᱫᱚᱢ ᱢᱟᱱᱮ ᱧᱩᱛᱩᱢ ᱥᱚᱢᱮᱛ? ᱧᱩᱛᱩᱢ ᱥᱚᱢᱮᱛ ᱛᱷᱚᱲᱟ ᱞᱟᱹᱭ ᱤᱫᱤ ᱢᱮ ᱡᱮ ᱚᱠᱚᱭ ᱚᱠᱚᱭ ᱱᱩᱠᱩ ᱱᱚᱣᱟ ᱨᱮ ᱫᱳᱥᱤ ᱠᱟᱱᱟ ᱠᱚ, ᱠᱟᱨᱚᱱ ᱧᱩᱛᱩᱢ ᱪᱷᱟᱲᱟ ᱛᱚ ᱦᱟᱸᱜ ᱟᱵᱚ ᱚᱱᱟ ᱵᱟᱝ ᱯᱚᱨᱤᱥᱠᱟᱨ ᱩᱛᱟᱹᱨᱚᱜᱼᱟ᱾ ᱧᱩᱛᱩᱢ, ᱚᱱᱟ ᱧᱩᱛᱩᱢ ᱢᱮᱱ ᱛᱟᱠᱚ ᱢᱮ, ᱢᱩᱪᱟᱹᱫ ᱠᱷᱚᱱ ᱧᱩᱛᱩᱢ ᱢᱮᱱ ᱛᱟᱠᱚ ᱢᱮ᱾ ᱧᱩᱛᱩᱢ ᱫᱚ ᱦᱩᱭᱩᱜ ᱠᱟᱱ ᱛᱟᱠᱚᱣᱟ ᱦᱤᱴᱞᱟᱞ ᱴᱩᱰᱩ᱾ ᱡᱚᱛᱚ ᱵᱟᱠᱷᱳᱞ ᱨᱮ ᱥᱟᱱᱟᱢ ᱩᱱᱠᱩ ᱡᱟᱦᱟᱸ ᱛᱤᱱᱟᱹᱜ ᱡᱚᱛᱚ ᱥᱟᱯᱳর্ᱴᱟᱨ ᱢᱮᱱᱟᱜ ᱠᱚᱣᱟ ᱩᱱᱠᱩ᱾ ᱦᱤᱴᱞᱟᱞ ᱴᱩᱰᱩ, ᱥᱩᱠᱞᱟᱞ ᱴᱩᱰᱩ, ᱵᱟᱵᱞᱩ ᱴᱩᱰᱩ, ᱨᱟᱡᱮᱥ ᱴᱩᱰᱩ, ᱵᱚᱫᱚᱱᱤ ᱴᱩᱰᱩ, ᱯᱤᱝᱠᱤ ᱴᱩᱰᱩ, ᱯᱚᱫᱽᱫᱟᱵᱚᱛᱤ ᱴᱩᱰᱩ, ᱡᱚᱞᱚᱥᱚᱨᱤ ᱴᱩᱰᱩ ᱟᱨ ᱯᱨᱚᱠᱟᱥ ᱴᱩᱰᱩ, ᱟᱨ ᱩᱱᱤ ᱨᱮᱱ ᱵᱟᱹᱦᱩᱣᱟᱜ ᱧᱩᱛᱩᱢ ᱫᱚ ᱤᱧ ᱫᱚ ᱵᱟᱹᱧ ᱵᱟᱲᱟᱭᱟ᱾ ᱟᱨ ᱩᱱᱠᱤᱱᱟᱜ ᱦᱚᱸ ᱢᱮᱱ, ᱩᱱᱠᱤᱱ ᱦᱚᱸ ᱢᱮᱱ ᱠᱮᱫ ᱜᱮ ᱢᱮ᱾ ᱱᱟᱱᱟ ᱠᱩᱢᱟᱹᱝ ᱛᱟᱹᱠᱤᱱ᱾ ᱱᱟᱱᱟ ᱠᱩᱢᱟᱹᱝ ᱛᱟᱹᱠᱤᱱ᱾ ᱥᱤᱵᱞᱟᱞ ᱵᱷᱟᱫᱩ᱾ ᱥᱤᱵᱞᱟᱞ ᱵᱷᱟᱫᱩ᱾ ᱟᱨᱚ ᱢᱟᱱᱮ ᱡᱟᱦᱟᱸᱭ ᱠᱚ ᱜᱚᱡ ᱟᱠᱟᱫᱮᱭᱟ ᱩᱱᱠᱩᱣᱟᱜ ᱧᱩᱛᱩᱢ ᱫᱚ ᱤᱱᱟᱹᱜ ᱜᱟᱱ, ᱟᱨ ᱡᱟᱦᱟᱸᱭ ᱠᱚ ᱥᱟᱯᱳর্ᱴᱟᱨ ᱠᱚ ᱛᱟᱦᱮᱸ ᱠᱟᱱᱟ ᱩᱱᱠᱩ ᱫᱚ ᱟᱨᱚ ᱮᱠᱷᱚᱱ ᱵᱟᱹᱠᱤ ᱢᱮᱱᱟᱜ ᱠᱚᱣᱟ᱾ ᱩᱱᱠᱩ ᱧᱩᱛᱩᱢ ᱢᱮᱱ ᱛᱟᱠᱚ ᱢᱮ᱾ ᱥᱟᱯᱳর্ᱴᱟᱨ ᱠᱚ᱾ ᱦᱮᱸ, ᱢᱟᱱᱮ ᱩᱱᱠᱩ ᱫᱚ ᱠᱷᱟᱹᱞᱤ ᱠᱚ ᱢᱮᱱᱮᱫ ᱛᱟᱦᱮᱱᱟ ᱡᱮ ᱚᱨ ᱟᱹᱜᱩᱭᱮ ᱯᱮ, ᱱᱩᱭ ᱜᱮ ᱜᱚᱡᱮ ᱯᱮ, ᱱᱩᱭ ᱦᱚᱛᱮᱡ ᱛᱮ ᱱᱤᱭᱟᱹ ᱵᱟᱠᱷᱳᱞ ᱫᱚ ᱱᱤᱝᱠᱟᱜ ᱠᱟᱱᱟ, ᱚᱱᱠᱟᱜ ᱠᱟᱱᱟ, ᱱᱩᱭ ᱦᱚᱛᱮᱡ ᱛᱮ ᱜᱤᱫᱽᱨᱟᱹ ᱠᱚᱠᱚ ᱨᱩᱣᱟᱹᱜ ᱠᱟᱱ ᱛᱟᱵᱚᱱᱟ, ᱜᱚᱡᱚᱜ ᱠᱟᱱᱟ ᱠᱚ, ᱩᱱᱠᱩ ᱚᱱᱠᱟ ᱠᱚ ᱢᱮᱱ ᱠᱮᱫ ᱛᱮᱜᱮ ᱟᱨᱚ ᱵᱮᱥᱤ ᱪᱤᱞᱤ ᱩᱱᱠᱩ ᱥᱟᱦᱚᱥ ᱦᱩᱭ ᱠᱟᱱ ᱛᱟᱠᱚᱣᱟ᱾ ᱧᱩᱛᱩᱢ ᱢᱮᱱ ᱛᱟᱠᱚ ᱢᱮ᱾ ᱩᱱᱠᱩ ᱠᱚᱣᱟᱜ ᱧᱩᱛᱩᱢ ᱠᱚ᱾ ᱧᱩᱛᱩᱢ ᱞᱟᱹᱭ ᱢᱮ᱾ ᱩᱱᱠᱩ ᱠᱚᱣᱟᱜ ᱧᱩᱛᱩᱢ ᱫᱚ ᱦᱩᱭᱩᱜ ᱠᱟᱱ ᱛᱟᱠᱚᱣᱟ ᱯᱩᱨᱵᱚᱞ ᱴᱩᱰᱩ, ᱱᱤᱞᱢᱚᱱᱤ ᱴᱩᱰᱩ, ᱥᱤᱵᱫᱟᱥ ᱦᱮᱢᱵᱨᱚᱢ ᱟᱨ ᱥᱤᱛᱚᱞᱟ ᱦᱮᱢᱵᱨᱚᱢ᱾ ᱱᱩᱠᱩ ᱫᱚ ᱥᱟᱯᱳᱨᱴ ᱨᱮ ᱦᱮᱱᱟᱜ ᱠᱚᱣᱟ᱾ ᱩᱱᱠᱩ ᱫᱚ ᱥᱟᱯᱳᱨᱴᱟᱨ, ᱢᱟᱱᱮ ᱩᱱᱤ ᱤᱭᱟᱹ ᱪᱮᱫ ᱠᱚ ᱢᱮᱱᱟ, ᱨᱟᱡᱮᱥ ᱟᱡ ᱜᱚ, ᱨᱟᱡᱮᱥ ᱟᱡ ᱜᱚ ᱢᱟ ᱯᱩᱨᱟᱹᱭ ᱢᱮᱛᱟᱫᱤᱧ ᱡᱮ ᱟᱢ ᱜᱚᱜᱚᱭ ᱰᱟᱹᱱ ᱜᱮᱭᱟ᱾ ᱟᱫᱚ ᱤᱧ ᱦᱚᱸᱧ ᱢᱮᱛᱟᱭ ᱠᱟᱱᱟ, ᱡᱩᱫᱤ ᱤᱧ ᱜᱚᱜᱚᱭ ᱰᱟᱹᱱ ᱜᱮᱭᱟ ᱛᱚ ᱯᱟᱸᱡᱟ ᱜᱚᱴᱟᱣᱟᱹᱧ ᱯᱮ, ᱤᱧ ᱦᱚᱸ ᱢᱮᱫ ᱛᱤᱧ ᱧᱮᱞᱟ, ᱛᱚᱵᱮ ᱛᱚᱧ ᱵᱩᱡᱷᱟᱹᱣᱟ ᱡᱮ ᱤᱧ ᱜᱚᱜᱚᱭ ᱰᱟᱹᱱ ᱜᱮᱭᱟ, ᱛᱚᱵᱮ ᱛᱚᱯᱮ ᱜᱚᱡᱮᱭᱟ᱾ ᱢᱤᱫᱴᱮᱱ ᱠᱟᱛᱷᱟ ᱵᱟᱝ ᱠᱚ ᱟᱸᱡᱚᱢ ᱞᱮᱫᱟ, ᱮᱠᱫᱚᱢ ᱚᱨ ᱤᱫᱤ ᱠᱮᱫᱮ ᱠᱚ ᱛᱟᱞᱟ ᱨᱟᱪᱟᱨᱮ, ᱥᱤᱢ ᱞᱮᱠᱟ ᱠᱚ ᱥᱟᱢᱟᱜ ᱠᱟᱫᱮᱭᱟ ᱮᱠᱫᱚᱢ᱾ ᱤᱧ ᱢᱮᱫ ᱛᱤᱧ ᱧᱮᱞ ᱠᱟᱫᱮᱭᱟ᱾ ᱟᱫᱚ ᱟᱢ ᱪᱮᱫ ᱠᱷᱚᱡᱚᱜ ᱠᱟᱱᱟᱢ ᱱᱩᱠᱩᱣᱟᱜ ᱵᱤᱨᱩᱫᱽ ᱨᱮ? ᱤᱧ ᱫᱚ ᱪᱮᱫ ᱜᱮ ᱵᱟᱹᱧ ᱠᱚᱭ ᱠᱟᱱᱟ, ᱠᱷᱟᱹᱞᱤ ᱡᱤᱵᱚᱱ ᱵᱷᱳᱨ ᱡᱮᱞ ᱵᱟᱝᱠᱷᱟᱱ ᱯᱷᱟᱹᱥᱤ᱾ ᱤᱧ ᱫᱚ ᱮᱴᱟᱜ ᱫᱚ ᱵᱟᱝ ᱪᱮᱫ, ᱡᱤᱵᱚᱱ ᱵᱷᱳᱨ ᱡᱮᱢᱚᱱ ᱱᱤᱭᱟᱹ ᱚᱲᱟᱜ ᱨᱮᱫᱚ, ᱢᱟᱱᱮ ᱱᱤᱭᱟᱹ ᱟᱛᱳ ᱨᱮᱜᱮ ᱵᱟᱹᱧ ᱧᱮᱞ ᱧᱟᱢ ᱠᱚᱣᱟ, ᱢᱮᱫ ᱛᱮ ᱵᱟᱹᱧ ᱧᱮᱞ ᱧᱟᱢ ᱠᱚᱣᱟ᱾ ᱡᱤᱵᱚᱱ ᱵᱷᱳᱨ ᱡᱮᱞ ᱵᱟᱝᱠᱷᱟᱱ ᱯᱷᱟᱹᱥᱤ, ᱚᱱᱟ ᱪᱷᱟᱲᱟ ᱤᱧ ᱫᱚ ᱟᱫᱚ ᱪᱮᱫ ᱜᱮ ᱵᱟᱝ ᱪᱟᱹᱭ᱾ ᱟᱨ ᱡᱟᱦᱟᱸᱭ ᱠᱚ ᱱᱤᱛᱚᱜ ᱟᱨᱚ ᱵᱟᱹᱠᱤ ᱢᱮᱱᱟᱜ ᱠᱚᱣᱟ, ᱯᱩᱱ ᱦᱚᱲ ᱠᱚ ᱫᱟᱹᱲ ᱵᱟᱲᱟᱭᱮᱫᱟ, ᱩᱱᱠᱩ ᱡᱮᱢᱚᱱ ᱡᱚᱞᱫ ᱥᱮ ᱡᱚᱞᱫ ᱠᱚ ᱮᱨᱮᱥᱴᱚᱜ ᱢᱟ᱾ ᱛᱤᱱ ᱦᱚᱲ ᱠᱚ ᱥᱟᱵ ᱟᱠᱟᱫ ᱠᱚᱣᱟ? ᱪᱷᱚ ᱡᱚᱱ ᱠᱚ ᱥᱟᱵ ᱟᱠᱟᱫ ᱠᱚᱣᱟ᱾ ᱟᱪᱪᱷᱟ, ᱚᱠᱚᱭ ᱚᱠᱚᱭ ᱟᱹᱣᱨᱤ ᱠᱚ ᱥᱟᱵᱚᱜᱼᱟ? ᱯᱨᱚᱠᱟᱥ ᱴᱩᱰᱩ ᱟᱨ ᱩᱱᱤ ᱨᱮᱱ ᱵᱟᱹᱦᱩ ᱟᱨ ᱯᱤᱝᱠᱤ ᱴᱩᱰᱩ ᱟᱨ ᱯᱚᱫᱽᱫᱟᱵᱚᱛᱤ ᱴᱩᱰᱩ᱾ ᱩᱱᱠᱩ ᱫᱚ ᱟᱹᱣᱨᱤ ᱠᱚ ᱥᱟᱵᱚᱜᱼᱟ᱾ ᱦᱮᱸ, ᱟᱨ ᱡᱟᱦᱟᱸᱭ ᱦᱚᱛᱮᱡ ᱛᱮ ᱱᱤᱭᱟᱹ ᱜᱷᱚᱴᱚᱱᱟ ᱜᱷᱚᱴᱟᱣ ᱠᱟᱱᱟ, ᱩᱱᱤ ᱢᱟ ᱢᱮᱱ ᱫᱟᱠᱚ ᱩᱱᱤ ᱫᱚ ᱢᱟᱱᱮ ᱵᱚᱭᱚᱥ ᱠᱚ ᱠᱚᱢ ᱜᱮᱛᱟᱭᱟ, ᱩᱱᱤ ᱦᱚᱛᱮᱡ ᱛᱮ ᱟᱫᱚ ᱩᱱᱤ ᱫᱚ ᱱᱤᱛᱚᱜ ᱫᱚᱠᱚ ᱢᱮᱱᱫᱟ ᱮᱨᱮᱥᱴ ᱫᱚ ᱵᱟᱝ ᱜᱟᱱᱚᱜᱼᱟ᱾ ᱟᱪᱪᱷᱟ, ᱡᱟᱦᱟᱸᱭ ᱵᱚᱭᱚᱥ ᱠᱚᱢ ᱜᱮᱛᱟᱭ᱾ ᱦᱮᱸ, ᱢᱟᱱᱮ ᱡᱟᱦᱟᱸᱭ ᱢᱮᱱ ᱠᱮᱫᱟ ᱟᱢ ᱜᱚᱜᱚᱭ ᱰᱟᱹᱱ ᱜᱮᱭᱟ, ᱢᱟᱱᱮ ᱡᱟᱦᱟᱸᱭ ᱰᱟᱹᱦᱤᱱ ᱞᱟᱜᱟᱣ ᱟᱫᱮ ᱛᱟᱦᱮᱱᱟ, ᱡᱩᱫᱤ ᱩᱱᱤ ᱰᱟᱹᱦᱤᱱ ᱜᱮ ᱞᱟᱜᱟᱣ ᱟᱫᱮ ᱛᱟᱦᱮᱱᱟ, ᱛᱚ ᱰᱟᱹᱦᱤᱱ ᱫᱚ ᱤᱱᱟᱹᱜ ᱪᱟᱲ ᱪᱤᱠᱟᱹᱛᱮ ᱪᱷᱟᱲᱟᱣ ᱮᱱ ᱛᱟᱭᱟ? ᱰᱟᱹᱦᱤᱱ ᱞᱟᱜᱟᱣ ᱠᱟᱫᱮ ᱛᱚ ᱟᱢᱨᱮᱱ ᱜᱤᱫᱽᱨᱟᱹ ᱧᱮᱞᱮ ᱛᱟᱢ, ᱤᱧ ᱜᱚᱜᱚ ᱜᱚᱡ ᱫᱚ ᱪᱮᱫᱟᱜ ᱮᱢ ᱦᱮᱡ ᱞᱮᱱᱟ? ᱩᱱᱤ ᱫᱚ ᱩᱱᱤ ᱵᱟᱹᱜᱤ ᱠᱟᱛᱮ ᱡᱮ ᱜᱚᱡ ᱠᱚ ᱦᱮᱡ ᱠᱟᱱᱟ, ᱢᱟᱱᱮ ᱚᱱᱟ ᱫᱚ ᱰᱟᱹᱦᱤᱱ ᱵᱟᱹᱦᱤ ᱠᱚᱱᱚ ᱵᱟᱭ ᱞᱟᱜᱟᱣ ᱛᱟᱦᱮᱱᱟ᱾ ᱢᱤᱫᱴᱮᱱ ᱱᱟᱝᱥᱟ ᱠᱚ ᱯᱟᱸᱡᱟ ᱞᱮᱫᱟ ᱡᱮ ᱱᱩᱭ ᱛᱮᱦᱮᱧ ᱠᱟᱹᱞᱤ ᱯᱩᱡᱟᱹ ᱫᱤᱱ ᱨᱮ ᱩᱱᱤ ᱵᱚᱱ ᱵᱚᱸᱜᱟᱭᱮᱭᱟ, ᱟᱨ ᱠᱚ ᱵᱚᱸᱜᱟ ᱠᱮᱫᱮᱭᱟ᱾ ᱡᱩᱫᱤ ᱰᱟᱹᱦᱤᱱ ᱜᱮ ᱞᱟᱜᱟᱣ ᱫᱮ ᱛᱟᱦᱮᱱᱟ, ᱟᱢᱨᱮᱱ ᱜᱤᱫᱽᱨᱟᱹ ᱚᱡᱷᱟ ᱚᱲᱟᱜ ᱮᱢ ᱤᱫᱤᱭᱮᱭᱟ, ᱵᱟᱝᱠᱷᱟᱱ ᱰᱟᱠᱛᱚᱨ ᱚᱲᱟᱜ ᱮᱢ ᱤᱫᱤᱭᱮᱭᱟ, ᱜᱚᱜᱚᱡ ᱫᱚ ᱵᱟᱢ ᱪᱟᱞᱟᱣ ᱠᱚᱜ ᱜᱮᱭᱟ᱾ ᱦᱮᱸ, ᱚᱱᱟ ᱫᱚ ᱢᱤᱫᱴᱟᱝ ᱱᱟᱝᱥᱟ ᱠᱚ ᱧᱟᱢ ᱠᱮᱫᱟ ᱡᱮ ᱟᱢ ᱜᱚᱜᱚ ᱱᱤᱝᱠᱟ ᱠᱟᱛᱮ ᱤᱭᱟᱹ ᱠᱟᱛᱮ ᱞᱮ ᱜᱚᱡᱮᱭᱟ᱾ ᱩᱱᱤ ᱠᱚ ᱞᱟᱦᱟᱛᱮ ᱪᱮᱫ ᱠᱚ ᱞᱟᱹᱭ ᱵᱩᱡᱷᱟᱹᱣ ᱫᱮ ᱛᱟᱦᱮᱱᱟ ᱡᱮ ᱱᱤᱝᱠᱟᱢ ᱢᱮᱱᱟ, ᱟᱨ ᱱᱩᱭ ᱟᱡ ᱜᱚᱜᱚᱭ ᱰᱟᱹᱱ ᱜᱮᱭᱟ, ᱵᱟᱲᱜᱮ ᱥᱮᱫ ᱩᱰᱩᱠ ᱥᱟᱡᱮ ᱛᱮᱠᱚ ᱤᱭᱟᱹ ᱠᱮᱫᱮᱭᱟ ᱪᱤᱞᱤ, ᱟᱨ ᱢᱤᱫᱴᱟᱝ ᱱᱟᱝᱥᱟ ᱠᱚ ᱧᱟᱢ ᱞᱮᱫᱟ ᱡᱮ ᱱᱩᱭ ᱟᱡ ᱜᱚᱜᱚᱭ ᱰᱟᱹᱱ ᱜᱮᱭᱟ᱾ ᱥᱤᱵᱫᱟᱥ ᱦᱮᱢᱵᱨᱚᱢ, ᱥᱤᱛᱩᱞᱤ ᱦᱮᱢᱵᱨᱚᱢ, ᱯᱩᱨᱵᱚᱞ ᱴᱩᱰᱩ ᱟᱨ ᱞᱤᱞᱢᱚᱱᱤ ᱴᱩᱰᱩ, ᱩᱱᱠᱩ ᱫᱚ ᱥᱟᱭᱤᱰ ᱨᱮ, ᱩᱱᱠᱩ ᱫᱚ ᱥᱟᱯᱳᱨᱴᱟᱨ ᱢᱟᱱᱮ ᱦᱩᱪᱠᱟᱹ ᱯᱟᱹᱴᱤ᱾ ᱩᱱᱠᱩ ᱫᱚ ᱚᱸᱰᱮ ᱠᱷᱚᱡ ᱠᱚ ᱦᱚᱦᱚᱭᱮᱫᱟ, ᱚᱸᱰᱮ ᱜᱩᱞᱤ ᱠᱷᱚᱡ ᱠᱚ ᱢᱮᱱᱫᱟ, "ᱦᱚᱨ ᱟᱹᱜᱩᱭ ᱯᱮ, ᱦᱚᱨ ᱩᱰᱩᱠ ᱯᱮ᱾" ᱩᱱᱠᱩ ᱜᱮᱠᱚ ᱟᱥᱚᱞ ᱫᱚ᱾ ᱥᱟᱭᱤᱰ ᱨᱮ ᱢᱟᱱᱮ ᱩᱱᱠᱩ ᱥᱟᱭᱤᱰ ᱨᱮ, ᱥᱟᱭᱤᱰ ᱨᱮ᱾ ᱢᱟᱱᱮ ᱡᱳᱨ ᱥᱟᱯᱳᱨᱴᱟᱨ ᱵᱟᱠᱷᱟᱡ ᱫᱚᱢ ᱫᱟᱲᱮᱭᱟᱜᱼᱟ ᱚᱱᱟ ᱠᱚ? ᱵᱟᱠᱚ ᱨᱮᱦᱚᱸ ᱥᱟᱯᱳᱨᱴᱟᱨ ᱵᱟᱠᱷᱟᱡ ᱦᱩᱭᱩᱜᱼᱟ? ᱩᱱᱠᱩ ᱫᱚ ᱮᱴᱟᱜ ᱚᱲᱟᱜ ᱨᱮᱱ ᱠᱟᱱᱟ ᱠᱚ ᱵᱟᱝ? ᱦᱮᱸ, ᱢᱟᱱᱮ ᱟᱞᱮ ᱵᱟᱠᱷᱳᱞ ᱠᱚᱨᱮᱱ ᱠᱟᱱ ᱜᱮᱭᱟ ᱠᱚ, ᱵᱟᱠᱷᱳᱞ ᱨᱮᱱ ᱜᱮ᱾ ᱩᱱᱠᱩ ᱫᱚ ᱠᱷᱟᱹᱞᱤ ᱱᱤᱭᱟᱹ ᱜᱮᱠᱚ ᱢᱮᱱ ᱠᱟᱫᱟ ᱡᱮ ᱱᱩᱭ ᱦᱚᱛᱮᱡ ᱛᱮ ᱟᱵᱚ ᱱᱤᱭᱟᱹ ᱵᱟᱠᱷᱳᱞ ᱨᱮᱱ ᱜᱤᱫᱽᱨᱟᱹ ᱠᱚᱠᱚ ᱨᱩᱣᱟᱹᱜ ᱠᱟᱱᱟ, ᱚᱨ ᱟᱹᱜᱩᱭᱮᱯᱮ, ᱜᱚᱡᱮᱯᱮ᱾ ᱛᱚ ᱱᱤᱥᱪᱚᱭ ᱩᱱᱠᱩ ᱦᱚᱸ ᱠᱟᱱ ᱜᱮᱭᱟ ᱠᱚ, ᱵᱤᱱᱟᱹ ᱤᱭᱟᱹ ᱛᱮᱫᱚ ᱵᱟᱢ ᱢᱮᱱᱟ᱾ ᱟᱢᱨᱮᱱ ᱜᱤᱫᱽᱨᱟᱹ ᱫᱚ ᱤᱧ ᱫᱚ ᱵᱟᱭ ᱡᱚᱢ ᱞᱮᱫ ᱠᱚᱣᱟ ᱡᱮ ᱱᱤᱝᱠᱟᱢ ᱤᱭᱟᱹ ᱠᱮᱫᱮᱭᱟ᱾ ᱩᱱᱠᱩ ᱜᱮᱛᱚ ᱠᱚ ᱢᱮᱱ ᱠᱮᱫᱟ ᱡᱮ ᱚᱨ ᱟᱹᱜᱩᱭᱮᱯᱮ᱾ ᱦᱮᱸ᱾ ᱪᱷᱚᱴᱯᱚᱴᱟ ᱨᱩᱡᱽᱠᱟᱹ ᱵᱟᱠᱷᱟᱡ ᱫᱚ ᱪᱤᱠᱟᱹ ᱵᱟᱝ ᱡᱚᱛᱚ ᱦᱚᱲ ᱠᱚ ᱢᱮᱱ ᱠᱮᱫᱟ, "ᱟᱢ ᱜᱚᱜᱚᱭ ᱰᱟᱹᱱ ᱜᱮᱭᱟ᱾" ᱡᱩᱫᱤ ᱤᱧ ᱜᱚᱜᱚᱭ ᱰᱟᱹᱱ ᱜᱮ ᱛᱟᱦᱮᱸ ᱠᱚᱜ ᱠᱮᱭᱟ, ᱡᱩᱫᱤ ᱯᱟᱸᱡᱟ ᱠᱟᱛᱮ ᱯᱮ ᱩᱫᱩᱜ ᱤᱧ ᱠᱮᱭᱟ ᱡᱮ ᱤᱧ ᱜᱚᱜᱚ, ᱤᱧ ᱜᱤᱧ ᱜᱚᱡ ᱠᱟᱭ ᱠᱮᱭᱟ, ᱟᱯᱮ ᱡᱚᱴᱮᱫ ᱦᱚᱸ ᱵᱟᱹᱧ ᱡᱚᱴᱮᱫ ᱦᱚᱪᱚ ᱯᱮᱭᱟ, ᱤᱧ ᱜᱤᱧ ᱜᱚᱡ ᱠᱟᱭ ᱠᱮᱭᱟ᱾ ᱡᱩᱫᱤ ᱤᱧ ᱜᱚᱜᱚᱭ ᱰᱟᱹᱱ ᱛᱟᱦᱮᱸ ᱠᱚᱜ, ᱞᱮᱠᱤᱱ ᱯᱟᱸᱡᱟ ᱩᱫᱩᱜ ᱤᱧ ᱠᱮᱭᱟ ᱯᱮ, ᱛᱚᱵᱮ ᱛᱚᱧ ᱢᱮᱱ ᱠᱮᱭᱟ᱾ ᱢᱚᱪᱟ ᱛᱮ ᱢᱮᱱ ᱞᱮᱠᱷᱟᱱ ᱫᱚ ᱚᱠᱚᱭ ᱯᱟᱹᱛᱭᱟᱹᱜᱼᱟ? ᱢᱚᱪᱟ ᱛᱮ ᱤᱧ ᱦᱚᱸ ᱟᱢ ᱦᱚᱸᱛᱚ ᱰᱟᱹᱱᱤᱧ ᱢᱮᱱ ᱫᱟᱲᱮᱭᱟᱢᱟ, ᱟᱢᱮᱢ ᱯᱟᱹᱛᱭᱟᱹᱜᱼᱟ? ᱱᱤᱝᱠᱟ ᱫᱚ ᱢᱤᱫᱴᱮᱱ ᱦᱚᱲ ᱫᱚ ᱜᱚᱡ ᱵᱟᱢ ᱫᱟᱲᱮᱭᱟᱜᱼᱟ᱾ ᱩᱱᱠᱩ ᱞᱟᱦᱟ ᱠᱷᱚᱡ ᱤᱧ, ᱢᱟᱱᱮ, ᱤᱧ ᱜᱚ ᱩᱯᱚᱨᱮ ᱯᱩᱨᱟᱹ ᱤᱭᱟᱹ ᱛᱟᱦᱮᱸ ᱠᱟᱱ ᱛᱟᱠᱚᱣᱟ, ᱦᱤᱝᱥᱟᱹ ᱛᱟᱦᱮᱸ ᱠᱟᱱ ᱛᱟᱠᱚᱣᱟ ᱡᱮ ᱱᱩᱭ ᱫᱚ ᱜᱚᱴᱟ ᱚᱲᱟᱜ ᱮ ᱥᱟᱢᱵᱲᱟᱣ ᱛᱟᱦᱮᱱᱟ, ᱤᱱᱟᱹᱜ ᱢᱚᱡᱽ ᱯᱚᱨᱤᱵᱟᱨ ᱠᱚᱭ ᱫᱚᱦᱚ ᱟᱠᱟᱫ ᱠᱚᱣᱟ, ᱤᱧ ᱥᱮᱸᱜᱮᱞ ᱢᱟᱢᱟ ᱵᱟᱹᱱᱩᱭ, ᱤᱧ ᱠᱟᱠᱤ ᱦᱚᱸ ᱤᱧ ᱜᱚᱜᱮ ᱧᱮᱞᱮ ᱠᱟᱱ ᱛᱟᱦᱮᱱᱟ, ᱮᱠᱫᱚᱢ ᱯᱩᱨᱟᱹ ᱮᱠᱫᱚᱢ, ᱢᱟᱱᱮ, ᱟᱡ ᱨᱮᱱ ᱱᱤᱡᱮᱨ ᱵᱳᱱ ᱞᱮᱠᱟ ᱤᱧ ᱜᱚᱭ ᱫᱚᱦᱚᱭᱮ ᱠᱟᱱ ᱛᱟᱦᱮᱱᱟ᱾ ᱤᱧ ᱠᱟᱠᱤ ᱩᱱᱠᱩ ᱞᱟᱦᱟ ᱠᱷᱚᱡ ᱦᱤᱝᱥᱟᱹ ᱛᱟᱦᱮᱸ ᱠᱟᱱ ᱛᱟᱠᱚᱣᱟ᱾ ᱜᱚᱜᱚ ᱟᱹᱞᱤᱧ ᱵᱷᱟᱞᱤ ᱥᱠᱩᱞ ᱨᱮ ᱯᱟᱲᱦᱟᱣ ᱟᱠᱟᱫ ᱞᱤᱧᱟ, ᱵᱷᱟᱞᱤ ᱥᱤᱠᱠᱷᱟᱭ ᱮᱢᱟᱜ ᱞᱤᱧᱟ, ᱩᱱᱠᱩ ᱫᱚ ᱪᱮᱫ ᱜᱮ ᱵᱟᱝ ᱠᱚ ᱧᱮᱞ ᱥᱟᱦᱟᱣ ᱛᱟᱦᱮᱱᱟ ᱮᱠᱫᱚᱢ᱾ ᱚᱱᱟ ᱠᱷᱟᱹᱛᱤᱨ ᱛᱮ ᱩᱱᱠᱩ ᱫᱚ ᱞᱟᱦᱟ ᱠᱷᱚᱡ ᱦᱤᱝᱥᱟᱹ ᱛᱟᱦᱮᱸ ᱠᱟᱱ ᱛᱟᱠᱚ ᱛᱮ ᱤᱧ ᱜᱚᱜᱚ ᱫᱚᱠᱚ ᱱᱤᱝᱠᱟ ᱠᱮᱫᱮᱭᱟ᱾ ᱟᱪᱪᱷᱟ, ᱩᱱᱟᱹᱜ ᱢᱟᱨᱟᱝ ᱢᱤᱫᱴᱟᱝ ᱠᱟᱱᱰᱚ ᱦᱩᱭᱱᱟ, ᱟᱹᱰᱤ ᱮᱠᱫᱚᱢ ᱦᱳᱭ ᱦᱟᱞᱞᱟ᱾ ᱟᱨ ᱡᱟᱦᱟᱸᱭ ᱠᱚ ᱦᱮᱡ ᱞᱮᱱᱟ ᱟᱨᱚ ᱟᱹᱛᱩ ᱠᱚᱨᱮᱱ ᱠᱚ? ᱵᱟᱦ᱾ ᱟᱹᱛᱩ ᱠᱚᱨᱮᱱ ᱠᱚ ᱵᱟᱝ᱾ ᱟᱹᱛᱩ ᱠᱚᱨᱮ ᱵᱟᱝ ᱦᱩᱭᱩᱜ ᱠᱟᱱᱟ᱾ ᱤᱱᱟᱹᱜ ᱢᱟᱨᱟᱝ ᱡᱮ ᱤᱭᱟᱹ ᱦᱩᱭᱱᱟ, ᱵᱟᱴ ᱢᱤᱫᱴᱮᱱ ᱦᱚᱸ ᱟᱛᱳ ᱦᱚᱲ ᱧᱮᱧᱮᱞ ᱵᱟᱝ ᱠᱚ ᱦᱮᱡ ᱞᱮᱱᱟ᱾ ᱡᱮ ᱩᱱ ᱪᱮᱫ ᱞᱮᱠᱟ ᱩᱱ ᱡᱚᱠᱷᱚᱱ, ᱡᱚᱠᱷᱚᱱ ᱦᱩᱭᱩᱜᱼᱟ᱾ ᱠᱟᱱᱰᱚ ᱦᱩᱭᱱᱟ? ᱦᱮᱸ᱾ ᱠᱟᱱᱰᱚ ᱫᱚ, ᱠᱟᱱᱰᱚ ᱯᱚᱨᱮ ᱜᱮ ᱦᱮᱡ ᱠᱟᱛᱮ ᱪᱮᱫ ᱪᱤᱠᱟᱹᱭᱟ? ᱜᱳᱞ ᱠᱟᱛᱮ ᱵᱟᱝ ᱠᱷᱟᱹᱞᱤ ᱦᱮᱡ ᱠᱟᱛᱮ ᱢᱮᱢᱵᱟᱨ ᱛᱮ ᱦᱮᱡ ᱞᱮᱱᱟ, ᱡᱚᱠᱷᱚᱱ ᱤᱧ ᱜᱚᱭ ᱪᱟᱵᱟ ᱴᱷᱤᱠ ᱠᱟᱱᱟ᱾ ᱚᱱᱟ ᱦᱚᱸ ᱪᱟᱵᱟ ᱴᱷᱤᱠ ᱜᱚᱲᱚᱢ ᱠᱟᱱᱟ᱾ ᱯᱷᱟᱹᱲᱤ ᱪᱟᱞᱟᱜ ᱜᱷᱟᱹᱲᱤᱡ ᱜᱮ ᱞᱟᱹᱭ ᱦᱚᱴᱚ ᱟᱫᱮᱭᱟ ᱡᱮ ᱚᱲᱟᱜ ᱨᱮ ᱯᱩᱨᱟᱹ ᱡᱷᱟᱢᱮᱞᱟ ᱪᱟᱹᱞᱩᱜ ᱠᱟᱱᱟ, ᱫᱩ ᱪᱟᱞᱟᱜ ᱢᱮ᱾ ᱵᱟᱴ ᱜᱚᱲᱚᱢ ᱯᱷᱟᱹᱲᱤ ᱠᱷᱚᱡ ᱨᱩᱣᱟᱹᱲ ᱦᱮᱡ ᱮᱱᱟ ᱟᱨ ᱛᱚᱠᱷᱚᱱ ᱛᱟᱛᱠᱮ ᱜᱚᱡ ᱠᱟᱛᱮ ᱩᱱᱤ ᱤᱭᱟᱹ ᱥᱟᱵᱚᱞ ᱨᱮ ᱤᱭᱟᱹ ᱢᱟᱭᱟᱝ ᱛᱟᱦᱮᱸ ᱠᱟᱱᱟ, ᱚᱱᱟ ᱧᱮᱞ ᱠᱟᱛᱮ ᱜᱮ ᱜᱚᱲᱚᱢ ᱫᱚ ᱩᱱᱤᱭᱟᱜ ᱢᱮᱢᱵᱟᱨᱟᱜ ᱫᱩᱣᱟᱹᱨ ᱨᱮᱜᱮ ᱜᱩᱲᱫᱟᱹᱝ ᱮᱱᱟ᱾ ᱛᱚᱵᱮ ᱩᱱᱤ ᱢᱮᱢᱵᱟᱨ ᱦᱮᱡ ᱟᱠᱟᱱᱟ, ᱢᱮᱢᱵᱟᱨ ᱞᱟᱦᱟᱨᱮ ᱵᱟᱲᱟᱭ ᱠᱟᱱ ᱛᱟᱦᱮᱱᱟ ᱱᱩᱠᱩᱣᱟᱜ ᱚᱲᱟᱜ ᱨᱮ ᱡᱷᱟᱢᱮᱞᱟ ᱪᱟᱹᱞᱩᱜ ᱠᱟᱱᱟ, ᱵᱟᱴ ᱪᱤᱞᱤ ᱜᱮ ᱵᱟᱝ ᱠᱚ ᱦᱮᱡ ᱞᱮᱱᱟ ᱮᱠᱫᱚᱢ᱾ ᱪᱟᱵᱟ ᱴᱷᱤᱠ ᱠᱟᱛᱮ ᱦᱮᱡ ᱟᱠᱟᱱᱟ ᱢᱮᱢᱵᱟᱨ᱾ ᱟᱪᱪᱷᱟ, ᱟᱢᱟᱜ ᱧᱩᱛᱩᱢ ᱢᱟ? ᱤᱧᱟᱹᱜ ᱧᱩᱛᱩᱢ ᱫᱚ ᱩᱥᱟ ᱨᱟᱱᱤ ᱴᱩᱰᱩ᱾ ᱟᱪᱪᱷᱟ, ᱚᱠᱚᱭ ᱦᱤᱞᱳᱜ ᱟᱨ ᱯᱮ ᱛᱟᱦᱮᱸ ᱠᱟᱱᱟ? ᱛᱷᱚᱲᱟ ᱞᱟᱹᱭ ᱧᱚᱜ ᱞᱮᱠᱷᱟᱱ᱾ ᱡᱮᱦᱮᱛᱩ ᱯᱚᱫᱚᱵᱤ ᱴᱩᱰᱩ ᱠᱚ ᱜᱚᱡ ᱠᱮᱫᱮᱭᱟ, ᱮᱱ ᱦᱤᱞᱳᱜ ᱟᱢ ᱱᱚᱰᱮᱢ ᱛᱟᱦᱮᱸ ᱠᱟᱱᱟ? ᱦᱮᱸ, ᱢᱟᱱᱮ ᱩᱱᱠᱩᱣᱟᱜ ᱡᱚᱠᱷᱚᱱ ᱫᱚᱢᱮ ᱡᱷᱟᱢᱮᱞᱟ ᱦᱩᱭᱩᱜ, ᱛᱚᱠᱷᱚᱱ ᱜᱮᱞᱤᱧ ᱦᱮᱡ ᱟᱠᱟᱱᱟ᱾ ᱟᱪᱪᱷᱟ, ᱟᱪᱪᱷᱟ᱾ ᱛᱟᱦᱞᱮ ᱟᱢ ᱚᱱᱟ ᱡᱷᱟᱢᱮᱞᱟ ᱫᱚᱢ ᱟᱸᱡᱚᱢ ᱛᱤᱭᱳᱜ ᱟᱠᱟᱫᱟ, ᱦᱮᱡ ᱛᱤᱭᱳᱜ ᱟᱠᱟᱫᱟ? ᱦᱮᱸ, ᱤᱧ ᱢᱮᱛᱟᱠᱚ ᱠᱟᱱᱟ, ᱢᱮᱱᱫᱟᱹᱧ ᱟᱠᱚ ᱠᱚ ᱚᱱᱠᱟ ᱠᱚ, ᱤᱧ ᱦᱮᱡ ᱠᱟᱛᱮ ᱟᱸᱡᱚᱢᱮᱫ ᱠᱚᱣᱟ, ᱫᱚᱢᱮ ᱠᱚ ᱢᱮᱱᱫᱟ, "ᱰᱟᱹᱱ ᱜᱮᱭᱟᱭ, ᱰᱟᱹᱱ ᱜᱮᱭᱟᱭ", ᱟᱫᱚᱧ ᱞᱟᱹᱭᱫᱟ, "ᱤᱧ ᱨᱮᱱ ᱠᱟᱱ ᱜᱮᱭᱟᱭ ᱥᱮ, ᱤᱧ ᱫᱚ ᱟᱡ ᱦᱤᱞᱤ ᱠᱟᱹᱱᱟᱹᱧ, ᱤᱧ ᱡᱩᱫᱤ ᱮ ᱰᱟᱹᱱ ᱜᱮᱛᱤᱧᱟ, ᱛᱟᱦᱞᱮ ᱜᱟᱞᱢᱟᱨᱟᱣ ᱟᱵᱚᱱ ᱜᱟᱯᱟ᱾" ᱟᱨ ᱛᱟᱦᱞᱮ ᱵᱟᱝ ᱠᱚ ᱟᱸᱡᱚᱢ ᱟᱠᱟᱫᱟ, ᱢᱮᱱ ᱫᱟᱠᱚ, "ᱟᱞᱮ ᱫᱚᱞᱮ ᱛᱟᱯᱟᱢ ᱜᱮᱭᱟ᱾" ᱟᱨᱤᱧ ᱢᱮᱛᱟ ᱠᱚ ᱠᱟᱱᱟ, "ᱤᱧ ᱡᱩᱫᱤ ᱰᱟᱹᱱ ᱜᱮᱛᱤᱧᱟ, ᱤᱧᱤᱧ ᱢᱟᱜ ᱜᱚᱡᱮᱭᱟ, ᱟᱯᱮ ᱫᱚ ᱪᱮᱫ ᱞᱟᱹᱜᱤᱫ ᱯᱮ ᱢᱟᱜ ᱜᱚᱡᱮᱭᱟ? ᱟᱪᱪᱷᱟ᱾ ᱤᱧ ᱨᱮᱱ ᱠᱟᱱᱟᱭ ᱥᱮ?" ᱩᱱᱠᱩ ᱫᱚ ᱪᱮᱫ ᱜᱮ ᱵᱟᱠᱚ ᱟᱸᱡᱚᱢ ᱮᱫᱟ, ᱦᱟᱺᱰᱤ ᱯᱟᱹᱣᱨᱟᱹ ᱡᱟᱹᱱᱤᱡ ᱠᱚ ᱧᱩ ᱟᱠᱟᱫ ᱛᱟᱦᱮᱱᱟ, ᱢᱮᱱ ᱫᱟᱠᱚ, "ᱟᱞᱮ ᱫᱚᱞᱮ ᱛᱟᱯᱟᱢ ᱜᱮᱭᱟ, ᱟᱞᱮ ᱵᱟᱞᱮ ᱵᱟᱛᱟᱣᱟ᱾" ᱛᱚᱠᱷᱚᱱ ᱚᱸᱰᱮ ᱠᱷᱚᱡ ᱜᱮᱠᱚ ᱚᱨ ᱤᱫᱤ ᱠᱟᱫᱮᱭᱟ᱾ ᱚᱨ ᱤᱫᱤ ᱠᱟᱛᱮ ᱮᱠᱮᱵᱟᱨᱮ ᱠᱚ ᱠᱩᱴᱟᱹᱢ ᱜᱚᱡ ᱟᱞᱮ ᱫᱚᱢᱮ ᱪᱷᱟᱰᱟᱣ ᱨᱮᱱᱟᱜ ᱞᱮ ᱪᱮᱥᱴᱟ ᱟᱠᱟᱫᱟ, ᱟᱫᱚ ᱤᱧ ᱦᱚᱸ ᱠᱟᱹᱴᱤᱡ ᱢᱟᱨᱟᱝ, ᱩᱱᱤ ᱦᱩᱰᱤᱧ ᱜᱤᱫᱽᱨᱟᱹ ᱢᱮᱱᱟᱭ ᱛᱤᱧ, ᱤᱧᱤᱧ ᱧᱤᱨ ᱠᱷᱟᱸᱡᱚᱜ ᱠᱟᱱ ᱠᱷᱟᱡ ᱟᱡ ᱦᱚᱸᱭ ᱧᱤᱨ ᱠᱷᱟᱸᱡᱚᱜ ᱠᱟᱱᱟ, ᱚᱱᱟ ᱠᱷᱟᱹᱛᱤᱨ ᱛᱮ ᱟᱨᱚ ᱵᱟᱞᱮ ᱫᱟᱲᱮ ᱟᱠᱟᱫᱟ ᱟᱞᱮ ᱫᱚ᱾ ᱟᱪᱪᱷᱟ᱾ ᱟᱫᱚ ᱱᱚᱣᱟ ᱠᱚᱞᱚᱠᱚᱪᱚ ᱛᱤᱱᱟᱹᱜ ᱫᱤᱱ ᱠᱷᱚᱱᱟᱜ, ᱞᱟᱦᱟ ᱠᱷᱚᱱᱟᱜ ᱠᱚᱢ ᱵᱟᱲᱟᱭ ᱠᱟᱱ ᱛᱟᱦᱮᱸᱜ ᱟᱢ? ᱞᱟᱦᱟᱛᱮ ᱢᱤᱫ ᱫᱷᱟᱣ ᱵᱟᱵᱟ ᱛᱟᱹᱠᱤᱱ ᱠᱤᱱ ᱦᱮᱡ ᱞᱮᱱᱟ, ᱡᱮ ᱚᱱᱠᱟ ᱠᱚ ᱞᱟᱹᱭᱫᱟᱭ ᱡᱮ ᱯᱷᱳᱱ ᱞᱮᱫᱟ ᱠᱚ ᱡᱮ ᱱᱚᱝᱠᱟ ᱠᱚ ᱢᱮᱛᱟᱞᱤᱧ ᱠᱟᱱᱟ, ᱛᱟᱦᱞᱮ ᱟᱛᱳ ᱦᱚᱸ 16 ᱟᱱᱟ ᱦᱚᱲ ᱠᱤᱱ ᱡᱟᱣᱨᱟ ᱞᱮᱫ ᱠᱚᱣᱟ ᱟᱨ ᱠᱚ ᱜᱚᱞᱯᱷᱚ ᱦᱚᱴᱚ ᱞᱮᱫᱟ ᱡᱮ ᱟᱫᱚ ᱱᱚᱝᱠᱟ ᱫᱚ ᱡᱮᱢᱚᱱ ᱟᱨᱚ ᱵᱟᱹᱞᱤᱧ ᱟᱸᱡᱚᱢ ᱢᱟ, ᱵᱟᱵᱟ ᱥᱮᱫᱤᱱᱮ ᱞᱟᱹᱭᱮᱫᱟ ᱡᱮ ᱱᱚᱝᱠᱟ ᱞᱤᱧ ᱢᱮᱱ ᱦᱚᱴᱚᱣᱟᱜ ᱠᱚ ᱛᱟᱦᱮᱱᱟ᱾ ᱟᱫᱚ ᱩᱠᱩᱨ ᱥᱮ ᱟᱨᱚ ᱚᱱᱠᱟ ᱜᱮ ᱠᱮᱞᱮ ᱠᱮᱪᱮ ᱯᱚᱨᱮ ᱛᱮᱫᱚ ᱟᱫᱚ ᱟᱞᱮ ᱫᱚ ᱵᱟᱝ ᱠᱚ ᱰᱟᱠᱟᱣ ᱟᱠᱟᱫ ᱞᱮᱭᱟ ᱥᱮ᱾ ᱡᱚᱛᱚ ᱦᱚᱲ ᱜᱮ ᱦᱚᱯᱚᱱ ᱮᱨᱟ ᱢᱤᱥᱨᱟ ᱚᱲᱟᱜ ᱫᱚ ᱵᱟᱝ ᱠᱚ ᱰᱟᱠᱟᱣ ᱞᱮᱢ ᱠᱷᱟᱡ ᱫᱚ ᱜᱚᱞᱯᱷᱚ ᱫᱚ ᱵᱟᱝ ᱦᱤᱡᱩᱜᱼᱟ ᱥᱮ᱾ ᱟᱫᱚ ᱟᱞᱮ ᱫᱚ ᱵᱟᱝ ᱠᱚ ᱰᱟᱠᱟᱣ ᱟᱠᱟᱫ ᱞᱮᱭᱟ ᱯᱚᱨᱮ ᱛᱮᱫᱚ, ᱡᱮ ᱱᱚᱝᱠᱟ ᱟᱯᱮ ᱨᱮᱱᱮ ᱰᱟᱹᱱ ᱜᱮᱭᱟ ᱥᱮ ᱟᱸᱡᱚᱢ ᱜᱮᱭᱟ, ᱚᱱᱟ ᱫᱚ ᱟᱞᱮ ᱫᱚ ᱵᱟᱝ ᱠᱚ ᱰᱟᱠᱟᱣ ᱟᱠᱟᱫ ᱞᱮᱭᱟ᱾ ᱢᱟᱹᱡᱷᱤ ᱦᱚᱲ ᱦᱚᱸ ᱵᱟᱭ ᱰᱟᱠᱟᱣ ᱟᱠᱟᱫ ᱞᱮᱭᱟ, ᱥᱮ ᱱᱚᱰᱮ ᱜᱚᱜᱚ ᱛᱟᱹᱠᱤᱱ ᱡᱟᱦᱟᱸᱭ, ᱩᱱᱠᱤᱱ ᱦᱚᱸ ᱵᱟᱹᱠᱤᱱ ᱰᱟᱠᱟᱣ ᱟᱠᱟᱫ ᱞᱮᱭᱟ ᱡᱮ ᱫᱮᱞᱟ ᱢᱮᱱᱛᱮ ᱟᱯᱮ ᱨᱮᱱ ᱢᱤᱥᱨᱟ ᱥᱮ ᱱᱩᱭᱮ ᱰᱟᱹᱱ ᱜᱮᱭᱟᱭ ᱥᱮ ᱟᱸᱡᱚᱢ ᱜᱮᱭᱟᱭ᱾ ᱟᱨ ᱤᱧ ᱫᱚ ᱤᱧ ᱨᱮᱱ ᱡᱩᱫᱤ ᱰᱟᱹᱱ ᱜᱮᱭᱟᱭ, ᱡᱤᱱᱢᱟᱹ ᱦᱚᱴᱚᱣᱟᱹᱧ ᱠᱮᱭᱟ ᱯᱮ ᱥᱮ, ᱰᱟᱹᱱ ᱨᱮᱦᱚᱸ ᱟᱸᱡᱚᱢ ᱨᱮᱦᱚᱸ ᱤᱧ ᱵᱩᱡᱽ ᱠᱮᱭᱟ᱾ ᱡᱚᱢ ᱠᱷᱟᱡ ᱫᱚ ᱩᱱ ᱫᱤᱱᱮ ᱛᱟᱦᱮᱸᱭᱮᱱᱟᱭ, ᱠᱟᱹᱴᱤᱡ ᱠᱷᱚᱡ ᱮ ᱦᱟᱨᱟᱭᱮᱱᱟᱭ, ᱵᱟᱞᱮ ᱵᱮᱠᱮᱞ ᱠᱷᱚᱡ ᱩᱠᱩᱨ ᱚᱠᱚᱭᱮ ᱡᱚᱢ ᱞᱮᱫ ᱠᱚᱣᱟ᱾ ᱟᱨ ᱱᱚᱰᱮ ᱦᱮᱡ ᱠᱟᱛᱮ ᱫᱚᱠᱚ ᱞᱟᱹᱭᱫᱟ ᱡᱮ ᱦᱮᱸ, ᱰᱟᱹᱱ ᱜᱮᱭᱟᱭ, ᱟᱸᱡᱚᱢ ᱜᱮᱭᱟᱭ᱾ ᱢᱟᱱᱮ ᱫᱤᱨᱜᱷᱚ ᱫᱤᱱ ᱰᱟᱹᱱ ᱜᱮ ᱨᱚᱲ ᱵᱟᱲᱟ ᱠᱟᱛᱮ ᱱᱩᱭ ᱪᱮᱛᱟᱱ ᱨᱮᱫᱚ ᱱᱤᱨᱡᱟᱛᱚᱱ ᱥᱮ ᱟᱞᱟᱜᱽ ᱨᱮᱦᱚᱸ ᱠᱚ ᱫᱚᱦᱚ ᱟᱠᱟᱫ ᱠᱚ ᱛᱟᱦᱮᱱᱟ ᱚᱱᱟ ᱰᱟᱹᱱ ᱠᱟᱨᱚᱱ ᱛᱮᱜᱮ? ᱚᱱᱟ ᱫᱚ ᱵᱟᱝ, ᱵᱚᱭᱦᱟ ᱵᱚᱭᱦᱟ ᱠᱚ ᱟᱞᱟᱫᱟ ᱟᱠᱟᱱᱟ᱾ ᱟᱞᱟᱫᱟ ᱟᱠᱟᱱᱟ᱾ ᱦᱮᱸ᱾ ᱮᱢᱱᱤ ᱫᱚ ᱴᱷᱤᱠ ᱱᱮᱛᱟᱨ ᱫᱚ ᱜᱚᱴᱟ ᱥᱚᱝᱥᱟᱨ ᱨᱮᱜᱮ ᱥᱮ ᱵᱚᱭᱦᱟ ᱫᱚ ᱢᱤᱫᱴᱷᱮᱡ ᱵᱟᱵᱚᱱ ᱛᱟᱦᱮᱱ ᱠᱟᱱᱟ᱾ ᱦᱮᱸ᱾ ᱚᱱᱟᱛᱮ ᱩᱱᱠᱩ ᱫᱚ ᱵᱚᱭᱦᱟ ᱵᱚᱭᱦᱟ ᱠᱚ ᱟᱞᱟᱫᱟ ᱟᱠᱟᱱᱟ᱾ ᱡᱚᱛᱚ ᱜᱮ ᱵᱷᱮᱜᱟᱨ ᱵᱷᱮᱜᱟᱨ᱾ ᱡᱚᱛᱚ ᱜᱮ ᱵᱷᱮᱜᱟᱨ ᱵᱷᱮᱜᱟᱨ᱾ ᱟᱪᱪᱷᱟ, ᱟᱪᱪᱷᱟ᱾ ᱪᱮᱫ ᱟᱢᱮᱢ ᱪᱟᱹᱭᱟ? ᱤᱧ ᱫᱚ ᱪᱮᱫ, ᱩᱱᱠᱩᱣᱟᱜ ᱯᱷᱟᱹᱥᱤ ᱵᱟᱠᱷᱟᱡ ᱥᱟᱥᱛᱤ᱾ ᱟᱞᱮ ᱡᱮᱢᱚᱱ ᱢᱤᱫᱴᱮᱱ ᱟᱞᱮᱨᱮᱱ ᱴᱟᱴᱠᱟ ᱦᱚᱲ ᱠᱚ ᱠᱷᱚᱛᱤ ᱠᱟᱫᱮᱭᱟ, ᱠᱳᱱᱳ ᱫᱳᱥ ᱵᱟᱹᱱᱩᱜ ᱛᱟᱭ, ᱫᱟᱭ ᱫᱳᱥ ᱨᱮ ᱵᱟᱭ ᱛᱟᱦᱮᱱ ᱠᱟᱱ ᱛᱟᱦᱮᱱᱟ᱾ ᱩᱱᱤ ᱦᱚᱲ ᱠᱚ ᱠᱷᱚᱛᱤ ᱜᱤᱰᱤ ᱠᱟᱫᱮᱭᱟ, ᱛᱟᱦᱞᱮ ᱩᱱᱠᱩ ᱫᱚ ᱥᱟᱥᱛᱤ ᱵᱟᱠᱷᱟᱡ ᱯᱷᱟᱹᱥᱤ ᱫᱚᱨᱠᱟᱨ᱾ ᱩᱱᱠᱩ ᱫᱚ ᱡᱮᱢᱚᱱ ᱱᱚᱣᱟ ᱱᱚᱰᱮ ᱫᱚ ᱟᱫᱚ ᱞᱮᱵᱮᱫ ᱜᱮ ᱵᱟᱠᱚ ᱞᱮᱵᱮᱫ ᱫᱟᱲᱮᱭᱟᱜᱼᱟ᱾ ᱵᱷᱚᱵᱤᱥᱥᱚᱛ ᱨᱮ ᱡᱩᱫᱤ ᱞᱮᱵᱮᱫ ᱠᱟᱛᱮ ᱱᱩᱠᱤᱱ ᱵᱟᱨᱭᱟ ᱵᱟᱞᱮ ᱵᱮᱠᱮᱞ ᱜᱤᱫᱽᱨᱟᱹ ᱢᱮᱱᱟᱜ ᱠᱚᱣᱟ, ᱩᱱᱠᱤᱱ ᱦᱚᱸᱛᱚ ᱠᱷᱚᱛᱤ ᱫᱟᱲᱮᱭᱟᱜᱼᱟ ᱠᱚ᱾ ᱡᱮᱢᱚᱱ ᱩᱱᱠᱩ ᱫᱚ ᱦᱮᱡ ᱜᱮ ᱵᱟᱝ ᱠᱚ ᱦᱮᱡ ᱫᱟᱲᱮᱭᱟᱜ ᱢᱟ ᱱᱚᱰᱮ ᱫᱚ᱾ ᱤᱧ ᱫᱚ ᱩᱱᱟᱹᱜ ᱜᱤᱧ ᱟᱨᱫᱟᱥᱟ ᱟᱯᱮ ᱴᱷᱮᱱ᱾ ᱴᱷᱤᱠ᱾ ᱚᱸᱰᱮ ᱟᱠᱚ ᱫᱚ ᱡᱮᱢᱚᱱ ᱞᱮᱵᱮᱫ ᱜᱮ ᱵᱟᱠᱚ ᱫᱟᱲᱮᱭᱟᱜᱼᱟ ᱩᱱᱠᱩ ᱫᱚ᱾ ᱱᱤᱭᱚᱢ ᱰᱷᱚᱝ ᱨᱮᱜᱮ ᱩᱱᱠᱩ ᱫᱚ ᱡᱮᱢᱚᱱ ᱠᱚ ᱛᱟᱦᱮᱱᱟ᱾ ᱟᱨ ᱥᱟᱥᱛᱤ ᱫᱚ ᱱᱤᱭᱟᱹ ᱜᱮ᱾ ᱴᱷᱤᱠ ᱟᱯᱮ ᱫᱩᱠᱷᱟᱹᱞᱤ ᱯᱚᱨᱤᱵᱟᱨ ᱨᱮ ᱟᱞᱮ ᱥᱮᱴᱮᱨ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ ᱟᱯᱮᱭᱟᱜ ᱫᱩᱠ ᱛᱮ ᱟᱞᱮ ᱦᱚᱸ ᱫᱩᱠ ᱞᱮ ᱟᱹᱭᱠᱟᱹᱣᱮᱜᱼᱟ᱾ ᱠᱟᱨᱚᱱ ᱱᱚᱝᱠᱟᱱᱟᱜ ᱫᱩᱠ ᱫᱚ ᱛᱤᱥ ᱨᱮᱦᱚᱸ ᱵᱟᱭ ᱨᱩᱣᱟᱹᱲᱟ, ᱡᱟᱦᱟᱸ ᱦᱩᱭ ᱯᱟᱨᱚᱢ ᱟᱠᱟᱱᱟ᱾ ᱫᱟᱨᱟᱭ ᱠᱟᱱ ᱫᱤᱱ ᱨᱮ ᱱᱚᱝᱠᱟᱱᱟᱜ ᱫᱩᱠ ᱡᱟᱛᱮ ᱟᱞᱚ ᱦᱩᱭᱩᱜ ᱢᱟ, ᱟᱵᱚ ᱫᱚ ᱱᱚᱣᱟ ᱜᱮᱵᱚ ᱪᱟᱹᱭᱟ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩᱣᱟᱜ ᱟᱹᱭᱩᱨ ᱛᱮ ᱵᱷᱟᱨᱚᱛ ᱨᱮᱭᱟᱜ ᱥᱟᱛᱴᱤ ᱨᱟᱡᱽᱡᱚ ᱨᱮ ᱱᱚᱝᱠᱟᱱᱟᱜ ᱵᱟᱹᱲᱤᱡ ᱠᱟᱹᱢᱤ, ᱥᱚᱢᱟᱡᱽ ᱨᱮ ᱡᱟᱦᱟᱸ ᱵᱟᱹᱲᱤᱡ ᱡᱤᱱᱤᱥ ᱢᱮᱱᱟᱜ ᱟᱱ, ᱵᱟᱹᱲᱤᱡᱟᱜ ᱠᱚ ᱦᱮᱱᱟᱜ ᱟᱱ, ᱡᱟᱦᱟᱸ ᱫᱚ ᱚᱸᱰᱮ ᱞᱟᱦᱟᱛᱮ ᱱᱚᱣᱟ ᱵᱤᱥᱚᱭ ᱤᱫᱤ ᱠᱟᱛᱮ, ᱵᱤᱥᱮᱥ ᱠᱚᱨᱮ ᱰᱟᱹᱱ ᱤᱫᱤ ᱠᱟᱛᱮ ᱛᱮᱦᱮᱧ ᱡᱮᱦᱮᱛᱩ ᱱᱚᱰᱮ ᱦᱩᱭ ᱠᱟᱱᱟ, সতীদাহ প্রথার মতো ডাইনি প্রথা সমাপ্ত করতে হবে, আদিবাসী সমাজকে বাঁচাতে হবে। ᱱᱚᱜᱼᱚᱭ ᱱᱚᱣᱟ ᱪᱤᱴᱷᱤ ᱟᱞᱮ ᱢᱟᱲᱟᱝ ᱨᱮ 2021 ᱨᱮ ᱱᱚᱣᱟ ᱞᱮ ᱢᱟᱱᱮ ᱮᱥᱯᱤ ᱴᱷᱮᱡ ᱞᱮ ᱮᱢ ᱟᱠᱟᱫᱼᱟ᱾ ᱟᱨ ᱮᱥᱯᱤ ᱴᱷᱮᱡ ᱱᱚᱣᱟ ᱠᱟᱛᱷᱟ ᱠᱚᱞᱮ ᱮᱢ ᱟᱠᱟᱫᱟ ᱡᱮ ᱟᱹᱫᱤᱵᱟᱹᱥᱤ ᱥᱚᱢᱟᱡᱽ ᱨᱮ ᱡᱟᱦᱟᱸ ᱫᱚ ᱵᱚᱝᱥᱚᱨ ᱯᱚᱨ ᱵᱚᱝᱥᱚ ᱦᱮᱡ ᱦᱤᱡᱩᱜ ᱠᱟᱱ ᱚᱱᱠᱟᱱᱟᱜ ᱜᱷᱚᱴᱚᱱᱟ ᱠᱚ, ᱡᱟᱦᱟᱸ ᱫᱚ ᱥᱩᱫᱷᱩ ᱰᱟᱹᱱ ᱥᱩᱢᱩᱝ ᱫᱚ ᱵᱟᱝᱟ, ᱟᱵᱚᱣᱟᱜ ᱥᱚᱢᱟᱡᱽ ᱨᱮ ᱵᱟᱹᱲᱤᱡᱟᱜ ᱵᱚ ᱥᱟᱦᱟᱭᱟ, ᱵᱮᱥᱟᱜ ᱵᱚ ᱟᱯᱱᱟᱨᱟ, ᱱᱚᱣᱟ ᱤᱫᱤ ᱠᱟᱛᱮ ᱵᱟᱨ ᱵᱟᱨ ᱞᱮ ᱚᱱᱟ ᱯᱨᱚᱥᱟᱥᱚᱱ ᱞᱮᱵᱮᱞ ᱨᱮ ᱱᱚᱣᱟ ᱞᱮ ᱫᱟᱹᱵᱤ ᱟᱠᱟᱫᱼᱟ᱾ ᱟᱨ ᱚᱱᱟ ᱞᱮ ᱢᱮᱱᱟ ᱟᱵᱚᱣᱟᱜ ᱥᱚᱢᱟᱡᱽ ᱨᱮ ᱨᱩᱢᱩᱜ ᱢᱮᱱᱟᱜᱼᱟ, ᱵᱩᱞᱩᱜ ᱢᱮᱱᱟᱜᱼᱟ, ᱰᱟᱹᱱ ᱢᱮᱱᱟᱜᱼᱟ, ᱰᱟᱸᱰᱚᱢ ᱢᱮᱱᱟᱜᱼᱟ, ᱡᱚᱨᱤᱢᱟᱱᱟ ᱦᱩᱭᱩᱜᱼᱟ, ᱥᱚᱢᱟᱡᱽ ᱵᱚᱦᱤଷ୍ᱠᱟᱨ ᱦᱩᱭᱩᱜᱼᱟ᱾ ᱱᱚᱣᱟ ᱠᱚᱫᱚ ᱥᱚᱢᱟᱡᱽ ᱨᱮᱭᱟᱜ ᱴᱳᱴᱟᱞᱤ ᱵᱟᱹᱲᱤᱡᱟᱜ ᱠᱟᱱᱟ᱾ ᱟᱞᱮ ᱱᱚᱣᱟ ᱴᱳᱴᱟᱞᱤ ᱵᱟᱞᱮ ᱥᱟᱯᱳᱨᱴᱟ, ᱥᱟᱞᱠᱷᱟᱱ ᱢᱩᱨᱢᱩ ᱵᱟᱭ ᱥᱟᱯᱳᱨᱴᱟ᱾ ᱟᱨ ᱚᱱᱟ ᱦᱚᱛᱮᱡ ᱛᱮ ᱢᱤᱫᱴᱮᱡ ᱟᱞᱮᱭᱟᱜ ᱱᱚᱣᱟ ᱥᱚᱢᱟᱡᱽ ᱥᱩᱫᱷᱟᱹᱨ ᱚᱵᱷᱤᱡᱟᱱ ᱪᱟᱞᱟᱜ ᱠᱟᱱᱟ᱾ ᱟᱹᱰᱤ ᱫᱷᱟᱣ ᱱᱚᱝᱠᱟ ᱦᱩᱭᱩᱜ ᱠᱟᱱᱟ, ᱢᱮᱱᱠᱷᱟᱱ ᱯᱨᱚᱛᱛᱮᱠᱴᱤ ᱡᱟᱭᱜᱟ ᱨᱮ, ᱯᱨᱚᱛᱛᱮᱠᱴᱤ ᱛᱷᱟᱱᱟ ᱨᱮ, ᱵᱤᱰᱤᱳ ᱴᱷᱮᱱ, ᱳᱥᱤ ᱴᱷᱮᱱ, ᱮᱥᱰᱤᱳ ᱴᱷᱮᱱ, ᱮᱥᱰᱤᱯᱤᱳ ᱴᱷᱮᱱ, ᱰᱤᱮᱢ ᱴᱷᱮᱱ ᱟᱨ ᱮᱥᱯᱤ ᱴᱷᱮᱱ ᱱᱚᱣᱟ ᱠᱚᱯᱤ ᱮᱢ ᱦᱩᱭ ᱟᱠᱟᱱᱟ᱾ ᱵᱟᱨ ᱵᱟᱨ ᱱᱚᱣᱟ ᱠᱟᱛᱷᱟ ᱫᱟᱹᱵᱤ ᱨᱟᱠᱟᱵ ᱟᱠᱟᱱᱟ ᱡᱮ ᱟᱹᱫᱤᱵᱟᱹᱥᱤ ᱥᱚᱢᱟᱡᱽ ᱨᱮᱫᱚ ᱰᱟᱹᱱ ᱫᱚ ᱵᱟᱹᱱᱩᱜ ᱠᱚᱣᱟ, ᱰᱟᱹᱱ ᱵᱮᱱᱟᱣ ᱠᱚ ᱢᱮᱱᱟᱜ ᱠᱚᱣᱟ᱾ ᱚᱠᱚᱭ ᱰᱟᱹᱱ, ᱚᱠᱚᱭ ᱵᱚᱱ ᱧᱮᱞ ᱟᱠᱟᱫ ᱠᱚᱣᱟ? ᱰᱟᱹᱱ ᱵᱟᱹᱱᱩᱜ ᱠᱚᱣᱟ, ᱯᱚᱨᱤᱥᱠᱟᱨ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱᱮ ᱢᱮᱱ ᱠᱟᱱᱟ, ᱰᱟᱹᱱ ᱫᱚ ᱵᱟᱹᱱᱩᱜ ᱠᱚᱣᱟ, ᱰᱟᱹᱱ ᱵᱮᱱᱟᱣ ᱠᱚ ᱢᱮᱱᱟᱜ ᱠᱚᱣᱟ᱾ ᱪᱮᱫ ᱞᱮᱠᱟ ᱠᱟᱛᱮ ᱰᱟᱹᱱ ᱵᱮᱱᱟᱜ ᱠᱟᱱᱟ, ᱛᱷᱚᱲᱟ ᱱᱟᱥᱮᱱᱟᱜ ᱠᱷᱟᱴᱚ ᱛᱤᱧ ᱞᱟᱹᱭᱟ᱾ ᱡᱟᱦᱟᱸᱭ ᱜᱮ ᱢᱤᱫᱴᱮᱱ ᱦᱩᱰᱤᱧ ᱵᱟᱹᱵᱩᱭ ᱦᱩᱭᱩᱜ, ᱢᱟᱹᱭᱮ ᱦᱩᱭᱩᱜ, ᱥᱮ ᱦᱟᱲᱟᱢ ᱦᱚᱲᱮ ᱦᱩᱭᱩᱜ, ᱨᱩᱣᱟᱹᱜ ᱟᱭᱮ, ᱫᱤᱨᱜᱷᱚ ᱫᱤᱱ ᱱᱚᱝᱠᱟ ᱨᱩᱣᱟᱹ, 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 ᱨᱩᱣᱟᱹ ᱛᱮᱜᱮ ᱵᱟᱭ ᱵᱮᱥᱚᱜᱼᱟ᱾ ᱢᱟᱱᱮ ᱚᱱᱟ ᱫᱚ ᱨᱩᱣᱟᱹ ᱡᱚᱠᱷᱚᱱ ᱵᱟᱝ ᱵᱮᱥᱚᱜᱼᱟ, ᱛᱚᱠᱷᱚᱱ ᱜᱮ ᱚᱱᱟ ᱫᱚ ᱪᱤᱠᱟᱹᱭ ᱞᱟᱜᱟᱜᱼᱟ? ᱢᱟᱭᱟᱝ ᱯᱚᱨᱤᱠᱠᱷᱟ ᱞᱟᱜᱟᱜᱼᱟ᱾ ᱩᱱᱤ ᱪᱮᱫ ᱠᱟᱱ ᱛᱟᱭᱟ ᱨᱩᱣᱟᱹ ᱦᱤᱡᱩᱜ ᱨᱮᱭᱟᱜ, ᱚᱱᱟ ᱵᱞᱟᱰ ᱴᱮᱥᱴ ᱞᱮᱱᱠᱷᱟᱱ ᱩᱱᱤᱭᱟᱜ ᱨᱳᱜᱽ ᱥᱟᱵᱚᱜᱼᱟ᱾ ᱢᱮᱱᱠᱷᱟᱱ ᱵᱞᱟᱰ ᱵᱟᱠᱚ ᱴᱮᱥᱴ ᱮᱜᱼᱟ᱾ ᱫᱤᱨᱜᱷᱚ ᱫᱤᱱ ᱱᱚᱣᱟ ᱨᱩᱣᱟᱹ ᱨᱟᱱ ᱠᱚ ᱡᱚᱢ ᱦᱚᱪᱚᱭᱮ ᱠᱟᱱᱟ᱾ ᱫᱤᱨᱜᱷᱚ ᱫᱤᱱ ᱨᱩᱣᱟᱹ ᱡᱚᱢ ᱤᱫᱤ, ᱨᱟᱱᱮ ᱡᱚᱢ ᱤᱫᱤ ᱞᱮᱠᱷᱟᱱ ᱚᱱᱟ ᱵᱟᱝ ᱵᱮᱥᱚᱜ ᱠᱷᱟᱱ ᱚᱱᱟ ᱫᱚ ᱴᱟᱭᱯᱷᱚᱭᱮᱰ ᱥᱮᱫ ᱪᱟᱞᱟᱜᱼᱟ᱾ ᱡᱚᱠᱷᱚᱱ ᱜᱮ ᱴᱟᱭᱯᱷᱚᱭᱮᱰ ᱪᱟᱞᱟᱜᱼᱟ, ᱨᱩᱜᱤ ᱠᱟᱹᱦᱤᱞ ᱪᱟᱞᱟᱜᱼᱟᱭ᱾ ᱢᱟᱱᱮ ᱱᱩᱠᱩ ᱫᱚ ᱰᱟᱠᱛᱟᱨ ᱚᱲᱟᱜ ᱫᱚ ᱵᱟᱠᱚ ᱤᱫᱤᱭᱮᱫ ᱠᱚᱣᱟ᱾ ᱨᱳᱜᱽ ᱫᱚᱭ ᱵᱤᱥᱟ ᱨᱟᱱ, ᱨᱳᱜᱽ ᱫᱚᱭ ᱵᱤᱥᱟ ᱨᱟᱱ, ᱨᱟᱱ ᱵᱮᱜᱚᱨ ᱚᱠᱚᱭ ᱦᱚᱸ ᱟᱵᱚ ᱚᱠᱚᱭᱟᱜ ᱨᱳᱜᱽ ᱦᱚᱸ ᱵᱟᱝ ᱵᱮᱥᱚᱜᱼᱟ᱾ ᱟᱫᱚ ᱚᱱᱟ ᱦᱚᱛᱮᱡ ᱛᱮ ᱱᱩᱠᱩ ᱫᱚ ᱱᱚᱣᱟ ᱡᱟᱭᱜᱟ ᱨᱮ ᱵᱟᱝ ᱪᱟᱞᱟᱣ ᱠᱟᱛᱮ ᱪᱮᱫ ᱠᱚ ᱪᱤᱠᱟᱹᱭᱟ? ᱡᱚᱠᱷᱚᱱ ᱡᱟᱦᱟᱸᱭ ᱜᱮ ᱨᱩᱣᱟᱹᱜ ᱟᱭ, ᱨᱩᱣᱟᱹᱜ ᱠᱷᱟᱡ ᱫᱤᱨᱜᱷᱚ ᱫᱤᱱ ᱠᱚ ᱪᱮᱥᱟ ᱴᱤᱠᱟ ᱵᱟᱠᱚ ᱤᱭᱟᱹᱭᱟ, ᱛᱚᱠᱷᱚᱱ ᱫᱚ ᱚᱠᱟ ᱨᱮᱠᱚ ᱪᱟᱞᱟᱜᱼᱟ? ᱚᱡᱷᱟ ᱚᱲᱟᱜ ᱠᱚ ᱪᱟᱞᱟᱜᱼᱟ᱾ ᱚᱡᱷᱟ ᱚᱲᱟᱜ ᱠᱚ ᱪᱟᱞᱟᱜᱼᱟ᱾ ᱚᱡᱷᱟ ᱚᱲᱟᱜ ᱨᱮ ᱥᱮᱱ ᱠᱟᱛᱮ ᱠᱚ ᱞᱟᱹᱭᱟ ᱡᱮ, "ᱱᱩᱭ ᱜᱤᱫᱽᱨᱟᱹ ᱟᱹᱰᱤ ᱫᱤᱱ ᱠᱷᱚᱱᱟᱜ ᱵᱟᱭ ᱵᱮᱥᱚᱜ ᱠᱟᱱ ᱛᱟᱞᱮᱭᱟ᱾" ᱚᱡᱷᱟ ᱚᱲᱟᱜ ᱠᱚ ᱪᱟᱞᱟᱣ ᱞᱮᱱᱠᱷᱟᱱ ᱚᱡᱷᱟ ᱢᱮᱛᱟ ᱠᱚᱣᱟᱭ, "ᱟᱪᱪᱷᱟ, ᱱᱩᱭ ᱫᱚ ᱥᱟᱭᱤᱰ ᱠᱷᱚᱱᱟᱜ ᱪᱟᱞᱚᱱ ᱢᱮᱱᱟᱜᱼᱟ", ᱱᱚᱝᱠᱟ᱾ ᱛᱟᱦᱞᱮ ᱚᱱᱮ ᱚᱱᱠᱟ ᱠᱟᱛᱮ ᱩᱱᱠᱩ ᱟᱹᱛᱩ ᱦᱚᱲ ᱠᱚ ᱥᱩᱱᱩᱢ ᱥᱟᱥᱟᱝ, ᱥᱩᱱᱩᱢ ᱤᱭᱟᱹ ᱠᱚ ᱮᱢᱟ, ᱥᱟᱠᱟᱢ ᱠᱚ ᱮᱢᱟ ᱠᱚᱣᱟ, ᱚᱸᱰᱮ ᱠᱚ ᱧᱮᱞ ᱜᱚᱴᱟ ᱦᱚᱪᱚᱭᱟ᱾ ᱢᱟᱱᱮ ᱚᱱᱟ ᱠᱟᱨᱚᱱ ᱦᱩᱭᱩᱜ ᱜᱷᱚᱴᱚᱱ ᱨᱮᱭᱟᱜ ᱯᱮᱪᱷᱚᱱ ᱨᱮ ᱟᱹᱰᱤ ᱚᱠᱚᱡ ᱦᱚᱲ ᱡᱚᱲᱤᱛᱚ ᱢᱮᱱᱟᱜ ᱠᱚᱣᱟ᱾ ᱥᱩᱫᱷᱩ ᱱᱚᱣᱟ ᱥᱩᱢᱩᱝ ᱨᱮᱫᱚ ᱵᱟᱝ ᱠᱟᱱᱟ᱾ ᱠᱟᱨᱚᱱ ᱱᱚᱰᱮ ᱡᱩᱫᱤ ᱟᱛᱳ ᱦᱚᱲ ᱴᱷᱮᱡ ᱡᱟᱣᱨᱟ ᱠᱟᱛᱮ ᱟᱯᱮ ᱯᱮ ᱫᱟᱹᱵᱤ ᱞᱮᱜᱼᱟ, ᱟᱛᱳ ᱦᱚᱲ ᱡᱩᱫᱤ ᱠᱚ ᱢᱮᱱ ᱠᱮᱜᱼᱟ, "ᱱᱩᱭ ᱜᱤᱫᱽᱨᱟᱹ ᱡᱟᱦᱟᱸᱭᱮ ᱨᱩᱣᱟᱹᱜ ᱠᱟᱱ, ᱩᱱᱤ ᱜᱤᱫᱽᱨᱟᱹ ᱵᱮᱥᱛᱮ ᱨᱟᱱᱮ ᱯᱮ, ᱫᱮᱞᱟᱝ ᱟᱞᱮ ᱰᱟᱠᱛᱟᱨ ᱴᱷᱮᱡ ᱤᱫᱤᱭᱮ ᱯᱮ, ᱡᱟ ᱠᱷᱚᱨᱪᱟ ᱞᱟᱜᱟᱜᱼᱟ ᱟᱛᱳ ᱦᱚᱲᱛᱮ ᱠᱤᱪᱷᱩ ᱟᱹᱫᱟᱹᱭ ᱠᱟᱛᱮ ᱜᱚᱲᱚ ᱞᱮ ᱮᱢᱚᱜᱼᱟ", ᱵᱮᱥᱚᱜ ᱟᱠᱚ ᱥᱮ ᱵᱟᱝᱟ? ᱵᱮᱥᱚᱜ ᱟᱠᱚ᱾ ᱡᱟᱦᱟᱸᱭ ᱨᱩᱣᱟᱹᱜ ᱠᱚ? ᱵᱮᱥᱚᱜ ᱟᱠᱚ᱾ ᱡᱩᱫᱤ ᱩᱱᱠᱩᱣᱟᱜ ᱜᱚᱲᱚ ᱵᱩᱫᱽᱫᱷᱤ ᱫᱤᱥᱟᱹ ᱛᱮ ᱡᱩᱫᱤ ᱰᱟᱠᱛᱟᱨ ᱴᱷᱮᱡ ᱠᱚ ᱤᱫᱤ ᱞᱮᱠᱷᱟᱱ ᱵᱮᱥ ᱠᱚᱜᱼᱟᱭ᱾ ᱴᱷᱤᱠ ᱪᱮ ᱵᱟᱝ? ᱚᱱᱠᱟ ᱜᱮ ᱟᱹᱛᱩ ᱨᱮᱱ ᱟᱹᱰᱤ ᱠᱚ ᱥᱤᱠᱠᱷᱤᱛᱚ ᱦᱚᱲ ᱦᱮᱱᱟᱜ ᱠᱚᱣᱟ, ᱱᱩᱠᱩ ᱦᱚᱸ ᱱᱚᱣᱟ ᱠᱚ ᱥᱟᱯᱳᱨᱴ ᱠᱟᱛᱮ ᱵᱤᱪᱟᱹᱨ ᱠᱚ ᱮᱢ ᱫᱟᱲᱮᱭᱟᱜ ᱠᱮᱭᱟ᱾ ᱢᱮᱱᱠᱷᱟᱱ ᱚᱠᱚᱭ ᱦᱚᱸ ᱱᱚᱣᱟ ᱨᱮᱭᱟᱜ ᱵᱤᱪᱟᱹᱨ ᱵᱟᱠᱚ ᱮᱢ ᱟᱠᱟᱫᱟ᱾ ᱛᱟᱛᱮ ᱢᱤᱫᱴᱮᱡ ᱥᱤᱠᱠᱷᱤᱛᱚ ᱜᱤᱫᱽᱨᱟᱹᱭ ᱦᱩᱭᱩᱜ, ᱥᱤᱠᱠᱷᱤᱛᱚ ᱢᱚᱦᱤᱞᱟᱭ ᱦᱩᱭᱩᱜ, ᱥᱤᱠᱠᱷᱤᱛᱚ ᱡᱚᱱᱚᱯᱨᱚᱛᱤᱱᱤᱫᱷᱤ ᱦᱩᱭᱩᱜ, ᱥᱮ ᱟᱫᱟᱨᱥ ᱡᱟᱦᱟᱸ ᱛᱤᱱᱟᱹᱜ ᱢᱟᱥᱴᱟᱨ ᱰᱟᱠᱛᱟᱨ ᱠᱚ ᱦᱮᱱᱟᱜ ᱠᱚᱣᱟ, ᱡᱚᱛᱚ ᱦᱚᱲᱟᱜ ᱱᱚᱣᱟ ᱜᱚᱲᱚ ᱤᱭᱟᱹ ᱫᱚᱨᱠᱟᱨ ᱛᱟᱦᱮᱸ ᱠᱟᱱᱟ ᱡᱮ ᱱᱩᱭ ᱨᱩᱣᱟᱹᱜ ᱠᱟᱱ ᱠᱷᱟᱡ ᱰᱟᱠᱛᱟᱨ ᱴᱷᱮᱡ ᱤᱫᱤᱭᱮᱭᱟ᱾ ᱢᱮᱱᱠᱷᱟᱱ ᱰᱟᱠᱛᱟᱨ ᱴᱷᱮᱡ ᱵᱟᱝ ᱤᱫᱤ ᱠᱟᱛᱮᱫ ᱟᱵᱚ ᱫᱚ ᱚᱡᱷᱟ ᱚᱲᱟᱜ ᱵᱚ ᱪᱟᱞᱟᱜ ᱠᱟᱱᱟ, ᱟᱨ ᱚᱡᱷᱟ ᱫᱚ ᱰᱟᱹᱱᱮ ᱟᱹᱜᱩ ᱟᱵᱚᱱ ᱠᱟᱱᱟ᱾ ᱟᱛᱳ ᱦᱚᱲ ᱦᱚᱸ ᱛᱚᱠᱷᱚᱱ ᱚᱱᱟ ᱨᱮᱠᱚ ᱥᱟᱯᱳᱨᱴ ᱟᱹᱰᱤ ᱡᱟᱭᱜᱟ ᱨᱮ, ᱟᱨ ᱩᱱᱠᱩ ᱠᱚ ᱢᱟᱱᱮ ᱪᱮᱫ ᱞᱮᱠᱟ ᱠᱟᱛᱮ ᱩᱱᱤ ᱰᱟᱹᱱ ᱠᱚ ᱥᱟᱭᱤᱥᱛᱟᱭᱮᱭᱟ, ᱚᱱᱟ ᱨᱮᱭᱟᱜ ᱠᱩᱨᱩᱢᱩᱴᱩ ᱱᱚᱝᱠᱟ ᱦᱩᱭᱩᱜᱼᱟ᱾ ᱱᱚᱝᱠᱟᱱᱟᱜ ᱜᱷᱚᱴᱚᱱᱟ ᱦᱩᱭ ᱠᱟᱱᱟ ᱱᱚᱣᱟ ᱨᱚᱜᱷᱩᱱᱟᱛᱷᱯᱩᱨ ᱵᱞᱚᱠ ᱨᱮᱜᱮ᱾ ᱪᱮᱫ ᱡᱟᱭᱜᱟ? ᱡᱚᱜᱚᱱᱱᱟᱛᱷᱰᱤ᱾ ᱚᱸᱰᱮ ᱦᱚᱸ ᱰᱟᱹᱱ ᱧᱩᱛᱩᱢ ᱛᱮ ᱢᱤᱫᱴᱮᱱ ᱢᱚᱦᱤᱞᱟ ᱪᱮᱛᱟᱱ ᱨᱮ ᱟᱹᱰᱤ ᱱᱤᱨᱡᱟᱛᱚᱱ ᱪᱟᱞᱟᱣ ᱠᱟᱱᱟ᱾ ᱪᱮᱫ ᱠᱚ ᱦᱩᱭ ᱠᱟᱱᱟ? ᱫᱟᱜ ᱥᱮ ᱨᱟᱪᱟ ᱥᱮ ᱜᱷᱮᱞᱣᱟ ᱠᱟᱛᱮ ᱢᱚᱪᱟ ᱨᱮ ᱫᱩᱞ ᱟᱫᱮᱭᱟᱠᱚ ᱢᱚᱪᱟ ᱨᱮ᱾ ᱟᱨ 3-4 ᱫᱤᱱ ᱚᱥᱩᱥᱛᱷᱚᱭ ᱛᱟᱦᱮᱸᱭᱮᱱᱟ, ᱟᱨ ᱠᱚ ᱢᱮᱛᱟᱭ ᱠᱟᱱᱟ, "ᱢᱟᱹᱱᱢᱤ ᱵᱤᱥ ᱜᱚᱫᱮ ᱢᱮ, ᱟᱢᱮᱢ ᱡᱚᱢ ᱠᱟᱫᱮᱭᱟ, ᱟᱨ ᱵᱟᱠᱷᱟᱡ ᱡᱚᱢᱮ ᱢᱮ᱾" ᱵᱤᱱᱴᱷᱤ ᱴᱮᱸᱜᱚᱡ ᱡᱚᱛᱚ ᱠᱚ ᱥᱩᱨᱟᱭ ᱠᱟᱱᱟ᱾ ᱱᱚᱣᱟ ᱡᱟᱦᱟᱸ ᱜᱷᱚᱴᱚᱱᱟ ᱦᱩᱭ ᱠᱟᱱᱟ, ᱚᱸᱰᱮ ᱦᱚᱸ ᱚᱱᱠᱟ ᱜᱮ ᱛᱟᱦᱮᱸ ᱠᱟᱱᱟ᱾ ᱢᱮᱱᱠᱷᱟᱱ ᱩᱱᱤ ᱫᱚ ᱚᱸᱰᱮ ᱫᱚ ᱜᱚᱡ ᱫᱚ ᱵᱟᱝ ᱦᱩᱭ ᱞᱮᱱᱟ, ᱡᱟᱦᱟᱸ ᱞᱮᱠᱟ ᱠᱟᱛᱮ ᱩᱱᱤ ᱵᱟᱧᱪᱟᱣ ᱮᱱᱟ᱾ ᱱᱚᱣᱟ ᱦᱟᱥᱯᱟᱛᱟᱞ ᱟᱹᱰᱤ ᱫᱤᱱ ᱚᱸᱰᱮ ᱠᱚ ᱟᱹᱜᱩ ᱠᱮᱫᱮᱭᱟ, ᱨᱟᱱ ᱯᱮᱥ ᱮᱱᱟᱭ᱾ ᱱᱩᱭ ᱚᱱᱟ ᱨᱟᱡᱮᱱ ᱢᱟᱱᱰᱤ ᱯᱩᱨᱟᱹ ᱚᱱᱟ ᱨᱮᱭᱟᱜ ᱵᱷᱩᱢᱤᱠᱟᱭ ᱯᱟᱞᱚᱱ ᱞᱮᱫ ᱛᱮ ᱩᱱᱤ ᱦᱚᱸ ᱱᱤᱛᱚᱜ ᱵᱟᱧᱪᱟᱣ ᱢᱮᱱᱟᱭᱟ᱾ ᱟᱨ ᱚᱱᱟ ᱟᱹᱫᱤᱵᱟᱹᱥᱤ ᱥᱮᱸᱜᱮᱞ ᱚᱵᱷᱤᱡᱟᱱ ᱦᱚᱛᱮᱡ ᱛᱮᱜᱮ ᱴᱷᱤᱠ ᱛᱤᱦᱤᱧ ᱟᱯᱮᱭᱟᱜ ᱫᱩᱠ ᱟᱞᱮ ᱞᱮ ᱥᱮᱭᱟᱨᱮᱜᱼᱟ, ᱟᱯᱮᱭᱟᱜ ᱫᱩᱠ ᱛᱮ ᱟᱞᱮ ᱦᱚᱸᱞᱮ ᱫᱩᱠᱩᱜ ᱠᱟᱱᱟ᱾ ᱢᱮᱱᱠᱷᱟᱱ ᱱᱚᱜᱼᱚ ᱱᱚᱝᱠᱟᱱᱟᱜ, ᱱᱚᱣᱟ ᱫᱚ ᱥᱚᱢᱟᱡᱽ ᱨᱮᱭᱟᱜ ᱨᱳᱜᱽ ᱠᱟᱱᱟ᱾ ᱦᱤᱱᱫᱩ ᱥᱚᱢᱟᱡᱽ ᱨᱮ ᱥᱚᱛᱤᱫᱟᱦ ᱯᱨᱚᱛᱷᱟ ᱛᱟᱦᱮᱸ ᱠᱟᱱᱟ᱾ ᱫᱤᱱ ᱫᱤᱱ ᱛᱮ ᱱᱚᱜᱼᱚ ᱱᱚᱝᱠᱟᱱᱟᱜ ᱥᱚᱛᱤᱫᱟᱦ ᱯᱨᱚᱛᱷᱟ, ᱢᱟᱱᱮ ᱢᱤᱫᱴᱮᱡ ᱜᱚᱜᱚ ᱵᱟᱵᱟ ᱦᱚᱲᱮ ᱜᱩᱡᱩᱜ ᱠᱷᱟᱱ ᱜᱚᱜᱚ ᱦᱚᱲ ᱫᱚ ᱩᱱᱤᱭᱟᱜ ᱥᱟᱨᱟ ᱨᱮᱜᱮ ᱠᱚ ᱡᱤᱣᱮᱫ ᱛᱮᱠᱚ ᱨᱟᱯᱟᱜ ᱠᱟᱛᱮ ᱠᱚ ᱜᱚᱡᱮ ᱠᱟᱱ ᱛᱟᱦᱮᱱᱟ᱾ ᱩᱱ ᱥᱚᱢᱚᱭ ᱨᱟᱡᱟ ᱨᱟᱢ ᱢᱳᱦᱚᱱ ᱨᱟᱭ ᱱᱚᱣᱟᱭ ᱵᱤᱨᱳᱫᱷ ᱞᱮᱜᱼᱟ ᱡᱮ ᱱᱚᱣᱟ ᱫᱚ ᱪᱟᱵᱟᱭ ᱞᱟᱜᱟᱜᱼᱟ, ᱱᱚᱣᱟ ᱫᱚ ᱵᱟᱹᱲᱤᱡ ᱡᱤᱱᱤᱥ ᱠᱟᱱᱟ᱾ ᱴᱷᱤᱠ ᱚᱱᱮ ᱚᱱᱠᱟ ᱜᱮ ᱟᱵᱚᱣᱟᱜ ᱥᱚᱢᱟᱡᱽ ᱨᱮ ᱱᱚᱜᱼᱚᱭ ᱡᱮ ᱰᱟᱹᱱ, ᱰᱟᱸᱰᱚᱢ, ᱥᱚᱢᱟᱡᱽ ᱵᱚᱦᱤᱥᱠᱟᱨ, ᱱᱚᱣᱟ ᱜᱚᱡ ᱮᱫ ᱠᱚᱣᱟ ᱠᱚ, ᱱᱚᱣᱟ ᱫᱚ ᱥᱚᱢᱟᱡᱽ ᱨᱮ ᱟᱹᱰᱤ ᱢᱟᱨᱟᱝ, ᱢᱟᱱᱮ ᱪᱮᱫ ᱤᱧ ᱢᱮᱱᱟ, ᱚᱯᱚᱢᱟᱱᱡᱚᱱᱚᱠ ᱜᱷᱚᱴᱚᱱᱟ ᱠᱟᱱᱟ᱾ ᱱᱚᱣᱟ ᱞᱟᱹᱜᱤᱫ ᱛᱮ ᱮᱠᱢᱟᱛᱨᱚ ᱥᱟᱹᱫᱷᱤᱱ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩᱭ ᱞᱟᱹᱲᱦᱟᱹᱭ ᱠᱟᱱᱟ᱾ ᱡᱟᱦᱟᱸ ᱛᱤᱱᱟᱹᱜ ᱵᱷᱟᱨᱚᱛ ᱵᱚᱨᱥᱚ ᱨᱮ ᱥᱚᱝᱜᱚᱴᱷᱚᱱ ᱢᱮᱱᱟᱜ ᱟᱠᱟᱫᱟ, ᱚᱠᱚᱭ ᱦᱚᱸ ᱱᱤᱛ ᱦᱚᱸ ᱱᱚᱣᱟ ᱤᱫᱤ ᱠᱟᱛᱮ ᱱᱚᱝᱠᱟᱱᱟᱜ ᱢᱮᱢᱳᱨᱮᱱᱰᱟᱢ ᱯᱨᱚᱥᱟᱥᱚᱱ ᱞᱮᱵᱮᱞ ᱨᱮ ᱵᱟᱨ ᱵᱟᱨ ᱫᱟᱹᱵᱤ ᱫᱚ ᱵᱟᱠᱚ ᱪᱟᱹᱭ ᱠᱟᱱᱟ᱾ ᱱᱤᱛ ᱥᱮᱸᱜᱮᱞ ᱚᱵᱷᱤᱡᱟᱱ ᱜᱮ ᱥᱚᱢᱟᱡᱽ ᱨᱮᱭᱟᱜ ᱵᱟᱹᱲᱤᱡᱟᱜ ᱵᱚ ᱥᱟᱦᱟᱭᱟ, ᱵᱮᱥᱟᱜ ᱵᱚ ᱟᱯᱱᱟᱨᱟ, ᱱᱚᱣᱟᱭ ᱠᱟᱹᱢᱤ ᱠᱟᱱᱟ᱾ ᱟᱨ ᱚᱱᱟ ᱦᱚᱛᱮᱡ ᱛᱮᱜᱮ ᱛᱮᱦᱮᱧ ᱦᱚᱲ ᱠᱚ ᱜᱚᱲᱚᱜ ᱠᱟᱱᱟ᱾ ᱟᱹᱰᱤ ᱡᱟᱭᱜᱟ ᱨᱮ ᱱᱚᱜᱼᱚᱭ ᱡᱩᱫᱤ ᱢᱤᱫᱴᱮᱡ ᱦᱚᱲᱮ ᱵᱩᱞ ᱠᱚᱜᱼᱟᱭ, ᱟᱢᱟᱜ ᱯᱚᱨᱤᱵᱟᱨ ᱨᱮ ᱦᱤᱡᱩᱜᱼᱟᱭ, ᱢᱚᱡᱽ ᱛᱮ ᱥᱚᱝᱥᱟᱨ ᱪᱟᱞᱟᱜᱼᱟ? ᱛᱟᱦᱞᱮ ᱱᱚᱣᱟ ᱵᱮᱥᱟ ᱥᱮ ᱵᱟᱹᱲᱤᱡᱼᱟ? ᱵᱟᱹᱲᱤᱡᱼᱟ᱾ ᱚᱱᱮ ᱚᱱᱠᱟ ᱠᱟᱛᱮ ᱜᱮ ᱱᱚᱜᱼᱚ ᱱᱚᱝᱠᱟᱱᱟᱜ ᱜᱷᱚᱴᱚᱱᱟ ᱦᱩᱭᱩᱜ ᱠᱟᱱᱟ᱾ ᱟᱫᱚ ᱦᱚᱸᱜᱼᱚ ᱱᱟ ᱠᱚ ᱪᱮᱫ ᱞᱮᱠᱟ ᱨᱮᱵᱚ ᱪᱟᱵᱟᱭᱟ, ᱱᱚᱣᱟ ᱫᱚ ᱡᱚᱛᱚ ᱦᱚᱲᱟᱜ ᱜᱚᱲᱚ ᱜᱚᱯᱚᱲᱚ ᱛᱮ ᱦᱩᱭᱩᱜᱼᱟ᱾ ᱟᱞᱮ ᱞᱮ ᱟᱥᱚᱜᱼᱟ ᱟᱯᱮᱭᱟᱜ ᱫᱩᱠᱷᱟᱹᱞᱤ ᱡᱤᱭᱚᱱ ᱨᱮ ᱟᱯᱮ ᱴᱷᱮᱱ ᱦᱮᱡ ᱠᱟᱛᱮ, ᱟᱯᱮ ᱨᱮ ᱡᱟᱦᱟᱸᱭ ᱱᱚᱝᱠᱟᱱ ᱜᱷᱚᱴᱚᱱᱟ ᱠᱚ ᱜᱷᱚᱴᱟᱣ ᱟᱠᱟᱫ, ᱱᱩᱠᱩ ᱡᱩᱫᱤ ᱩᱯᱚᱡᱩᱠᱛᱚ ᱥᱟᱹᱥᱛᱤ ᱠᱚ ᱧᱟᱢᱟ, ᱛᱟᱦᱚᱞᱮ ᱠᱷᱟᱡ ᱫᱟᱨᱟᱭ ᱠᱟᱱ ᱫᱤᱱ ᱨᱮ ᱱᱚᱝᱠᱟᱱᱟᱜ ᱜᱷᱚᱴᱚᱱᱟ ᱵᱟᱭ ᱦᱩᱭᱩᱜᱼᱟ᱾ ᱱᱚᱣᱟ ᱜᱮ ᱟᱞᱮ ᱞᱮ ᱟᱥ ᱞᱮ ᱫᱚᱦᱚᱭᱟ᱾ ᱟᱨ ᱡᱚᱛᱚ ᱦᱚᱲᱟᱜ ᱜᱚᱲᱚ ᱜᱚᱯᱚᱲᱚ ᱛᱮ ᱱᱚᱣᱟ ᱨᱮᱵᱚ ᱜᱚᱲᱚ ᱧᱚᱜᱚᱜᱼᱟ᱾ ᱥᱩᱫᱷᱩ ᱟᱸᱡᱚᱢ ᱥᱩᱢᱩᱝ ᱫᱚ ᱵᱟᱝ, ᱜᱷᱚᱴᱚᱱᱟ ᱦᱩᱭ ᱥᱩᱢᱩᱝ ᱫᱚ ᱵᱟᱝᱟ, ᱫᱟᱨᱟᱭ ᱠᱟᱱ ᱫᱤᱱ ᱨᱮ ᱱᱚᱝᱠᱟᱱᱟᱜ ᱜᱷᱚᱴᱚᱱᱟ ᱟᱞᱚ ᱦᱤᱡᱩᱜ ᱢᱟ᱾ ᱡᱚᱛᱚ ᱦᱚᱲᱟᱜ ᱜᱟᱛᱮ, ᱜᱚᱲᱚ ᱜᱚᱯᱚᱲᱚ ᱛᱮ, ᱜᱟᱛᱮ ᱜᱟᱯᱟᱛᱮ ᱠᱟᱛᱮ ᱱᱚᱣᱟ ᱵᱚ ᱪᱟᱵᱟᱭᱟ᱾ ᱫᱟᱨᱟᱭ ᱠᱟᱱ ᱫᱤᱱ ᱨᱮᱱ ᱟᱵᱚᱨᱮᱱ ᱯᱚᱯᱚᱝᱲᱟ ᱠᱚ, ᱜᱚᱲᱚᱢ ᱠᱚᱲᱟ, ᱜᱚᱲᱚᱢ ᱠᱩᱲᱤ ᱛᱟᱠᱚ ᱡᱟᱦᱟᱸ ᱛᱤᱱᱟᱹᱜ ᱦᱤᱡᱩᱜ ᱠᱟᱱᱟ, ᱩᱱ ᱥᱚᱢᱚᱭ ᱡᱮᱢᱚᱱ ᱱᱚᱝᱠᱟᱱᱟᱜ ᱰᱟᱹᱱ ᱧᱩᱛᱩᱢ ᱛᱮ ᱠᱳᱱᱳ ᱦᱚᱲᱟᱜ ᱦᱚᱛᱛᱟ ᱟᱞᱚ ᱦᱩᱭᱩᱜ ᱢᱟ, ᱜᱚᱡ ᱜᱚᱯᱚᱡ ᱟᱞᱚ ᱦᱩᱭᱩᱜ ᱢᱟ᱾ ᱱᱤᱭᱟᱹ ᱜᱮ ᱟᱥ ᱟᱞᱮ ᱞᱮ ᱫᱚᱦᱚᱭᱟ᱾ ᱟᱨ ᱱᱚᱜᱼᱚᱭ ᱛᱮᱦᱮᱧ ᱞᱮ ᱦᱮᱡ ᱟᱠᱟᱱᱟ ᱟᱯᱮ ᱴᱷᱮᱡ, ᱟᱯᱮ ᱠᱚᱣᱟᱜ ᱫᱟᱹᱵᱤ, ᱥᱟᱶᱛᱮ ᱥᱮᱸᱜᱮᱞ ᱚᱵᱷᱤᱡᱟᱱ ᱚᱱᱟ ᱠᱩᱠᱢᱩ ᱠᱟᱱᱟ, ᱥᱚᱢᱟᱡᱽ ᱨᱮ ᱱᱚᱣᱟ ᱨᱮ ᱪᱟᱵᱟᱭᱟᱞᱮ᱾ ᱚᱱᱟ ᱦᱚᱛᱮᱡ ᱛᱮ ᱢᱤᱫᱴᱮᱱ ᱢᱮᱢᱳᱨᱮᱱᱰᱟᱢ ᱞᱮ ᱵᱮᱱᱟᱣ ᱟᱹᱜᱩ ᱠᱟᱫᱟ᱾ ᱱᱚᱸᱰᱮᱱᱤᱡ ᱛᱷᱟᱲᱟ ᱡᱟᱦᱟᱸᱭ ᱵᱚᱲᱚ ᱵᱟᱹᱵᱩ ᱠᱟᱱᱟᱭ, ᱩᱱᱤ ᱚᱱᱟ ᱥᱟᱠᱟᱢ ᱞᱮ ᱪᱟᱞᱟᱭᱟ᱾ ᱟᱨ ᱩᱱᱤ ᱫᱚ ᱥᱩᱫᱷᱩ ᱱᱚᱣᱟ ᱰᱟᱹᱱ ᱱᱮᱸᱰᱮ ᱴᱩᱠᱩ ᱜᱮ ᱵᱤᱪᱟᱹᱨ ᱵᱤᱥᱞᱮᱥᱚᱱ ᱮᱫᱟ, ᱱᱚᱣᱟ ᱨᱮᱭᱟᱜ ᱢᱟᱨᱟᱝ ᱫᱳᱥᱤ ᱠᱟᱱᱟ ᱠᱚ ᱯᱨᱚᱥᱟᱥᱚᱱ ᱦᱚᱸ᱾ ᱠᱟᱨᱚᱱ ᱵᱟᱨ ᱵᱟᱨ ᱱᱚᱝᱠᱟᱱᱟᱜ ᱜᱷᱚᱴᱚᱱᱟ ᱞᱟᱹᱭ ᱤᱫᱤ ᱦᱩᱭ ᱟᱠᱟᱱᱟ᱾ ᱩᱱᱠᱩ ᱪᱮᱫ ᱠᱚ ᱢᱮᱱᱟ? ᱯᱨᱚᱥᱟᱥᱚᱱ, ᱟᱯᱮᱭᱟᱜ ᱥᱚᱢᱟᱡᱽ ᱨᱮᱭᱟᱜ ᱢᱮᱴᱟᱨ ᱠᱟᱱᱟ᱾ ᱡᱟᱦᱟᱸᱭ ᱥᱚᱢᱟᱡᱽ ᱵᱚᱦᱤଷ୍ᱠᱟᱨ ᱠᱚ ᱵᱟᱲ ᱠᱚᱣᱟ ᱠᱚ, ᱟᱯᱮᱭᱟᱜ ᱥᱚᱢᱟᱡᱽ ᱨᱮᱭᱟᱜ ᱢᱮᱴᱟᱨ ᱠᱟᱱᱟ᱾ ᱱᱚᱜᱼᱚᱭ ᱡᱮ ᱜᱚᱜᱚ ᱚᱠᱚᱭ ᱯᱮ ᱢᱮᱱᱟ ᱢᱮᱢᱵᱟᱨ ᱴᱷᱮᱱ ᱞᱟᱹᱭ ᱦᱚᱴᱚ ᱠᱮᱫᱟᱭ, ᱥᱮ ᱯᱩᱞᱤᱥ ᱯᱨᱚᱥᱟᱥᱚᱱ ᱴᱷᱮᱱ ᱥᱮᱱᱚᱜ ᱠᱟᱱᱟᱭ, ᱥᱚᱢᱟᱡᱽ ᱨᱮᱭᱟᱜ ᱢᱮᱴᱟᱨ ᱠᱟᱱᱟ᱾ ᱢᱮᱱᱠᱷᱟᱱ ᱱᱚᱣᱟ ᱫᱚ ᱥᱚᱢᱟᱡᱽ ᱨᱮᱭᱟᱜ ᱢᱮᱴᱟᱨ ᱫᱚ ᱵᱟᱝ ᱠᱟᱱᱟ᱾ ᱱᱚᱣᱟ ᱫᱚ ᱪᱮᱫ ᱠᱟᱱᱟ? ᱱᱚᱣᱟ ᱫᱚ ᱠᱨᱤᱢᱤᱱᱟᱞ ᱢᱮᱴᱟᱨ ᱠᱟᱱᱟ, ᱜᱚᱡ ᱜᱚᱯᱚᱡ ᱢᱮᱴᱟᱨ ᱠᱟᱱᱟ᱾ ᱱᱚᱣᱟ ᱫᱚ ᱯᱨᱚᱥᱟᱥᱚᱱ ᱟᱹᱰᱤ ᱠᱟᱡᱟᱠ ᱱᱚᱣᱟ ᱥᱴᱮᱯ ᱦᱟᱛᱟᱣ ᱫᱚᱨᱠᱟᱨ ᱠᱟᱱ ᱛᱟᱭᱟ᱾ ᱟᱨ ᱚᱱᱟ ᱦᱚᱛᱮᱡ ᱛᱮᱜᱮ ᱛᱮᱦᱮᱧ ᱯᱨᱚᱥᱟᱥᱚᱱ ᱥᱟᱞᱟᱜ ᱟᱞᱮ ᱞᱮ ᱧᱟᱯᱟᱢᱟ ᱟᱨ ᱱᱚᱣᱟ ᱠᱟᱛᱷᱟ ᱞᱮ ᱢᱮᱱ ᱦᱚᱴᱚᱣᱟᱭᱟ᱾ ᱫᱟᱨᱟᱭ ᱠᱟᱱ ᱫᱤᱱ ᱨᱮ ᱱᱩᱠᱩ ᱡᱟᱦᱟᱸ ᱯᱚᱨᱤᱵᱟᱨ ᱨᱮ ᱜᱷᱚᱴᱚᱱᱟ ᱜᱷᱚᱴᱟᱣ ᱠᱟᱱᱟ, ᱩᱱᱠᱩ ᱡᱮᱢᱚᱱ ᱥᱟᱹᱥᱛᱤ ᱠᱚᱴᱷᱳᱨ ᱠᱷᱚᱡ ᱠᱚᱴᱷᱳᱨ ᱠᱚ ᱧᱟᱢ ᱢᱟ, ᱚᱱᱟ ᱟᱞᱮ ᱞᱮ ᱧᱮᱞ ᱥᱟᱱᱟᱭᱮᱫ ᱢᱮᱭᱟ, ᱟᱢ ᱱᱚᱰᱮᱱᱤᱡ ᱵᱚᱲᱚ ᱵᱟᱹᱵᱩ ᱦᱮᱸ᱾ ᱴᱷᱤᱠ ᱜᱮᱭᱟ? ᱟᱨ ᱡᱮᱢᱚᱱ ᱵᱷᱚᱵᱤᱥᱥᱚᱛ ᱨᱮ ᱱᱚᱝᱠᱟ ᱠᱳᱱᱳ ᱫᱤᱱ ᱵᱟᱝ ᱦᱩᱭᱩᱜ, ᱚᱠᱚᱭᱟᱜ ᱚᱲᱟᱜ ᱨᱮᱜᱮ ᱵᱟᱝ ᱦᱩᱭᱩᱜ᱾ ᱴᱷᱤᱠ᱾ ᱟᱫᱚ ᱚᱱᱟᱜᱮ ᱟᱞᱮ ᱞᱮ ᱪᱟᱹᱭᱚᱜ ᱠᱟᱱᱟ, ᱟᱨ ᱡᱚᱛᱚ ᱦᱚᱲᱟᱜ ᱜᱚᱲᱚ ᱜᱚᱯᱚᱲᱚ ᱛᱮ ᱱᱚᱣᱟ ᱫᱚᱵᱚ ᱪᱟᱵᱟ ᱫᱟᱲᱮᱭᱟᱜᱼᱟ᱾ ᱥᱩᱫᱷᱩ ᱟᱞᱮ ᱥᱩᱢᱩᱝ ᱛᱮᱫᱚ ᱵᱟᱝᱟ, ᱟᱞᱮ ᱫᱚ ᱦᱳᱭᱛᱳ ᱢᱮᱱᱟᱜ ᱞᱮᱭᱟ ᱥᱟᱢᱟᱝ ᱨᱮ, ᱢᱮᱱᱠᱷᱟᱱ ᱛᱟᱭᱚᱢ ᱨᱮ ᱡᱚᱛᱚ ᱦᱚᱲᱟᱜ ᱵᱚᱦᱚᱜ ᱛᱮ ᱱᱚᱝᱠᱟ ᱡᱩᱫᱤ ᱵᱟᱵᱚ ᱵᱤᱪᱟᱹᱨᱟ, ᱥᱚᱢᱟᱡᱽ ᱥᱩᱫᱷᱟᱹᱨ ᱨᱮᱭᱟᱜ ᱵᱟᱵᱚ ᱩᱭᱦᱟᱹᱨᱟ, ᱛᱟᱦᱚᱞᱮ ᱠᱷᱟᱱ ᱱᱚᱝᱠᱟᱱᱟᱜ ᱜᱷᱚᱴᱚᱱᱟ ᱫᱚ, ᱱᱚᱝᱠᱟᱱᱟᱜ ᱤᱭᱟᱹ ᱫᱚ ᱵᱟᱵᱚ ᱥᱟᱦᱟ ᱫᱟᱲᱮᱭᱟᱜᱼᱟ᱾ ᱡᱩᱫᱤ ᱡᱚᱛᱚ ᱦᱚᱲ ᱛᱮ ᱵᱟᱝ ᱵᱤᱪᱟᱹᱨ ᱞᱮᱠᱷᱟᱱ ᱫᱚ ᱟᱨᱚ ᱛᱚ ᱦᱩᱭ ᱫᱟᱲᱮᱭᱟᱜᱼᱟ᱾ ᱟᱨᱚ ᱛᱚ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ᱾ ᱛᱤᱦᱤᱧ ᱡᱮᱢᱚᱱ ᱟᱞᱮ ᱚᱲᱟᱜ ᱨᱮ ᱦᱩᱭ ᱞᱮᱱᱟ, ᱜᱟᱯᱟ ᱟᱯᱮ ᱚᱲᱟᱜ ᱨᱮᱦᱚᱸ ᱦᱩᱭ ᱫᱟᱲᱮᱭᱟᱜᱼᱟ᱾ ᱴᱷᱤᱠ, ᱟᱫᱚ ᱱᱤᱱᱟᱹᱜ ᱜᱮ ᱟᱯᱮ ᱟᱥ ᱞᱮ ᱮᱢᱟ ᱯᱮᱭᱟ, ᱫᱮᱞᱟᱝ ᱡᱚᱛᱚ ᱦᱚᱲ ᱛᱮ ᱜᱚᱲᱚ ᱜᱚᱯᱚᱲᱚ ᱠᱟᱛᱮ ᱱᱚᱣᱟ ᱵᱚ ᱠᱟᱹᱢᱤᱭᱟ, ᱱᱚᱝᱠᱟᱱᱟᱜ ᱵᱟᱹᱲᱤᱡᱟᱜ ᱠᱟᱹᱢᱤ ᱨᱮᱵᱚ ᱵᱤᱨᱳᱫᱟ, ᱟᱨ ᱩᱱᱠᱩ ᱥᱟᱹᱥᱛᱤ ᱡᱟᱛᱮ ᱠᱚ ᱧᱟᱢ ᱢᱟ᱾ ᱟᱯᱮ ᱦᱚᱸ ᱥᱚᱢᱚᱭ ᱢᱚᱛᱚ ᱡᱟᱦᱟᱸ ᱞᱮᱠᱟ ᱯᱨᱚᱥᱟᱥᱚᱱ ᱠᱚ ᱦᱚᱦᱚ ᱯᱮᱭᱟ, ᱛᱷᱟᱱᱟ ᱨᱮᱠᱚ ᱦᱚᱦᱚ ᱯᱮᱭᱟ, ᱠᱳᱨᱴ ᱨᱮᱠᱚ ᱦᱚᱦᱚ ᱯᱮᱭᱟ, ᱮᱠᱫᱚᱢ ᱱᱤᱨᱯᱷᱤᱠᱤ ᱟᱯᱮ ᱱᱚᱣᱟ ᱨᱮᱭᱟᱜ ᱤᱭᱟᱹ ᱮᱢ ᱤᱫᱤ ᱛᱟᱵᱚᱱ ᱯᱮ, ᱥᱟᱹᱠᱠᱷᱤ᱾ ᱟᱯᱮ ᱥᱟᱹᱠᱠᱷᱤ ᱴᱷᱤᱠ ᱥᱮ ᱴᱷᱤᱠ ᱯᱮ ᱮᱢ ᱤᱫᱤᱭᱟ ᱡᱩᱫᱤ, ᱚᱛᱤ ᱚᱵᱚᱥᱥᱳᱭ ᱩᱱᱠᱩ ᱥᱟᱹᱥᱛᱤ ᱠᱚ ᱧᱟᱢᱟ᱾ ᱟᱨ ᱦᱩᱰᱤᱧ ᱦᱩᱰᱤᱧ ᱡᱟᱦᱟᱸᱭ ᱦᱮᱱᱟᱜ ᱠᱚᱣᱟ, ᱩᱱᱠᱩ ᱢᱟᱹᱭ ᱵᱟᱹᱵᱩ ᱛᱟᱠᱚ, ᱱᱩᱠᱩᱣᱟᱜ ᱫᱚ ᱤᱱᱵᱷᱮᱥᱴᱤᱜᱮᱥᱚᱱ ᱱᱚᱝᱠᱟᱱ ᱢᱤᱫᱴᱮᱡ ᱡᱤᱱᱤᱥ ᱠᱟᱱᱟ, ᱜᱤᱫᱽᱨᱟᱹᱣᱟᱜ ᱡᱩᱫᱤ ᱚᱱᱟᱭ ᱢᱮᱱᱟ, ᱛᱟᱦᱚᱞᱮ ᱚᱸᱰᱮ ᱫᱚ ᱟᱨ ᱵᱮᱥᱤ ᱥᱟᱹᱠᱠᱷᱤ ᱨᱮᱭᱟᱜ ᱯᱨᱚᱭᱳᱡᱚᱱ ᱵᱟᱭ ᱦᱩᱭᱩᱜᱼᱟ᱾ 18 ᱵᱚᱪᱷᱚᱨ ᱱᱤᱪᱮ ᱡᱟᱦᱟᱸᱭ ᱡᱩᱫᱤᱧ ᱞᱟᱹᱭᱟ, ᱟᱫᱚ ᱟᱵᱚ ᱱᱚᱣᱟ ᱨᱮᱵᱚ ᱛᱟᱦᱮᱱᱟ ᱪᱮᱥᱴᱟ ᱨᱮ᱾ ᱜᱚᱲᱚ ᱥᱚᱯᱚᱦᱚᱫ᱾ ᱜᱚᱲᱚ ᱥᱚᱯᱚᱦᱚᱫ᱾ ᱜᱚᱲᱚ ᱥᱚᱯᱚᱦᱚᱫ ᱫᱚ ᱫᱚᱨᱠᱟᱨ ᱜᱮ ᱥᱮ᱾ ᱦᱳᱭ᱾ ᱟᱨ ᱛᱤᱥ ᱨᱮᱦᱚᱸ ᱟᱞᱚᱯᱮ ᱯᱟᱹᱪᱩᱜᱼᱟ ᱱᱚᱝᱠᱟᱱᱟᱜ ᱱᱩᱠᱩ ᱥᱟᱹᱥᱛᱤ ᱨᱮᱭᱟᱜ ᱥᱟᱹᱠᱠᱷᱤ ᱮᱢ ᱨᱮ᱾ ᱟᱫᱚ ᱤᱧ ᱯᱟᱦᱴᱟ ᱥᱮᱫ ᱠᱷᱚᱱᱟᱜ ᱱᱤᱱᱟᱹᱜ ᱜᱤᱧ ᱞᱟᱹᱭᱟ ᱡᱮ ᱢᱟ ᱡᱟᱛᱮ ᱡᱚᱛᱚ ᱦᱚᱲᱟᱜ ᱫᱩᱠ ᱛᱮ ᱫᱩᱠ ᱠᱟᱛᱮ ᱟᱵᱚ ᱱᱚᱣᱟ ᱵᱚ ᱥᱚᱢᱟᱫᱷᱟᱱᱟ, ᱱᱚᱝᱠᱟᱱᱟᱜ ᱤᱭᱟᱹ ᱵᱚ ᱠᱟᱹᱢᱤ ᱨᱮᱵᱚ ᱞᱟᱦᱟ ᱦᱤᱡᱩᱜᱼᱟ᱾ ᱱᱤᱭᱟᱹ ᱠᱚ ᱢᱮᱱ ᱵᱟᱲᱟ ᱠᱟᱛᱮ ᱜᱮ ᱤᱧᱟᱹᱜ ᱠᱟᱛᱷᱟ ᱱᱚᱰᱮᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾